जो लोग यीशु का पीछा किया, ᱡᱟᱦᱟᱸᱭ ᱠᱚ ᱡᱤᱥᱩ ᱠᱚ ᱯᱟᱸᱡᱟ ᱟᱠᱟᱫᱮᱭᱟ, जो लोग यीशु को ग्रहण किया, ᱡᱟᱦᱟᱸᱭ ᱠᱚ ᱡᱤᱥᱩ ᱠᱚ ᱟᱸᱜᱚᱪ ᱟᱠᱟᱫᱮᱭᱟ, जीवन के पुनरुत्थान में जीवित होंगे। ᱩᱱᱠᱩ ᱫᱚ ᱡᱤᱵᱚᱱ ᱨᱮᱭᱟᱜ ᱯᱩᱱᱚᱨᱩᱛᱛᱷᱟᱱ ᱨᱮᱠᱚ ᱡᱤᱣᱮᱫ ᱵᱮᱨᱮᱫᱚᱜᱼᱟ᱾ आप कौन सा पुनरुत्थान में जाओगे? ᱟᱯᱮ ᱫᱚ ᱚᱠᱟᱴᱟᱜ ᱯᱩᱱᱚᱨᱩᱛᱛᱷᱟᱱ ᱨᱮᱯᱮ ᱥᱮᱱᱚᱜᱼᱟ? लेकिन जो लोग यीशु को ग्रहण नहीं किया, ᱢᱮᱱᱠᱷᱟᱱ ᱡᱟᱦᱟᱸᱭ ᱫᱚ ᱡᱤᱥᱩ ᱵᱟᱠᱚ ᱟᱸᱜᱚᱪ ᱟᱠᱟᱫᱮᱭᱟ, जो लोग प्रभु का सच्चाई को ग्रहण नहीं किया, ᱡᱟᱦᱟᱸᱭ ᱠᱚᱫᱚ ᱯᱨᱚᱵᱷᱩᱣᱟᱜ ᱥᱟᱹᱨᱤᱭᱟᱜ ᱵᱟᱠᱚ ᱟᱸᱜᱚᱪ ᱟᱠᱟᱫᱟ, वे भी जी उठेंगे। ᱩᱱᱠᱩ ᱦᱚᱸᱠᱚ ᱡᱤᱣᱮᱫ ᱵᱮᱨᱮᱫᱚᱜᱼᱟ᱾ लेकिन वो न्याय का पुनरुत्थान में जिएंगे। ᱢᱮᱱᱠᱷᱟᱱ ᱩᱱᱠᱩ ᱫᱚ ᱵᱤᱪᱟᱹᱨᱚᱜ ᱨᱮᱭᱟᱜ ᱯᱩᱱᱚᱨᱩᱛᱛᱷᱟᱱ ᱨᱮᱠᱚ ᱡᱤᱣᱮᱫ ᱵᱮᱨᱮᱫᱚᱜᱼᱟ᱾ हालेलुया। ᱦᱟᱞᱮᱞᱩᱭᱟ᱾ ये सप्ताह का पहले दिन है। ᱱᱚᱣᱟ ᱫᱚ ᱦᱟᱯᱛᱟ ᱨᱮᱭᱟᱜ ᱯᱨᱚᱛᱷᱚᱢ ᱫᱤᱱ ᱠᱟᱱᱟ᱾ और ये सप्ताह का पहले दिन में, ᱟᱨ ᱱᱚᱣᱟ ᱦᱟᱯᱛᱟ ᱨᱮᱭᱟᱜ ᱯᱨᱚᱛᱷᱚᱢ ᱫᱤᱱ ᱨᱮ, जिसको रविवार कहा जाता है, ᱡᱟᱦᱟᱸ ᱫᱚ ᱨᱚᱵᱤᱵᱟᱨ ᱠᱚ ᱢᱮᱛᱟᱜ ᱠᱟᱱᱟ, इस दिन में ᱱᱚᱣᱟ ᱫᱤᱱ ᱨᱮ प्रभु यीशु मसीह, ᱯᱨᱚᱵᱷᱩ ᱡᱤᱥᱩ ᱢᱟᱹᱥᱤ, वो मृतकों में से जी उठा। ᱩᱱᱤ ᱫᱚ ᱜᱚᱡ ᱠᱚᱨᱮ ᱠᱷᱚᱱᱮ ᱡᱤᱣᱮᱫ ᱵᱮᱨᱮᱫ ᱮᱱᱟ᱾ वो मरा था, ᱩᱱᱤᱭ ᱜᱚᱡ ᱞᱮᱱᱟ᱾ लेकिन वो फिर से जी उठा। ᱢᱮᱱᱠᱷᱟᱱ ᱩᱱᱤ ᱫᱚ ᱟᱨ ᱫᱚᱦᱲᱟᱭ ᱡᱤᱣᱮᱫ ᱵᱮᱨᱮᱫ ᱮᱱᱟ᱾ सब लोग सुनो। ᱡᱚᱛᱚ ᱟᱸᱡᱚᱢ ᱯᱮ᱾ यीशु मसीह का जी उठने पहले, ᱡᱤᱥᱩ ᱢᱟᱹᱥᱤᱭᱟᱜ ᱡᱤᱣᱮᱫ ᱵᱮᱨᱮᱫᱚᱜ ᱢᱟᱲᱟᱝ, कोई भी मृतकों में से जीवित नहीं हुआ था। ᱚᱠᱚᱭ ᱦᱚᱸ ᱜᱚᱡ ᱠᱚᱨᱮ ᱠᱷᱚᱱ ᱵᱟᱠᱚ ᱡᱤᱣᱮᱫ ᱨᱩᱣᱟᱹᱲ ᱠᱟᱱ ᱛᱟᱦᱮᱸ ᱠᱟᱱᱟ᱾ इस बात को जान लेना। ᱱᱚᱣᱟ ᱠᱟᱛᱷᱟ ᱫᱚ ᱵᱟᱲᱟᱭ ᱫᱚᱦᱚ ᱠᱟᱜ ᱯᱮ᱾ मनुष्य का अंदर से ᱢᱟᱱᱣᱟ ᱵᱷᱤᱛᱨᱤ ᱠᱷᱚᱱ कोई भी मर के फिर जीवित नहीं हुआ था। ᱚᱠᱚᱭ ᱦᱚᱸ ᱜᱚᱡ ᱮᱱ ᱯᱚᱨᱮ ᱵᱟᱠᱚ ᱡᱤᱣᱮᱫ ᱵᱮᱨᱮᱫ ᱟᱠᱟᱱᱟ᱾ यीशु मसीह का जी उठने से पहले। ᱡᱤᱥᱩ ᱢᱟᱹᱥᱤᱭᱟᱜ ᱡᱤᱣᱮᱫ ᱵᱮᱨᱮᱫᱚᱜ ᱢᱟᱲᱟᱝ᱾ लेकिन जिस दिन यीशु मसीह जी उठा, ᱢᱮᱱᱠᱷᱟᱱ ᱡᱟᱦᱟᱸ ᱦᱤᱞᱳᱜ ᱡᱤᱥᱩ ᱢᱟᱹᱥᱤᱭ ᱡᱤᱣᱮᱫ ᱵᱮᱨᱮᱫ ᱮᱱᱟ, हालेलुया, ᱦᱟᱞᱮᱞᱩᱭᱟ, उसके बाद से ᱤᱱᱟᱹ ᱯᱚᱨᱮ ᱠᱷᱚᱱ बाकी इंसानों के लिए भी वो द्वार खुल गया। ᱵᱟᱹᱠᱤ ᱟᱨ ᱥᱟᱱᱟᱢ ᱦᱚᱲ ᱠᱚ ᱞᱟᱹᱜᱤᱫ ᱚᱱᱟ ᱫᱩᱣᱟᱹᱨ ᱫᱚ ᱡᱷᱤᱡ ᱮᱱᱟ᱾ कि इंसान मरेगा ᱡᱮ ᱢᱟᱱᱣᱟᱭ ᱜᱩᱡᱩᱜᱼᱟ और फिर से जी उठेगा। ᱟᱨᱦᱚᱸᱭ ᱡᱤᱣᱮᱫ ᱵᱮᱨᱮᱫᱚᱜᱼᱟ᱾ कुछ वचनों को मैं आपको आज दिखाऊंगा। ᱠᱤᱪᱷᱩ ᱵᱟᱠᱠᱚ ᱟᱯᱮᱧ ᱫᱮᱠᱷᱟᱣ ᱟᱯᱮᱭᱟ᱾ यूहन्ना, ᱡᱚᱦᱚᱱ, उसका 5 अध्याय का 28 वचन। ᱚᱱᱟ ᱨᱮᱭᱟᱜ 5 ᱦᱟᱹᱴᱤᱧ ᱨᱮᱭᱟᱜ 28 ᱠᱟᱹᱞᱤ᱾ इससे अचंभा मत करो, क्योंकि वह समय आता है कि जितने कब्रों में हैं, वे उसका शब्द सुनकर निकल आएंगे। जिन्होंने भलाई की है, वो जीवन के पुनरुत्थान के लिए जी उठेंगे, और जिन्होंने बुराई की है, वे दंड के पुनरुत्थान के लिए जी उठेंगे। हालेलुया। ᱦᱟᱞᱮᱞᱩᱭᱟ᱾ कोई भी इसमें अचंभित मत होना। ᱚᱠᱚᱭ ᱦᱚᱸ ᱱᱚᱣᱟ ᱛᱮᱫᱚ ᱟᱞᱚᱯᱮ ᱦᱟᱦᱟᱲᱟᱜᱼᱟ᱾ कि कब्र में से सब जी उठेंगे। ᱡᱮ ᱠᱚᱵᱚᱨ ᱠᱷᱚᱱ ᱠᱚ ᱡᱤᱣᱮᱫ ᱵᱮᱨᱮᱫᱚᱜᱼᱟ᱾ यही लिखा है। ᱱᱚᱣᱟ ᱜᱮᱛᱚ ᱚᱞ ᱟᱠᱟᱱᱟ᱾ हालेलुया। ᱦᱟᱞᱮᱞᱩᱭᱟ᱾ कब्र सब खुल जाएंगे। ᱠᱚᱵᱚᱨ ᱡᱚᱛᱚ ᱡᱷᱤᱡᱩᱜᱚᱜᱼᱟ᱾ और सब उसके आवाज सुनेंगे। ᱟᱨ ᱜᱚᱡ ᱦᱚᱲᱢᱚ ᱫᱚ ᱩᱱᱤᱭᱟᱜ ᱟᱲᱟᱝ ᱠᱚ ᱟᱸᱡᱚᱢ ᱧᱟᱢᱟ᱾ और वो कब्र में से जी उठेंगे। ᱟᱨ ᱩᱱᱠᱩ ᱫᱚ ᱠᱚᱵᱚᱨ ᱠᱷᱚᱱ ᱠᱚ ᱡᱤᱣᱮᱫ ᱵᱮᱨᱮᱫ ᱩᱰᱩᱠᱚᱜᱼᱟ᱾ सबका बारे में कहता है। ᱟᱨ ᱥᱟᱱᱟᱢ ᱦᱚᱲ ᱠᱚ ᱵᱤᱥᱚᱭ ᱛᱮ ᱢᱮᱱᱮᱫᱟᱭ᱾ हालेलुया। ᱦᱟᱞᱮᱞᱩᱭᱟ᱾ कहता है, उसके बाद क्या होगा? ᱢᱮᱱᱮᱫ ᱠᱟᱱᱟ, ᱤᱱᱟᱹ ᱯᱚᱨᱮ ᱫᱚ ᱪᱮᱫ ᱦᱩᱭᱩᱜᱼᱟ? जो अच्छे काम किए हैं, ᱡᱟᱦᱟᱸᱭ ᱫᱚ ᱵᱷᱟᱹᱜᱤ ᱠᱟᱹᱢᱤ ᱟᱠᱟᱫ ᱟᱭ, वो इधर में कहा है, जो अच्छा काम किया, वो जीवन के पुनरुत्थान के लिए जी उठेंगे। ᱱᱚᱰᱮ ᱢᱮᱱᱮᱫ ᱠᱟᱱᱟ, ᱡᱟᱦᱟᱸᱭ ᱫᱚ ᱵᱷᱟᱹᱜᱤ ᱠᱚ ᱠᱟᱹᱢᱤ ᱟᱠᱟᱫᱟ, ᱩᱱᱠᱩ ᱫᱚ ᱡᱤᱵᱚᱱ ᱞᱟᱹᱜᱤᱫ ᱛᱮ ᱡᱤᱣᱮᱫ ᱵᱮᱨᱮᱫᱚᱜᱼᱟ᱾ अच्छा काम क्या है? ᱵᱷᱟᱹᱜᱤ ᱠᱟᱹᱢᱤ ᱪᱮᱫ ᱠᱟᱱᱟ, ᱟᱯᱮ ᱯᱮ ᱵᱟᱲᱟᱭᱟ? गर्मी का समय में लोगों को रास्ता का बगल में हंडी रख के लोगों को ठंडा पानी पिलाना, वो अच्छा काम में नहीं आता। ᱟᱨ ᱥᱤᱛᱩᱝ ᱚᱠᱛᱚ ᱨᱮ ᱴᱩᱠᱩᱡ ᱨᱮ ᱨᱮᱭᱟᱲ ᱫᱟᱜ ᱫᱚᱦᱚ ᱠᱟᱛᱮ ᱦᱚᱲ ᱠᱚ ᱧᱩ ᱦᱚᱪᱚ ᱠᱚ, ᱚᱱᱟ ᱫᱚ ᱵᱷᱟᱹᱜᱤ ᱠᱟᱹᱢᱤ ᱫᱚ ᱵᱟᱝ ᱠᱟᱱᱟ᱾ वो लोग को अपना संतुष्टि लगता है उनको। ᱟᱨ ᱩᱱᱠᱩ ᱫᱚ ᱟᱠᱚᱣᱟᱜ ᱢᱚᱱᱮ ᱨᱮ ᱢᱤᱫᱴᱮᱱ ᱥᱚᱱᱛᱩᱥᱴᱤ ᱠᱚ ᱚᱱᱩᱵᱷᱚᱵᱟ᱾ उनको लगता है कि हम बहुत बड़ा काम कर रहे हैं। ᱩᱱᱠᱩ ᱠᱚ ᱢᱚᱱᱮᱭᱟ ᱡᱮ ᱟᱞᱮ ᱫᱚ ᱟᱹᱰᱤ ᱢᱟᱨᱟᱝ ᱞᱮ ᱠᱟᱹᱢᱤᱭᱮᱫᱟ᱾ वो भले काम में नहीं आता। ᱚᱱᱟ ᱫᱚ ᱵᱷᱟᱹᱜᱤ ᱠᱟᱹᱢᱤ ᱨᱮᱫᱚ ᱵᱟᱝ ᱞᱮᱠᱷᱟᱜ ᱠᱟᱱᱟ᱾ भला काम क्या है? ᱵᱷᱟᱹᱜᱤ ᱠᱟᱹᱢᱤ ᱫᱚ ᱪᱮᱫ ᱠᱟᱱᱟ? सबसे पहले आपको भला होना पड़ेगा। ᱡᱚᱛᱚ ᱠᱷᱚᱱ ᱢᱟᱲᱟᱝ ᱛᱮ ᱟᱢ ᱵᱷᱟᱹᱜᱤ ᱦᱩᱭᱩᱜ ᱛᱟᱢᱟ᱾ और आप भला कैसे हो सकते हो? ᱟᱨ ᱟᱢ ᱫᱚ ᱪᱤᱠᱟᱹᱛᱮᱢ ᱵᱷᱟᱹᱜᱤ ᱦᱩᱭ ᱫᱟᱲᱮᱭᱟᱜᱼᱟ? अगर आपका जिंदगी में गंदगी है, ᱟᱢᱟᱜ ᱡᱤᱭᱚᱱ ᱨᱮ ᱡᱩᱫᱤ ᱡᱚᱸᱫᱽᱨᱟ ᱢᱮᱱᱟᱜᱼᱟ, क्या आप भला हो सकते हो? ᱪᱮᱫ ᱟᱢ ᱵᱷᱟᱹᱜᱤᱢ ᱦᱩᱭ ᱫᱟᱲᱮᱭᱟᱜᱼᱟ? नहीं। ᱵᱟᱝ ᱜᱮ᱾ आपको सबसे पहले अपने आप को अच्छा बनाना है। ᱟᱨ ᱢᱟᱲᱟᱝ ᱛᱮ ᱟᱢ ᱱᱤᱡᱮ ᱵᱷᱟᱹᱜᱤ ᱦᱩᱭᱩᱜ ᱛᱟᱢᱟ᱾ आपको अपने आप को साफ करना है। ᱟᱨ ᱢᱟᱲᱟᱝ ᱛᱮ ᱟᱢ ᱟᱢ ᱛᱮ ᱥᱟᱯᱷᱟ ᱦᱩᱭᱩᱜ ᱛᱟᱢᱟ᱾ अपने आप को शुद्ध करना है। ᱟᱢ ᱢᱟᱲᱟᱝ ᱛᱮ ᱥᱩᱫᱽᱫᱷᱚ ᱦᱩᱭᱩᱜ ᱛᱟᱢᱟ᱾ आपको पवित्र होना है। ᱟᱢ ᱫᱚ ᱥᱚᱱᱚᱛᱚᱜ ᱦᱩᱭᱩᱜ ᱛᱟᱢᱟ᱾ हालेलुया। ᱦᱟᱞᱮᱞᱩᱭᱟ᱾ पहले आप पवित्र बनोगे। ᱢᱟᱲᱟᱝ ᱛᱮ ᱟᱢ ᱥᱚᱱᱚᱛᱚᱜ ᱢᱮ᱾ आप शुद्ध बनोगे। ᱟᱢ ᱥᱩᱫᱽᱫᱷᱚᱜ ᱢᱮ᱾ अपना गंदगी साफ करोगे। ᱱᱤᱡᱮᱨᱟᱜ ᱡᱚᱸᱫᱽᱨᱟ ᱥᱟᱯᱷᱟᱭ ᱢᱮ᱾ उसके बाद आप भले इंसान में आप गिना जाएंगे। ᱤᱱᱟᱹ ᱯᱚᱨᱮ ᱟᱢ ᱫᱚ ᱵᱷᱟᱹᱜᱤ ᱦᱚᱲ ᱨᱮᱢ ᱞᱮᱠᱷᱟᱜᱼᱟ᱾ आप गंदगी में था। ᱟᱢ ᱫᱚ ᱡᱚᱸᱫᱽᱨᱟ ᱨᱮᱢ ᱛᱟᱦᱮᱸ ᱠᱟᱱᱟ᱾ आप पाप में था। ᱟᱢ ᱫᱚ ᱠᱟᱹᱭ ᱨᱮᱢ ᱛᱟᱦᱮᱸ ᱠᱟᱱᱟ᱾ आप कचरा में था। ᱟᱢ ᱫᱚ ᱠᱟᱪᱨᱟ ᱨᱮᱢ ᱛᱟᱦᱮᱸ ᱠᱟᱱᱟ᱾ पाप के दलदल में था। ᱠᱟᱹᱭ ᱫᱩᱞᱠᱤ ᱨᱮᱢ ᱛᱟᱦᱮᱸ ᱠᱟᱱᱟ᱾ वहां से आपको पहले साफ होना है। ᱚᱸᱰᱮ ᱠᱷᱚᱱ ᱟᱢ ᱢᱟᱲᱟᱝ ᱛᱮ ᱥᱟᱯᱷᱟᱜ ᱦᱩᱭᱩᱜ ᱛᱟᱢᱟ᱾ और साफ होने के बाद आप अच्छे में गिने जाएंगे। ᱟᱨ ᱥᱟᱯᱷᱟᱭᱮᱱ ᱯᱚᱨᱮ ᱟᱢ ᱫᱚ ᱢᱤᱫᱴᱟᱝ ᱵᱷᱟᱹᱜᱤ ᱨᱮᱢ ᱞᱮᱠᱷᱟᱜᱼᱟ᱾ वो साफ होने के लिए ᱟᱢ ᱫᱚ ᱥᱟᱯᱷᱟᱜ ᱞᱟᱹᱜᱤᱫ ᱛᱮ आपको किस चीज का जरूरत पड़ेगा? ᱟᱢ ᱫᱚ ᱪᱮᱫ ᱡᱤᱱᱤᱥ ᱨᱮᱭᱟᱜ ᱡᱟᱹᱨᱩᱲ ᱯᱟᱲᱟᱣ ᱟᱢᱟ? यीशु का खून का जरूरत पड़ेगा। ᱡᱤᱥᱩᱣᱟᱜ ᱢᱟᱭᱟᱝ ᱨᱮᱱᱟᱜ ᱡᱟᱹᱨᱩᱲ ᱯᱟᱲᱟᱣ ᱟᱢᱟ᱾ हालेलुया। ᱦᱟᱞᱮᱞᱩᱭᱟ᱾ देखो, वचन में लिखा है। ᱱᱚᱣᱟ ᱫᱚ ᱵᱟᱠᱠᱚ ᱨᱮ ᱚᱞ ᱟᱠᱟᱱᱟ᱾ पहला यूहन्ना उसका 1 अध्याय का 7 वचन में। ᱯᱨᱚᱛᱷᱚᱢ ᱡᱚᱦᱚᱱ ᱚᱱᱟ 1 ᱦᱟᱹᱴᱤᱧ ᱨᱮᱭᱟᱜ 7 ᱠᱟᱹᱞᱤ ᱨᱮ᱾ कहता है, उसका पुत्र यीशु मसीह का खून ᱢᱮᱱᱮᱫ ᱠᱟᱱᱟ, ᱩᱱᱤ ᱨᱮᱱ ᱦᱚᱯᱚᱱ ᱡᱤᱥᱩ ᱢᱟᱹᱥᱤᱭᱟᱜ ᱢᱟᱭᱟᱢ हमें सारे पापों से शुद्ध करता है। ᱟᱵᱚ ᱥᱟᱱᱟᱢ ᱠᱟᱹᱭ ᱠᱷᱚᱱᱮ ᱥᱟᱯᱷᱟᱭᱮᱫ ᱵᱚᱱᱟ᱾ कौन शुद्ध करता है? ᱚᱠᱚᱭᱮ ᱥᱟᱯᱷᱟᱭᱮᱫ ᱵᱚᱱᱟ? यीशु मसीह का खून। ᱡᱤᱥᱩ ᱢᱟᱹᱥᱤᱭᱟᱜ ᱢᱟᱭᱟᱢ᱾ क्योंकि ये परमेश्वर का विधान है। ᱪᱮᱫᱟᱜ ᱡᱮ ᱱᱚᱣᱟ ᱫᱚ ᱤᱥᱚᱨᱟᱜ ᱱᱤᱭᱚᱢ ᱠᱟᱱᱟ᱾ परमेश्वर का विधान है। ᱱᱚᱣᱟ ᱫᱚ ᱤᱥᱚᱨᱟᱜ ᱵᱤᱫᱷᱟᱱ ᱠᱟᱱᱟ᱾ कि एक पापी को ᱡᱮ ᱢᱤᱫᱴᱟᱝ ᱠᱟᱹᱭ ᱦᱚᱲ ᱫᱚ पाप से मुक्ति पाने के लिए ᱠᱟᱹᱭ ᱠᱷᱚᱱ ᱪᱷᱟᱰᱟᱣ ᱧᱟᱢ ᱞᱟᱹᱜᱤᱫ ᱛᱮ एक बलिदान का जरूरत है। ᱢᱤᱫᱴᱟᱝ ᱵᱚᱞᱤᱫᱟᱱ ᱨᱮᱭᱟᱜ ᱡᱟᱹᱨᱩᱲ ᱢᱮᱱᱟᱜᱼᱟ᱾ खून का जरूरत है। ᱢᱟᱭᱟᱢ ᱨᱮᱭᱟᱜ ᱡᱟᱹᱨᱩᱲ ᱢᱮᱱᱟᱜᱼᱟ᱾ खून बहाए बिना ᱢᱟᱭᱟᱢ ᱡᱚᱨᱚ ᱵᱮᱜᱚᱨ पापों से मुक्ति नहीं हो सकता। ᱠᱟᱹᱭ ᱠᱷᱚᱱ ᱫᱚ ᱢᱩᱠᱛᱤ ᱫᱚ ᱵᱟᱝ ᱧᱟᱢᱚᱜᱚᱜᱼᱟ᱾ इब्रानियों 9 अध्याय का 22 वचन में लिखा है। ᱮᱵᱨᱤ 9 ᱦᱟᱹᱴᱤᱧ ᱨᱮᱭᱟᱜ 22 ᱠᱟᱹᱞᱤ ᱨᱮ ᱚᱞ ᱟᱠᱟᱱᱟ᱾ खून बहाए बिना ᱠᱷᱩᱱ ᱞᱤᱸᱜᱤᱭᱮᱱ ᱵᱮᱜᱚᱨ पाप से मुक्ति नहीं हो सकता। ᱠᱟᱹᱭ ᱠᱷᱚᱱ ᱢᱩᱠᱛᱤ ᱫᱚ ᱵᱟᱢ ᱧᱟᱢ ᱫᱟᱲᱮᱭᱟᱜᱼᱟ᱾ इब्रानियों 9 का 22 में लिखा है। ᱮᱵᱨᱤ 9 ᱦᱟᱹᱴᱤᱧ ᱨᱮᱭᱟᱜ 22 ᱠᱟᱹᱞᱤ ᱨᱮ ᱢᱮᱱᱮᱫᱟᱭ᱾ खून का जरूरत है। ᱢᱟᱭᱟᱢ ᱨᱮᱭᱟᱜ ᱡᱟᱹᱨᱩᱲ ᱢᱮᱱᱟᱜᱼᱟ᱾ ये परमेश्वर का विधान है। ᱱᱚᱣᱟ ᱫᱚ ᱤᱥᱚᱨᱟᱜ ᱵᱤᱫᱷᱟᱱ ᱠᱟᱱᱟ᱾ खून का जरूरत पड़ेगा। ᱢᱟᱭᱟᱢ ᱨᱮᱭᱟᱜ ᱡᱟᱹᱨᱩᱲ ᱦᱩᱭᱩᱜᱼᱟ᱾ इंसान पाप किया, ᱢᱟᱱᱣᱟ ᱠᱚ ᱠᱟᱹᱭ ᱟᱠᱟᱫᱟ᱾ उसको पाप से मुक्ति पाने के लिए ᱟᱨ ᱚᱱᱟ ᱠᱟᱹᱭ ᱠᱷᱚᱱ ᱢᱩᱠᱛᱤ ᱧᱟᱢ ᱞᱟᱹᱜᱤᱫ ᱛᱮ उसके लिए खून बहने का जरूरत है। ᱟᱨ ᱩᱱᱤ ᱞᱟᱹᱜᱤᱫ ᱛᱮ ᱢᱟᱭᱟᱢ ᱞᱤᱸᱜᱤ ᱨᱮᱭᱟᱜ ᱫᱚᱨᱠᱟᱨ ᱢᱮᱱᱟᱜᱼᱟ᱾ वो खून एक मनुष्य का होने का जरूरत है। ᱟᱨ ᱚᱱᱟ ᱢᱟᱭᱟᱢ ᱫᱚ ᱢᱤᱫᱴᱮᱱ ᱢᱟᱱᱣᱟ ᱦᱟᱜ ᱦᱩᱭᱩᱜ ᱫᱚᱨᱠᱟᱨᱟ᱾ वो पवित्र मनुष्य होना चाहिए। ᱚᱱᱟ ᱫᱚ ᱥᱚᱱᱚᱛ ᱦᱚᱲ ᱦᱩᱭᱩᱜ ᱫᱚᱨᱠᱟᱨᱟ᱾ कोई अनसन मनुष्य नहीं। ᱮᱢᱱᱤ ᱥᱮᱢᱱᱤ ᱦᱚᱲᱟᱜ ᱫᱚ ᱵᱟᱝᱟ᱾ एक पवित्र मनुष्य का खून से पापियों का पाप धुल सकता है। ᱢᱤᱫᱴᱟᱝ ᱥᱚᱱᱚᱛ ᱦᱚᱲᱟᱜ ᱢᱟᱭᱟᱢ ᱛᱮᱜᱮ ᱢᱤᱫᱴᱟᱝ ᱠᱟᱹᱭ ᱦᱚᱲᱟᱜ ᱢᱟᱭᱟᱢ ᱫᱚ ᱟᱹᱨᱩᱵ ᱫᱟᱲᱮᱭᱟᱜᱼᱟ᱾ पवित्र खून, ᱥᱚᱱᱚᱛ ᱢᱟᱭᱟᱢ᱾ पवित्र व्यक्ति का बलिदान चाहिए। ᱟᱨ ᱥᱚᱱᱚᱛ ᱦᱚᱲᱟᱜ ᱵᱚᱞᱤᱫᱟᱱ ᱦᱩᱭᱩᱜ ᱫᱚᱨᱠᱟᱨᱟ᱾ एक इंसान का बलिदान होना चाहिए। ᱟᱨ ᱢᱤᱫᱴᱮᱱ ᱢᱟᱱᱣᱟ ᱦᱟᱜ ᱵᱚᱞᱤᱫᱟᱱ ᱦᱩᱭᱩᱜ ᱫᱚᱨᱠᱟᱨ᱾ पवित्र इंसान का बलिदान चाहिए। ᱥᱚᱱᱚᱛ ᱦᱚᱲᱟᱜ ᱢᱤᱫᱴᱮᱱ ᱵᱚᱞᱤᱫᱟᱱ᱾ इंसान का खून चाहिए। ᱢᱤᱫᱴᱮᱱ ᱢᱟᱱᱣᱟ ᱦᱟᱜ ᱢᱟᱭᱟᱢ ᱫᱚᱨᱠᱟᱨᱟ᱾ पशु का खून नहीं चलेगा। ᱡᱟᱱᱣᱟᱨᱟᱜ ᱢᱟᱭᱟᱢ ᱫᱚ ᱫᱚᱨᱠᱟᱨ ᱵᱟᱝᱟ᱾ और वो खून पवित्र होना चाहिए। ᱟᱨ ᱚᱱᱟ ᱢᱟᱭᱟᱢ ᱫᱚ ᱥᱚᱱᱚᱛ ᱦᱩᱭᱩᱜ ᱫᱚᱨᱠᱟᱨᱟ᱾ मतलब पवित्र इंसान होना चाहिए। ᱢᱮᱱ ᱫᱚ ᱥᱚᱱᱚᱛ ᱦᱚᱲ ᱦᱩᱭᱩᱜ ᱫᱚᱨᱠᱟᱨ᱾ और वो खून स्वयं की इच्छा से देने वाला होना चाहिए। ᱟᱨ ᱚᱱᱟ ᱢᱟᱭᱟᱢ ᱫᱚ ᱥᱚ ᱤᱪᱪᱷᱟ ᱛᱮ ᱮᱢᱚᱜ ᱫᱚᱨᱠᱟᱨ ᱢᱮᱱᱟᱜᱼᱟ᱾ तब इंसान का पाप का क्षमा हो सकता है। ᱛᱚᱵᱮ ᱮᱱᱟ ᱢᱟᱱᱣᱟ ᱠᱚᱣᱟᱜ ᱠᱟᱹᱭ ᱫᱚ ᱤᱠᱟᱹ ᱦᱩᱭ ᱫᱟᱲᱮᱭᱟᱜᱼᱟ᱾ ये परमेश्वर का विधान है। ᱱᱚᱣᱟ ᱫᱚ ᱤᱥᱚᱨᱟᱜ ᱵᱤᱫᱷᱟᱱ ᱱᱤᱭᱚᱢ ᱠᱟᱱᱟ᱾ अब इस विधान के अनुसार ᱟᱨ ᱱᱚᱣᱟ ᱵᱤᱫᱷᱟᱱ ᱞᱮᱠᱟᱛᱮ कोई इंसान उसमें नहीं आ सकता। ᱟᱨ ᱚᱱᱟ ᱨᱮᱫᱚ ᱚᱠᱚᱭ ᱢᱟᱱᱣᱟ ᱜᱮ ᱵᱟᱠᱚ ᱦᱮᱡ ᱫᱟᱲᱮ ᱞᱮᱱᱟ᱾ हालेलुया। ᱦᱟᱞᱮᱞᱩᱭᱟ᱾ पहली बात, ᱯᱨᱚᱛᱷᱚᱢ ᱠᱟᱛᱷᱟ᱾ इंसान का जरूरत है। ᱢᱟᱹᱱᱢᱤᱭᱟᱜ ᱡᱟᱹᱨᱩᱲ ᱢᱮᱱᱟᱜᱼᱟ᱾ इंसान को पाप से मुक्ति देने के लिए ᱢᱟᱱᱣᱟ ᱠᱚ ᱠᱟᱹᱭ ᱠᱷᱚᱱ ᱢᱩᱠᱛᱤ ᱮᱢᱟ ᱠᱚ ᱞᱟᱹᱜᱤᱫ ᱛᱮ इंसान का खून का जरूरत है। ᱢᱟᱱᱣᱟ ᱦᱟᱜ ᱢᱟᱭᱟᱢ ᱨᱮᱭᱟᱜ ᱫᱚᱨᱠᱟᱨ ᱢᱮᱱᱟᱜᱼᱟ᱾ इंसान का खून। ᱢᱟᱱᱣᱟ ᱦᱟᱜ ᱢᱟᱭᱟᱢ᱾ इब्रानियों 10 अध्याय का 4 वचन कहता है, ᱟᱨ ᱮᱵᱨᱤ 10 ᱦᱟᱹᱴᱤᱧ ᱨᱮᱭᱟᱜ 4 ᱠᱟᱹᱞᱤ ᱢᱮᱱ ᱮᱫᱟᱭ, कहता है, कोई पशु का खून, ᱢᱮᱱᱮᱫ ᱠᱟᱱᱟ, ᱚᱠᱚᱭ ᱡᱟᱱᱣᱟᱨᱟᱜ ᱢᱟᱭᱟᱢ ᱜᱮ, बैल या बकरी का खून, ᱰᱟᱝᱨᱟ ᱥᱮ ᱵᱚᱫᱟ ᱦᱟᱜ ᱢᱟᱭᱟᱢ ᱫᱚ इंसान का पाप धोएगा, ᱟᱨ ᱢᱟᱱᱣᱟ ᱠᱚᱣᱟᱜ ᱠᱟᱹᱭ ᱮ ᱥᱟᱯᱷᱟᱭᱟ, ऐसा हो ही नहीं सकता। ᱱᱚᱝᱠᱟ ᱫᱚ ᱵᱟᱝ ᱦᱩᱭ ᱫᱟᱲᱮᱭᱟᱜᱼᱟ᱾ ये अनहोनी बात है। ᱱᱚᱣᱟ ᱫᱚ ᱚᱥᱚᱢᱵᱷᱚᱵ ᱠᱟᱛᱷᱟ ᱠᱟᱱᱟ᱾ हालेलुया। ᱦᱟᱞᱮᱞᱩᱭᱟ᱾ मतलब खून चाहिए, ᱢᱮᱱᱮᱫ ᱠᱟᱱᱟ, ᱢᱟᱭᱟᱢ ᱫᱚᱨᱠᱟᱨ लेकिन ᱢᱮᱱᱟᱜᱼᱟ᱾ पशु का नहीं, ᱢᱮᱱᱠᱷᱟᱱ ᱡᱟᱱᱣᱟᱨᱟᱜ ᱫᱚ ᱵᱟᱝ᱾ एक इंसान का होना चाहिए। ᱢᱤᱫᱴᱟᱝ ᱢᱟᱱᱣᱟ ᱦᱟᱜ ᱦᱩᱭᱩᱜ ᱫᱚᱨᱠᱟᱨ᱾ लेकिन कौन सी इंसान? ᱢᱮᱱᱠᱷᱟᱱ ᱚᱠᱚᱭ ᱢᱟᱱᱣᱟ? कैसे इंसान? ᱚᱠᱟ ᱞᱮᱠᱟᱱ ᱢᱟᱱᱣᱟ? पवित्र इंसान। ᱥᱚᱱᱚᱛ ᱢᱟᱱᱣᱟ᱾ और पवित्र इंसान कहाँ मिलेगा? ᱟᱨ ᱥᱚᱱᱚᱛ ᱦᱚᱲ ᱫᱚ ᱚᱠᱟᱨᱮᱢ ᱧᱟᱢᱮᱭᱟ? और वो भी स्वयं का इच्छा से देने वाला। ᱟᱨ ᱚᱱᱟ ᱦᱚᱸ ᱥᱚ ᱤᱪᱪᱷᱟ ᱛᱮ ᱮᱢᱚᱜᱤᱡ ᱦᱚᱲ ᱫᱚ᱾ तो ये तीन बातों में कोई इंसान नहीं था। ᱟᱨ ᱱᱚᱜᱼᱚ ᱱᱚᱣᱟ ᱯᱮᱭᱟ ᱠᱟᱛᱷᱟ ᱨᱮ ᱚᱠᱚᱭ ᱦᱚᱲ ᱜᱮ ᱵᱟᱠᱚ ᱧᱟᱢ ᱞᱮᱱᱟ᱾ क्योंकि सबने पाप किया है। ᱪᱮᱫᱟᱜ ᱡᱮ ᱡᱚᱛᱚ ᱜᱮᱠᱚ ᱠᱟᱹᱭ ᱟᱠᱟᱫᱟ᱾ हालेलुया। ᱦᱟᱞᱮᱞᱩᱭᱟ᱾ रोमियों उसका 3 का 23 कहता है, ᱟᱨ ᱨᱳᱢᱤᱭᱳ 3 ᱦᱟᱹᱴᱤᱧ ᱨᱮᱭᱟᱜ 23 ᱠᱟᱹᱞᱤ ᱢᱮᱱ ᱮᱫᱟᱭ, सबने पाप किया, ᱡᱚᱛᱚ ᱜᱮᱠᱚ ᱠᱟᱹᱭ ᱟᱠᱟᱫᱟ᱾ सब परमेश्वर से दूर हो गया। ᱡᱚᱛᱚ ᱜᱮ ᱤᱥᱥᱚᱨ ᱠᱷᱚᱱ ᱠᱚ ᱯᱷᱟᱨᱟᱠ ᱟᱠᱟᱱᱟ᱾ ताली बजा के प्रभु का महिमा कर दो। हालेलुया। ᱦᱟᱞᱮᱞᱩᱭᱟ᱾ वही 3 का 10। ᱟᱨ ᱚᱱᱟ 3 ᱨᱮᱭᱟᱜ ᱜᱮ 10। एक भी धर्मी नहीं। ᱢᱤᱫ ᱦᱚᱲ ᱦᱚᱸ ᱫᱷᱟᱨᱢᱤᱠ ᱵᱟᱹᱱᱩᱜ ᱠᱚᱣᱟ᱾ कोई भी धर्मी नहीं। ᱚᱠᱚᱭ ᱦᱚᱸ ᱫᱷᱟᱨᱢᱤᱠ ᱵᱟᱹᱱᱩᱜ ᱠᱚᱣᱟ᱾ एक भी धर्मी नहीं। ᱢᱤᱫ ᱦᱚᱲ ᱦᱚᱸ ᱫᱷᱟᱨᱢᱤᱠ ᱵᱟᱹᱱᱩᱜ ᱠᱚᱣᱟ᱾ Hallelujah. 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 तो इसका मतलब, ᱱᱚᱣᱟ ᱨᱮᱭᱟᱜ ᱢᱟᱱᱮ, ऐसा इंसान कहाँ? ᱱᱚᱝᱠᱟᱱ ᱦᱚᱲ ᱫᱚ ᱚᱠᱟᱨᱮ? जो इंसान हमें पाप से मुक्ति देगा। ᱡᱟᱦᱟᱸᱭ ᱦᱚᱲ ᱫᱚ ᱟᱵᱚ ᱠᱟᱹᱭ ᱠᱷᱚᱱ ᱢᱩᱠᱛᱤ ᱮᱢᱟ ᱵᱚᱱᱟ᱾ जिसका खून हमें मुक्ति देगा। ᱡᱟᱦᱟᱸᱭᱟᱜ ᱢᱟᱭᱟᱢ ᱟᱵᱚ ᱫᱚ ᱢᱩᱠᱛᱤ ᱮᱢᱟ ᱵᱚᱱᱟᱭ᱾ ऐसा इंसान कोई नहीं है। ᱱᱚᱝᱠᱟᱱ ᱢᱟᱱᱣᱟ ᱫᱚ ᱚᱠᱚᱭ ᱦᱚᱸ ᱵᱟᱹᱱᱩᱜ ᱠᱚᱣᱟ᱾ स्वयं की इच्छा से जीवन देने वाला ᱟᱨ ᱥᱚ ᱤᱪᱪᱷᱟ ᱛᱮ ᱡᱤᱵᱚᱱ ᱮᱢᱚᱜᱤᱡ कोई नहीं है। ᱚᱠᱚᱭ ᱦᱚᱸ ᱵᱟᱹᱱᱩᱜ ᱠᱚᱣᱟ᱾ कोई भी आपके लिए नहीं मरेगा। ᱚᱠᱚᱭ ᱦᱚᱸ ᱟᱢ ᱞᱟᱹᱜᱤᱫ ᱛᱮᱫᱚ ᱵᱟᱠᱚ ᱜᱩᱡᱩᱜᱼᱟ᱾ हालेलुया। ᱦᱟᱞᱮᱞᱩᱭᱟ᱾ जितना भी अपना इंसान हो, ᱡᱟᱦᱟᱸ ᱛᱤᱱᱟᱹᱜ ᱜᱮ ᱟᱯᱱᱟᱨ ᱦᱚᱲᱮ ᱦᱩᱭ ᱦᱚᱪᱚ, जितना भी प्यार दिखाने वाला हो, ᱡᱟᱦᱟᱸ ᱛᱤᱱᱟᱹᱜ ᱜᱮ ᱟᱢ ᱫᱩᱞᱟᱹᱲ ᱫᱮᱠᱷᱟᱣ तुम्हारे लिए मरने वाला कोई नहीं है। ᱟᱢ ᱞᱟᱹᱜᱤᱫ ᱛᱮ ᱜᱩᱡᱩᱜ ᱟᱱ ᱦᱚᱲ ᱫᱚ ᱚᱠᱚᱭ ᱦᱚᱸ ᱵᱟᱹᱱᱩᱜ ᱠᱚᱣᱟ᱾ तुम्हें पाप से मुक्ति देने के लिए तुम्हारे लिए अपना जान देगा, ऐसा कोई नहीं है, सुसेन, याद रखना। ᱟᱨ ᱟᱢ ᱠᱟᱹᱭ ᱠᱷᱚᱱ ᱵᱟᱧᱪᱟᱣ ᱮᱢᱟᱢ ᱞᱟᱹᱜᱤᱫ ᱛᱮ, ᱟᱢ ᱞᱟᱹᱜᱤᱫ ᱛᱮ ᱡᱤᱣᱤ ᱟᱞᱟᱭ ᱞᱮᱠᱟᱱ ᱦᱚᱲ ᱫᱚ ᱚᱠᱚᱭ ᱦᱚᱸ ᱵᱟᱹᱱᱩᱜ ᱠᱚᱣᱟ᱾ ᱥᱩᱥᱮᱱ, ᱱᱚᱣᱟ ᱠᱟᱛᱷᱟ ᱩᱭᱦᱟᱹᱨ ᱠᱟᱜ ᱢᱮ᱾ हालेलुया। ᱦᱟᱞᱮᱞᱩᱭᱟ᱾ सब समझ रहे हैं मेरे बात को? ᱛᱚ ᱵᱩᱡᱷᱟᱹᱣ ᱫᱟᱯᱮ ᱤᱧᱟᱹᱜ ᱠᱟᱛᱷᱟ? तो फिर कौन मनुष्य है जो इंसान के लिए मरेगा? ᱛᱟᱦᱞᱮ ᱠᱷᱟᱱ ᱫᱚ ᱚᱠᱚᱭ ᱢᱟᱱᱣᱟ ᱢᱮᱱᱟᱭᱟ ᱡᱟᱦᱟᱸᱭ ᱫᱚ ᱦᱚᱲ ᱞᱟᱹᱜᱤᱫ ᱛᱮ ᱜᱩᱡᱩᱜᱼᱟᱭ᱾ कोई नहीं था। ᱚᱠᱚᱭ ᱦᱚᱸ ᱵᱟᱠᱚ ᱛᱟᱦᱮᱸ ᱠᱟᱱᱟ᱾ इधर पशु का रक्त से नहीं होगा। ᱟᱨ ᱱᱚᱛᱮ ᱫᱚ ᱡᱟᱱᱣᱟᱨᱟᱜ ᱢᱟᱭᱟᱢ ᱛᱮᱦᱚᱸ ᱵᱟᱝ ᱦᱩᱭᱩᱜᱼᱟ᱾ फिर हमारा मुक्ति कैसे होगा? ᱛᱟᱦᱞᱮ ᱟᱵᱚ ᱠᱚᱣᱟᱜ ᱯᱟᱨᱟᱝᱜᱚᱛ ᱫᱚ ᱪᱤᱠᱟᱹᱛᱮ ᱦᱩᱭᱩᱜᱼᱟ? सब लोग ध्यान देके सुनो। ᱡᱚᱛᱚ ᱦᱚᱲ ᱫᱷᱮᱭᱟᱱ ᱟᱛᱮ ᱟᱸᱡᱚᱢ ᱯᱮ᱾ हालेलुया। ᱦᱟᱞᱮᱞᱩᱭᱟ᱾ एकमात्र यीशु मसीह था ᱮᱠᱢᱟᱛᱨᱚ ᱡᱤᱥᱩ ᱢᱟᱹᱥᱤ ᱜᱮ ᱛᱟᱦᱮᱸ जो अपना स्वयं की इच्छा से बलिदान हुआ। ᱡᱟᱦᱟᱸᱭ ᱫᱚ ᱟᱡᱟᱜ ᱥᱚᱭᱚᱝ ᱤᱪᱪᱷᱟᱹ ᱛᱮ ᱵᱚᱞᱤᱫᱟᱱ ᱮᱱᱟᱭ᱾ कोई उस पर जोर दबाव नहीं डाला। ᱚᱠᱚᱭ ᱜᱮ ᱩᱱᱤ ᱪᱮᱛᱟᱱ ᱨᱮᱫᱚ ᱡᱳᱨ ᱫᱟᱵᱟᱣ ᱵᱟᱠᱚ ᱮᱢ ᱟᱠᱟᱫᱟ᱾ समझ में आ गया? ᱵᱩᱡᱽ ᱠᱮᱫᱟ ᱯᱮ? हालेलुया। ᱦᱟᱞᱮᱞᱩᱭᱟ᱾ तो ये तीनों बातों में ᱱᱚᱣᱟ ᱯᱮᱭᱟ ᱠᱟᱛᱷᱟ ᱨᱮ कोई इंसान नहीं है। ᱚᱠᱚᱭ ᱢᱟᱱᱣᱟ ᱦᱚᱸ ᱵᱟᱹᱱᱩᱜ ᱠᱚᱣᱟ᱾ इसलिए प्रेरितों का काम 4 अध्याय का 12 वचन में लिखा है, ᱟᱨ ᱚᱱᱟ ᱤᱭᱟᱹᱛᱮ ᱯᱨᱮᱨᱤᱛ ᱠᱚᱣᱟᱜ ᱠᱟᱹᱢᱤ 4 ᱦᱟᱹᱴᱤᱧ ᱨᱮᱭᱟᱜ 12 ᱠᱟᱹᱞᱤ ᱨᱮ ᱢᱮᱱ ᱮᱫᱟᱭ, आकाश का नीचे, ᱥᱮᱨᱢᱟ ᱞᱟᱛᱟᱨ ᱨᱮ, मनुष्य का बीच में, ᱢᱟᱱᱣᱟ ᱠᱚ ᱛᱟᱞᱟ ᱨᱮ, ऐसा कोई नाम नहीं, ᱱᱚᱝᱠᱟ ᱚᱠᱚᱭᱟᱜ ᱦᱚᱸ ᱧᱩᱛᱩᱢ ᱵᱟᱹᱱᱩᱜᱼᱟ, जिस नाम में हमको मुक्ति मिले। ᱡᱟᱦᱟᱸ ᱧᱩᱛᱩᱢ ᱛᱮ ᱟᱵᱚ ᱯᱟᱨᱟᱝᱜᱚᱛ ᱥᱮ ᱵᱟᱧᱪᱟᱣ ᱵᱚᱱ ᱧᱟᱢᱟ᱾ हालेलुया। ᱦᱟᱞᱮᱞᱩᱭᱟ᱾ कोनो नाम नहीं, कोई नाम नहीं है। ᱪᱮᱫ ᱜᱮ ᱧᱩᱛᱩᱢ ᱵᱟᱹᱱᱩᱜᱼᱟ᱾ जिस नाम से मुक्ति मिलेगा। ᱡᱟᱦᱟᱸ ᱧᱩᱛᱩᱢ ᱛᱮ ᱵᱟᱧᱪᱟᱣ ᱧᱟᱢᱚᱜᱼᱟ᱾ और इसलिए यीशु को बलिदान होना पड़ा। ᱟᱨ ᱚᱱᱟ ᱤᱭᱟᱹ ᱛᱮᱜᱮ ᱡᱤᱥᱩ ᱫᱚ ᱵᱚᱞᱤᱫᱟᱱᱚᱜ ᱦᱩᱭᱩᱜ ᱛᱟᱭᱟ᱾ लेकिन यीशु का बलिदान हुआ। ᱢᱮᱱᱠᱷᱟᱱ ᱡᱤᱥᱩᱣᱟᱜ ᱵᱚᱞᱤᱫᱟᱱ ᱫᱚ ᱦᱩᱭᱱᱟ᱾ उसके बाद वो फिर से जी उठा। ᱤᱱᱟᱹ ᱯᱚᱨᱮ ᱟᱨᱦᱚᱸ ᱩᱱᱤ ᱫᱚᱭ ᱡᱤᱣᱤᱫ ᱵᱮᱨᱮᱫ ᱮᱱᱟ᱾ वो जी उठने से पहले ᱩᱱᱤ ᱡᱤᱣᱤᱫ ᱵᱮᱨᱮᱫᱚᱜ ᱢᱟᱲᱟᱝ कोई भी जीवित नहीं हुआ था। ᱚᱠᱚᱭ ᱦᱚᱸ ᱵᱟᱠᱚ ᱡᱤᱣᱤᱫ ᱟᱠᱟᱱ ᱛᱟᱦᱮᱸ ᱠᱟᱱᱟ᱾ हालेलुया। ᱦᱟᱞᱮᱞᱩᱭᱟ᱾ प्रभु कहता है ᱯᱨᱚᱵᱷᱩᱭ ᱢᱮᱱ ᱮᱫᱟ कि एक समय आएगा, सब जी उठेंगे। ᱡᱮ ᱢᱤᱫᱴᱟᱝ ᱚᱠᱛᱚ ᱥᱮᱴᱮᱨᱚᱜᱼᱟ, ᱡᱚᱛᱚ ᱠᱚ ᱡᱤᱣᱤᱫ ᱵᱮᱨᱮᱫᱚᱜᱼᱟ᱾ जो अच्छे काम किए हैं, ᱡᱟᱦᱟᱸᱭ ᱵᱷᱟᱹᱜᱤ ᱠᱟᱹᱢᱤ ᱟᱠᱟᱫᱟ, वो उसका न्याय होगा। ᱩᱱᱤᱭᱟᱜ ᱵᱤᱪᱟᱹᱨ ᱦᱩᱭᱩᱜᱼᱟ᱾ वो जीवन के पुनरुत्थान में जी उठेंगे। ᱩᱱᱤ ᱫᱚ ᱡᱤᱵᱚᱱ ᱨᱮᱱᱟᱜ ᱯᱩᱱᱚᱨᱩᱛᱛᱷᱟᱱ ᱨᱮ ᱡᱤᱣᱤᱫ ᱵᱮᱨᱮᱫᱚᱜᱼᱟᱭ᱾ और जो बुरे काम किए हैं, ᱟᱨ ᱡᱟᱦᱟᱸᱭ ᱵᱟᱹᱲᱤᱡ ᱮ ᱠᱟᱹᱢᱤ ᱟᱠᱟᱫᱟ, तो अच्छा काम और बुरा काम क्या है? ᱟᱨ ᱵᱷᱟᱹᱜᱤ ᱠᱟᱹᱢᱤ ᱟᱨ ᱵᱟᱹᱲᱤᱡ ᱠᱟᱹᱢᱤ ᱫᱚ ᱪᱮᱫ ᱠᱟᱱᱟ? आपको अच्छा इंसान बनना है, ᱟᱯᱮ ᱫᱚ ᱵᱷᱟᱹᱜᱤ ᱦᱚᱲ ᱦᱩᱭᱩᱜ ᱛᱟᱯᱮᱭᱟ᱾ तब अच्छा काम कर सकते हो। ᱛᱚᱵᱮ ᱮᱱᱟ ᱟᱯᱮ ᱫᱚ ᱵᱷᱟᱹᱜᱤ ᱯᱮ ᱠᱟᱹᱢᱤ ᱫᱟᱲᱮᱭᱟᱜᱼᱟ᱾ अच्छा इंसान बनने के लिए ᱟᱨ ᱵᱷᱟᱹᱜᱤ ᱦᱚᱲ ᱦᱩᱭᱩᱜ ᱞᱟᱹᱜᱤᱫ ᱛᱮ अपने आप को साफ करने का जरूरत है। ᱟᱨ ᱱᱤᱡᱮ ᱛᱮ ᱥᱟᱯᱷᱟᱜ ᱦᱩᱭᱩᱜ ᱫᱚᱨᱠᱟᱨᱚᱜ ᱠᱟᱱᱟ᱾ तो साफ करने के लिए ᱟᱨ ᱥᱟᱯᱷᱟᱜ ᱞᱟᱹᱜᱤᱫ ᱛᱮ अभी हमने वचन में देखा, ᱟᱵᱚ ᱵᱚᱪᱚᱱ ᱨᱮᱵᱚᱱ ᱧᱮᱞ ᱠᱮᱫᱟ, कोई इंसान आपको मदद नहीं कर सकता। ᱚᱠᱚᱭ ᱢᱟᱱᱣᱟ ᱜᱮ ᱟᱢ ᱫᱚ ᱵᱟᱠᱚ ᱜᱚᱲᱚ ᱫᱟᱲᱮᱭᱟᱢᱟ᱾ कोई पशु भी नहीं मदद कर सकता। ᱚᱠᱚᱭ ᱡᱟᱱᱣᱟᱨ ᱦᱚᱸ ᱵᱟᱠᱚ ᱜᱚᱲᱚ ᱫᱟᱲᱮᱭᱟᱢᱟ᱾ तो फिर कौन मदद कर सकता है? ᱛᱟᱦᱞᱮ ᱠᱷᱟᱱ ᱫᱚ ᱚᱠᱚᱭᱮ ᱜᱚᱲᱚ ᱫᱟᱲᱮᱭᱟᱢᱟ? वचन में लिखा है, ᱵᱚᱪᱚᱱ ᱨᱮ ᱚᱞ ᱟᱠᱟᱱᱟ, जिस समय हम पापी ही थे, ᱡᱟᱦᱟᱸ ᱚᱠᱛᱚ ᱨᱮ ᱟᱵᱚ ᱫᱚ ᱠᱟᱹᱭ ᱨᱮᱵᱚ ᱛᱟᱦᱮᱸ ᱠᱟᱱᱟ, जिस समय हम कमजोर थे, ᱟᱨ ᱡᱟᱦᱟᱸ ᱚᱠᱛᱚ ᱨᱮ ᱟᱵᱚ ᱫᱚ ᱱᱤᱡᱩᱨ ᱵᱚᱱ ᱛᱟᱦᱮᱸ ᱠᱟᱱᱟ, उस कमजोरी का समय में, ᱚᱱᱟ ᱱᱤᱡᱩᱨ ᱚᱠᱛᱚ ᱨᱮ, वो सही समय में, ᱡᱟᱦᱟᱸ ᱚᱱᱟ ᱥᱚᱴᱷᱤᱠ ᱚᱠᱛᱚ ᱨᱮ, यीशु मसीह इस संसार में आया। ᱡᱤᱥᱩ ᱢᱟᱹᱥᱤ ᱱᱚᱣᱟ ᱥᱚᱝᱥᱟᱨ ᱨᱮ ᱦᱮᱡ ᱮᱱᱟᱭ᱾ हालेलुया। रोमियो 5 अध्याय पढ़ लेना, 5। 5 ᱦᱟᱹᱴᱤᱧ ᱯᱟᱲᱦᱟᱣ ᱡᱚᱝ ᱯᱮ᱾ 6 वचन में लिखा है, 6 ᱠᱟᱹᱞᱤ ᱨᱮ ᱚᱞ ᱟᱠᱟᱱᱟ᱾ इस कमजोर इंसान के लिए ᱟᱨ ᱱᱩᱭ ᱱᱤᱡᱩᱨ ᱦᱚᱲ ᱞᱟᱹᱜᱤᱫ ᱛᱮ सही समय पर ᱥᱚᱴᱷᱤᱠ ᱚᱠᱛᱚ ᱨᱮ वो इस दुनिया में आया। ᱩᱱᱤ ᱱᱚᱣᱟ ᱫᱷᱟᱹᱨᱛᱤ ᱨᱮ ᱦᱮᱡ ᱮᱱᱟᱭ᱾ और परमेश्वर का प्रेम ᱟᱨ ᱤᱥᱥᱚᱨᱟᱜ ᱫᱩᱞᱟᱹᱲ इस तरह प्रकट हुआ ᱱᱚᱝᱠᱟ ᱞᱮᱠᱟᱛᱮ ᱥᱚᱫᱚᱨ ᱮᱱᱟ कि जब हम पापी ही थे, ᱡᱚᱠᱷᱚᱱ ᱟᱵᱚ ᱠᱟᱹᱭ ᱨᱮᱵᱚ ᱛᱟᱦᱮᱸ ᱠᱟᱱᱟ, तब यीशु मसीह हमारे लिए जान दिया। ᱩᱱ ᱚᱠᱛᱚ ᱜᱮ ᱡᱤᱥᱩ ᱢᱟᱹᱥᱤ ᱟᱵᱚ ᱞᱟᱹᱜᱤᱫ ᱛᱮ ᱡᱤᱣᱤ ᱟᱞᱟᱭ ᱠᱮᱜᱼᱟᱭ᱾ यीशु मसीह एक इंसान था। ᱡᱤᱥᱩ ᱢᱟᱹᱥᱤ ᱫᱚ ᱢᱤᱫᱴᱮᱱ ᱢᱟᱱᱣᱟᱭ ᱛᱟᱦᱮᱸ ᱠᱟᱱᱟ᱾ एक कंप्लीट इंसान था। ᱩᱱᱤ ᱫᱚ ᱥᱚᱢᱯᱩᱨᱱᱚ ᱢᱟᱱᱣᱟᱭ ᱛᱟᱦᱮᱸᱜᱼᱟ᱾ हालेलुया। ᱦᱟᱞᱮᱞᱩᱭᱟ᱾ वो कंप्लीट इंसान था। ᱩᱱᱤ ᱫᱚ ᱥᱚᱢᱯᱩᱨᱱᱚ ᱢᱟᱱᱣᱟᱭ ᱛᱟᱦᱮᱸᱜᱼᱟ᱾ वो बिल्कुल पवित्र था। ᱩᱱᱤ ᱫᱚ ᱵᱤᱞᱠᱩᱞ ᱥᱚᱱᱚᱛ ᱮ ᱛᱟᱦᱮᱸᱜᱼᱟ᱾ जो कि परमेश्वर का विधान है। ᱡᱟᱦᱟᱸ ᱠᱤ ᱤᱥᱥᱚᱨᱟᱜ ᱵᱤᱫᱷᱟᱱ ᱠᱟᱱᱟ᱾ उस विधान के अनुसार ᱚᱱᱟ ᱵᱤᱫᱷᱟᱱ ᱞᱮᱠᱟᱛᱮ यीशु मसीह निष्पाप था। ᱡᱤᱥᱩ ᱢᱟᱹᱥᱤ ᱫᱚ ᱱᱤᱥᱯᱟᱯ ᱮ ᱛᱟᱦᱮᱸ ᱠᱟᱱᱟ᱾ वो निष्कलंक था। ᱩᱱᱤ ᱫᱚ ᱱᱤᱥᱠᱚᱞᱚᱝᱠ ᱮ ᱛᱟᱦᱮᱸ ᱠᱟᱱᱟ᱾ एकदम पवित्र था। ᱮᱠᱫᱚᱢ ᱥᱚᱱᱚᱛ ᱮ ᱛᱟᱦᱮᱸ ᱠᱟᱱᱟ᱾ और तीसरी बात, ᱟᱨ ᱛᱮᱥᱟᱨ ᱠᱟᱛᱷᱟ, वो स्वयं की इच्छा से जीवन देने वाला था। ᱟᱨ ᱩᱱᱤ ᱫᱚ ᱥᱚᱭᱚᱝ ᱟᱜ ᱤᱪᱪᱷᱟᱹ ᱛᱮ ᱡᱤᱭᱚᱱ ᱟᱞᱟᱭᱤᱡ ᱮ ᱛᱟᱦᱮᱸ ᱠᱟᱱᱟ᱾ इसीलिए वचन कहता है, ᱚᱱᱟ ᱤᱭᱟᱹᱛᱮ ᱵᱚᱪᱚᱱ ᱮ ᱢᱮᱱ ᱮᱫᱟ, यह पहला यूहन्ना 1:7 में ᱟᱨ ᱯᱨᱚᱛᱷᱚᱢ ᱡᱚᱦᱚᱱ ᱯᱨᱚᱛᱷᱚᱢ ᱦᱟᱹᱴᱤᱧ ᱨᱮᱭᱟᱜ 7 ᱠᱟᱹᱞᱤ ᱨᱮ कि यीशु मसीह का खून हमें सारे पापों से शुद्ध करता है। ᱡᱮ ᱡᱤᱥᱩ ᱢᱟᱹᱥᱤᱭᱟᱜ ᱢᱟᱭᱟᱢ ᱟᱵᱚ ᱫᱚ ᱥᱟᱱᱟᱢ ᱠᱟᱹᱭ ᱠᱷᱚᱱᱮ ᱥᱟᱯᱷᱟᱭᱮᱫ ᱵᱚᱱᱟ᱾ प्रभु की महिमा कर दो सब मिलके। ᱯᱨᱚᱵᱷᱩᱣᱟᱜ ᱢᱚᱦᱤᱢᱟᱭ ᱯᱮ᱾ ᱦᱟᱞᱮᱞᱩᱭᱟ᱾ इसलिए कहता है, ᱚᱱᱟ ᱞᱟᱹᱜᱤᱫ ᱛᱮᱜᱮ ᱢᱮᱱ ᱮᱫᱟᱭ, क्योंकि यीशु मसीह तीनों क्राइटेरिया को पार किया। ᱪᱮᱫᱟᱜ ᱡᱮ ᱡᱤᱥᱩ ᱢᱟᱹᱥᱤ ᱫᱚ ᱱᱚᱣᱟ ᱯᱮᱭᱟ ᱪᱩᱠᱛᱤ ᱯᱟᱨᱚᱢ ᱟᱠᱟᱫ ᱟᱭ᱾ परमेश्वर का तीनों क्राइटेरिया को में पास हो गया। ᱟᱨ ᱤᱥᱥᱚᱨᱟᱜ ᱯᱮᱭᱟ ᱱᱚᱣᱟ ᱠᱨᱟᱭᱴᱮᱨᱤᱭᱟ ᱩᱱᱤ ᱯᱟᱥ ᱟᱠᱟᱫ ᱟᱭ᱾ पहला क्राइटेरिया क्या है? ᱟᱨ ᱯᱨᱚᱛᱷᱚᱢᱟᱜ ᱡᱟᱦᱟᱸ ᱪᱩᱠᱛᱤ ᱛᱟᱦᱮᱸ ᱠᱟᱱᱟ, ᱚᱱᱟ ᱫᱚ वो क्या है? ᱚᱱᱟ ᱫᱚ ᱪᱮᱫ ᱛᱟᱦᱮᱸ ᱠᱟᱱᱟ? वो क्या था? ᱚᱱᱟ ᱫᱚ ᱪᱮᱫ ᱛᱟᱦᱮᱸ ᱠᱟᱱᱟ? मनुष्य होना पड़ेगा। ᱢᱟᱱᱣᱟ ᱦᱩᱭᱩᱜᱼᱟ᱾ यीशु मसीह कंप्लीट मनुष्य था। ᱡᱤᱥᱩ ᱢᱟᱹᱥᱤ ᱫᱚ ᱥᱚᱢᱯᱩᱨᱱᱚ ᱢᱟᱱᱣᱟᱭ ᱛᱟᱦᱮᱸ ᱠᱟᱱᱟ᱾ हमने कल एक वचन आपको दिखाया। ᱟᱨ ᱦᱚᱞᱟ ᱤᱧ ᱟᱯᱮ ᱢᱤᱫᱴᱮᱱ ᱵᱚᱪᱚᱱᱤᱧ ᱫᱮᱠᱷᱟᱣᱟᱫ ᱯᱮᱭᱟ᱾ पहला तीमुथियुस 2 अध्याय का 5 वचन में ᱟᱨ ᱯᱨᱚᱛᱷᱚᱢ ᱛᱤᱢᱚᱛᱷᱤᱭᱚ 2 ᱦᱟᱹᱴᱤᱧ ᱨᱮᱭᱟᱜ 5 ᱠᱟᱹᱞᱤ ᱨᱮ कि मनुष्य और परमेश्वर का बीच में एक बिचवैया है। ᱡᱮ ᱢᱟᱱᱣᱟ ᱟᱨ ᱤᱥᱥᱚᱨ ᱛᱟᱞᱟᱨᱮ ᱢᱤᱫᱴᱟᱝ ᱢᱚᱫᱽᱫᱷᱚᱥᱛᱷᱚ ᱢᱮᱱᱟᱭᱟ᱾ वो मनुष्य है। ᱩᱱᱤ ᱫᱚᱭ ᱢᱟᱱᱣᱟ ᱠᱟᱱᱟ᱾ नाम है यीशु मसीह। ᱧᱩᱛᱩᱢ ᱠᱟᱱ ᱛᱟᱭᱟ ᱡᱤᱥᱩ ᱢᱟᱹᱥᱤ᱾ ᱦᱟᱞᱮᱞᱩᱭᱟ᱾ आप समझ में आ गया? ᱟᱯᱮ ᱵᱩᱡᱽ ᱫᱟᱲᱮᱭᱟᱫᱟ ᱯᱮ? हालेलुया। ᱦᱟᱞᱮᱞᱩᱭᱟ᱾ उसका नाम क्या है? ᱩᱱᱤᱭᱟᱜ ᱧᱩᱛᱩᱢ ᱪᱮᱫ ᱠᱟᱱᱟ? यीशु मसीह। ᱡᱤᱥᱩ ᱢᱟᱹᱥᱤ᱾ वो कौन है? ᱩᱱᱤ ᱫᱚ ᱚᱠᱚᱭ ᱠᱟᱱᱟ? वो एक मनुष्य है। ᱩᱱᱤ ᱫᱚ ᱢᱤᱫᱴᱮᱱ ᱢᱟᱱᱣᱟ ᱠᱟᱱᱟ᱾ कंप्लीट मनुष्य। ᱥᱚᱢᱯᱩᱨᱱᱚ ᱢᱟᱱᱣᱟ᱾ तो परमेश्वर का जो तीन क्राइटेरिया है, ᱤᱥᱥᱚᱨᱟᱜ ᱡᱟᱦᱟᱸ ᱯᱮᱭᱟ ᱠᱨᱟᱭᱴᱮᱨᱤᱭᱟ, पहला क्राइटेरिया, ᱯᱨᱚᱛᱷᱚᱢ ᱠᱨᱟᱭᱴᱮᱨᱤᱭᱟ, मानव जाति को मुक्ति देने के लिए जिसका खून देना पड़ेगा, ᱟᱨ ᱢᱟᱱᱣᱟ ᱡᱟᱹᱛᱤ ᱠᱚ ᱢᱩᱠᱛᱤ ᱮᱢᱟ ᱠᱚ ᱞᱟᱹᱜᱤᱫ ᱛᱮ ᱡᱟᱦᱟᱸᱭᱟᱜ ᱢᱟᱭᱟᱢ ᱡᱟᱹᱨᱩᱲ ᱢᱮᱱᱟᱜᱼᱟ, वो खून वो एक मनुष्य का होना चाहिए। ᱚᱱᱟ ᱢᱟᱭᱟᱢ ᱫᱚ ᱢᱤᱫᱴᱤᱡ ᱢᱟᱱᱣᱟ ᱦᱟᱜ ᱦᱩᱭᱩᱜ ᱫᱚᱨᱠᱟᱨᱟ᱾ और यीशु मसीह कंप्लीट मनुष्य था। ᱟᱨ ᱡᱤᱥᱩ ᱢᱟᱹᱥᱤ ᱥᱚᱢᱯᱩᱨᱱᱚ ᱢᱟᱱᱣᱟᱭ ᱛᱟᱦᱮᱸᱜᱼᱟ᱾ दूसरी बातों में, ᱫᱚᱥᱟᱨ ᱠᱟᱛᱷᱟ ᱨᱮ, वो बिल्कुल पवित्र होना चाहिए। ᱩᱱᱤ ᱫᱚ ᱵᱤᱞᱠᱩᱞ ᱥᱚᱱᱚᱛ ᱦᱩᱭᱩᱜ ᱫᱚᱨᱠᱟᱨᱟ᱾ लेकिन इंसान कोई पवित्र नहीं। ᱢᱮᱱᱠᱷᱟᱱ ᱢᱟᱱᱣᱟ ᱢᱟ ᱚᱠᱚᱭ ᱦᱚᱸ ᱵᱟᱠᱚ ᱥᱚᱱᱚᱛᱟ᱾ सबने पाप किया। ᱡᱚᱛᱚ ᱜᱮᱠᱚ ᱠᱟᱹᱭ ᱟᱠᱟᱫᱟ᱾ सब परमेश्वर से दूर हो गया। ᱡᱚᱛᱚ ᱜᱮ ᱤᱥᱥᱚᱨ ᱠᱷᱚᱱ ᱠᱚ ᱯᱷᱟᱨᱟᱠ ᱟᱠᱟᱱᱟ᱾ इसलिए ᱚᱱᱟ ᱤᱭᱟᱹᱛᱮ वो कुमारी गर्भ में जन्म हुआ। ᱟᱨ ᱩᱱᱤ ᱫᱚ ᱠᱩᱸᱣᱟᱨᱤ ᱠᱩᱲᱤ ᱦᱚᱯᱚᱱ ᱨᱮ ᱡᱟᱱᱟᱢᱮ ᱦᱟᱛᱟᱣ ᱠᱮᱜᱼᱟ᱾ कोई मनुष्य का बीज से जन्म नहीं हुआ। ᱟᱨ ᱢᱤᱫᱴᱮᱱ ᱢᱟᱱᱣᱟ ᱦᱟᱜ ᱡᱟᱝ ᱠᱷᱚᱱ ᱫᱚ ᱵᱟᱭ ᱡᱟᱱᱟᱢ ᱞᱮᱱᱟ᱾ मनुष्य का बीज से जन्म नहीं हुआ। ᱟᱨ ᱢᱟᱱᱣᱟ ᱦᱟᱜ ᱡᱟᱝ ᱠᱷᱚᱱ ᱫᱚ ᱵᱟᱭ ᱡᱟᱱᱟᱢ ᱞᱮᱱᱟ᱾ बल्कि वो एक कुमारी गर्भ में जन्म हुआ। ᱢᱮᱱᱠᱷᱟᱱ ᱩᱱᱤ ᱫᱚ ᱢᱤᱫᱴᱟᱝ ᱠᱩᱸᱣᱟᱨᱤᱭᱟᱜ ᱦᱚᱲᱢᱚ ᱛᱮ ᱡᱟᱱᱟᱢᱮ ᱦᱟᱛᱟᱣ ᱠᱮᱜᱼᱟ᱾ वो बीज क्या था? ᱚᱱᱟ ᱡᱟᱝ ᱫᱚ ᱪᱮᱫ ᱛᱟᱦᱮᱸ ᱠᱟᱱᱟ? परमेश्वर का वचन। ᱤᱥᱥᱚᱨᱟᱜ ᱵᱟᱪᱚᱱ᱾ उस वचन को कौन लेके आया? ᱚᱱᱟ ᱵᱟᱪᱚᱱ ᱫᱚ ᱚᱠᱚᱭ ᱟᱹᱜᱩ ᱠᱮᱫᱟ? स्वर्गदूतों के द्वारा मरियम को बोला गया। ᱟᱨ ᱥᱮᱨᱢᱟ ᱫᱩᱛ ᱦᱚᱛᱮᱡ ᱛᱮ ᱢᱟᱨᱤᱭᱚᱢᱮ ᱞᱟᱹᱭ ᱦᱚᱪᱚᱭᱮᱱᱟ᱾ मरियम दोनों कान भर के सुन लिया। ᱟᱨ ᱢᱟᱨᱤᱭᱚᱢ ᱫᱚ ᱵᱟᱱᱟᱨ ᱞᱩᱛᱩᱨ ᱯᱮᱨᱮᱡ ᱮ ᱟᱸᱡᱚᱢᱟᱱᱟ᱾ और पवित्र आत्मा आया। ᱟᱨ ᱥᱚᱱᱚᱛ ᱟᱛᱢᱟᱭ ᱦᱮᱡ ᱮᱱᱟ᱾ वो वचन को लिया। ᱟᱨ ᱚᱱᱟ ᱵᱚᱪᱚᱱᱮ ᱦᱟᱛᱟᱣ ᱠᱮᱫᱟ᱾ और मरियम का कोख में लेके गया। ᱟᱨ ᱢᱟᱨᱤᱭᱚᱢᱟᱜ ᱠᱩᱠᱷᱤ ᱨᱮ ᱥᱮᱱ ᱮᱱᱟᱭ᱾ और वो वचन ᱟᱨ ᱚᱱᱟ ᱵᱚᱪᱚᱱ देहधारी हुआ। ᱦᱚᱲᱢᱚ ᱨᱩᱯᱮ ᱦᱟᱛᱟᱣ ᱠᱮᱜᱼᱟ᱾ खून और मांस का रूप ले लिया। ᱡᱤᱞ ᱟᱨ ᱢᱟᱭᱟᱝᱟᱱ ᱨᱩᱯᱮ ᱦᱟᱛᱟᱣ ᱠᱮᱜᱼᱟ᱾ यूहन्ना 1 अध्याय 14 वचन में लिखा है। ᱟᱨ ᱡᱚᱦᱚᱱ 1 ᱦᱟᱹᱴᱤᱧ ᱨᱮᱭᱟᱜ 14 ᱠᱟᱹᱞᱤ ᱨᱮ ᱚᱞ ᱟᱠᱟᱱᱟ᱾ हालेलुया। ᱦᱟᱞᱮᱞᱩᱭᱟ᱾ वही वचन ᱚᱱᱟ ᱵᱚᱪᱚᱱ ᱜᱮ देहधारी हुआ। ᱦᱚᱲᱢᱚ ᱨᱩᱯᱮ ᱦᱟᱛᱟᱣ ᱠᱮᱜᱼᱟ᱾ यीशु के रूप में। ᱡᱤᱥᱩ ᱨᱩᱯ ᱛᱮ᱾ हालेलुया। हालेलुया। यीशु क्यों पवित्र था? ᱡᱤᱥᱩ ᱫᱚ ᱪᱮᱫᱟᱜ ᱥᱚᱱᱚᱛᱮ ᱛᱟᱦᱮᱸ ᱠᱟᱱᱟ? क्यों पवित्र था? ᱪᱮᱫᱟᱜ ᱥᱚᱱᱚᱛᱮ ᱛᱟᱦᱮᱸ ᱠᱟᱱᱟ? क्योंकि कोई इंसान का बीज से यीशु का जन्म नहीं हुआ। ᱪᱮᱫᱟᱜ ᱡᱮ ᱡᱤᱥᱩᱣᱟᱜ ᱫᱚ ᱢᱟᱱᱣᱟ ᱦᱟᱜ ᱡᱟᱝ ᱦᱚᱛᱮᱡ ᱛᱮᱫᱚ ᱡᱟᱱᱟᱢ ᱵᱟᱝ ᱦᱩᱭ ᱟᱠᱟᱱ ᱛᱟᱦᱮᱸ ᱠᱟᱱᱟ᱾ उसका जन्म हुआ ᱩᱱᱤᱭᱟᱜ ᱡᱟᱱᱟᱢ ᱫᱚ ᱦᱩᱭ ᱟᱠᱟᱱ ᱛᱟᱦᱮᱸ ᱠᱟᱱᱟ वचन से। ᱵᱚᱪᱚᱱ ᱠᱷᱚᱱ᱾ वचन ही बीज था। ᱵᱚᱪᱚᱱ ᱜᱮ ᱚᱱᱟ ᱡᱟᱝ ᱛᱟᱦᱮᱸ ᱠᱟᱱᱟ᱾ और वो बीज ही बढ़ के ᱟᱨ ᱚᱱᱟ ᱡᱟᱝ ᱜᱮ ᱦᱟᱨᱟ ᱠᱟᱛᱮ रक्त और मांस का रूप ले लिया। ᱟᱨ ᱡᱤᱞ ᱟᱨ ᱢᱟᱭᱟᱝᱟᱱ ᱦᱚᱲᱢᱚ ᱨᱩᱯᱮ ᱦᱟᱛᱟᱣ ᱠᱮᱜᱼᱟ᱾ बस उसको एक माध्यम जरूरत था। ᱵᱟᱥ ᱩᱱᱤᱭᱟᱜ ᱫᱚ ᱢᱤᱫᱴᱟᱝ ᱢᱟᱫᱽᱫᱷᱚᱢ ᱡᱟᱹᱨᱩᱲ ᱛᱟᱦᱮᱸ ᱠᱟᱱᱟ᱾ और उस माध्यम के रूप में परमेश्वर ने इस्तेमाल किया। ᱟᱨ ᱤᱥᱥᱚᱨ ᱫᱚ ᱚᱱᱟ ᱢᱟᱫᱽᱫᱷᱚᱢ इस्तेमाल किया। ᱢᱟᱫᱽᱫᱷᱚᱢ ᱨᱩᱯ ᱛᱮ ᱵᱮᱵᱷᱟᱨ ᱠᱮᱜᱼᱟ᱾ क्या इस्तेमाल किया? ᱪᱮᱫ ᱮ ᱵᱮᱵᱷᱟᱨ ᱠᱮᱜᱼᱟ? एक कुमारी का कोख। ᱢᱤᱫᱴᱟᱝ ᱠᱩᱸᱣᱟᱨᱤᱭᱟᱜ ᱠᱩᱠᱷᱤ᱾ हालेलुया। ᱦᱟᱞᱮᱞᱩᱭᱟ᱾ एक कुमारी का कोख को इस्तेमाल किया। ᱢᱤᱫᱴᱟᱝ ᱠᱩᱸᱣᱟᱨᱤᱭᱟᱜ ᱠᱩᱠᱷᱤ ᱩᱱᱤ ᱫᱚᱭ ᱵᱮᱵᱷᱟᱨ ᱠᱮᱜᱼᱟ᱾ ᱮᱠᱫᱚᱢ ᱫᱷᱟᱨᱢᱤᱠ ᱰᱟᱺᱜᱩᱣᱟᱹ ᱠᱩᱲᱤ ᱜᱤᱫᱽᱨᱟᱹ ᱢᱚᱨᱤᱭᱚᱢ ᱤᱥᱚᱨᱮ ᱵᱟᱪᱷᱟᱣ ᱞᱮᱫᱮᱭᱟ, ᱡᱟᱦᱟᱸᱭᱟᱜ ᱡᱤᱵᱚᱱ ᱨᱮᱫᱚ ᱯᱨᱚᱵᱷᱩᱣᱟᱜ ᱵᱚᱛᱚᱨ ᱛᱟᱦᱮᱸ ᱠᱟᱱᱟ, ᱡᱟᱦᱟᱸᱭᱟᱜ ᱡᱤᱵᱚᱱ ᱨᱮᱫᱚ ᱛᱤᱥ ᱜᱮ ᱵᱷᱩᱞᱵᱷᱟᱞ ᱵᱤᱥᱚᱭ ᱵᱟᱝ ᱛᱟᱦᱮᱸ ᱠᱟᱱᱟ᱾ ᱵᱟᱥ, ᱡᱳᱥᱮᱯ ᱥᱟᱞᱟᱜ ᱵᱟᱯᱞᱟ ᱦᱩᱭᱩᱜᱼᱟ ᱢᱮᱱᱛᱮ ᱦᱚᱨᱚᱜ ᱪᱤᱱ ᱦᱩᱭ ᱟᱠᱟᱱ ᱛᱟᱦᱮᱸ ᱠᱟᱱᱟ, ᱵᱟᱯᱞᱟ ᱫᱚ ᱟᱹᱣᱨᱤ ᱦᱩᱭᱩᱜᱼᱟ᱾ ᱦᱟᱞᱮᱞᱩᱭᱟ᱾ ᱦᱟᱞᱮᱞᱩᱭᱟ᱾ यूसुफ ने उसको भगा के शादी नहीं किया। ᱟᱨ ᱡᱳᱥᱮᱯ ᱫᱚ ᱩᱱᱤ ᱫᱚ ᱟᱺᱜᱤᱨ ᱟᱛᱮᱫ ᱫᱚ ᱵᱟᱭ ᱵᱟᱯᱞᱟ ᱟᱠᱟᱱᱟ᱾ बल्कि वो जो है एंगेजमेंट हो चुका था। ᱩᱱᱤᱭᱟᱜ ᱫᱚ ᱦᱚᱨᱚᱜ ᱪᱤᱱᱦᱟᱹ ᱦᱩᱭ ᱟᱠᱟᱱ ᱛᱟᱦᱮᱸ ᱠᱟᱱᱟ᱾ और इंतजार कर रहा था। ᱟᱨ ᱮ ᱛᱟᱺᱜᱤ ᱟᱠᱟᱫ ᱛᱟᱦᱮᱸ ᱠᱟᱱᱟ᱾ लेकिन उसका बीच में परमेश्वर का हुक्म आया। ᱢᱮᱱᱠᱷᱟᱱ ᱚᱱᱟ ᱛᱟᱞᱟ ᱨᱮᱜᱮ ᱤᱥᱚᱨᱟᱜ ᱦᱩᱠᱩᱢ ᱦᱮᱡ ᱮᱱᱟ᱾ ᱡᱳᱥᱮᱯ, ᱡᱳᱥᱮᱯ, इस लड़की को जिसको तुमने एंगेजमेंट जिसके साथ तुम्हारा हुआ है, ᱟᱨ ᱱᱩᱭ ᱠᱩᱲᱤ ᱜᱤᱫᱽᱨᱟᱹ ᱥᱟᱶᱛᱮ ᱡᱟᱦᱟᱸᱭ ᱟᱢᱟᱜ ᱫᱚ ᱦᱚᱨᱚᱜ ᱪᱤᱱᱦᱟᱹ ᱦᱩᱭ ᱟᱠᱟᱱᱟ, उस लड़की को तब तक शादी ने मत करना, ᱟᱨ ᱩᱱ ᱫᱷᱟᱹᱵᱤᱡ ᱟᱢ ᱫᱚ ᱱᱩᱭ ᱠᱩᱲᱤ ᱟᱞᱚᱢ ᱵᱟᱯᱞᱟᱭᱮᱭᱟ, जब तक उसका कोख में आया हुआ बच्चा ना जन्मे। ᱛᱤᱱ ᱫᱷᱟᱹᱵᱤᱡ ᱟᱭᱟᱜ ᱠᱩᱠᱷᱤ ᱨᱮ ᱦᱮᱡ ᱟᱠᱟᱱ ᱜᱤᱫᱽᱨᱟᱹ ᱵᱟᱭ ᱡᱟᱱᱟᱢᱚᱜ ᱠᱟᱱᱟ᱾ उसका कोख में उद्धारकर्ता, दुनिया का उद्धारकर्ता है। ᱟᱨ ᱩᱱᱤᱭᱟᱜ ᱠᱩᱠᱷᱤ ᱨᱮᱫᱚ ᱫᱷᱟᱹᱨᱛᱤ ᱨᱤᱱᱤᱡ ᱵᱟᱵᱟᱧᱪᱟᱣᱤᱡ ᱢᱮᱱᱟᱭᱟ᱾ ओ हालेलुया। ᱦᱟᱞᱮᱞᱩᱭᱟ᱾ कितना बड़ा हुकुम था वो। ᱛᱤᱱᱟᱹᱜ ᱢᱟᱨᱟᱝ ᱦᱩᱠᱩᱢ ᱛᱟᱦᱮᱸ ᱠᱟᱱᱟ ᱩᱱᱤ ᱞᱟᱹᱜᱤᱫ ᱛᱮ᱾ परमेश्वर का ओर से। ᱤᱥᱚᱨ ᱥᱮᱱ ᱠᱷᱚᱱ᱾ उसका कोख में जो बच्चा बढ़ रहा है, ᱩᱱᱤᱭᱟᱜ ᱠᱩᱠᱷᱤ ᱨᱮ ᱡᱟᱦᱟᱸᱭ ᱜᱤᱫᱽᱨᱟᱹ ᱦᱟᱨᱟᱜ ᱠᱟᱱ ᱛᱟᱦᱮᱸ ᱠᱟᱱᱟ, उसको जन्मने देना, ᱩᱱᱤ ᱡᱚᱱᱚᱢ ᱦᱚᱪᱚᱣᱟᱭ ᱢᱮ᱾ उसका नाम यीशु रखना, ᱩᱱᱤᱭᱟᱜ ᱧᱩᱛᱩᱢ ᱫᱚ ᱡᱤᱥᱩ ᱫᱚᱦᱚᱭ ᱢᱮ᱾ मतलब उद्धारकर्ता रखना। ᱢᱮᱱ ᱫᱚ ᱵᱟᱵᱟᱧᱪᱟᱣᱤᱡ ᱧᱩᱛᱩᱢ ᱫᱚᱦᱚᱭ ᱢᱮ᱾ तुम ही उसका सेवा करोगे। ᱟᱢ ᱜᱮ ᱩᱱᱤᱢ ᱥᱮᱵᱟᱭᱮᱭᱟ᱾ लेकिन जब तक वो बच्चा जन्म नहीं होता, ᱢᱮᱱᱠᱷᱟᱱ ᱛᱤᱱ ᱫᱷᱟᱹᱵᱤᱡ ᱩᱱᱤ ᱜᱤᱫᱽᱨᱟᱹ ᱵᱟᱭ ᱡᱟᱱᱟᱢᱚᱜ ᱠᱟᱱᱟ, तब तक तू उसे शादी मत करना। ᱩᱱ ᱫᱷᱟᱹᱵᱤᱡ ᱟᱢ ᱫᱚ ᱩᱱᱤ ᱟᱞᱚᱢ ᱵᱟᱯᱞᱟᱭᱮᱭᱟ᱾ और तब तक उसको छूने का तो बहुत दूर की बात, शादी ही मत करना। ᱟᱨ ᱩᱱᱤ ᱡᱚᱴᱮᱫ ᱮᱢᱟ ᱟᱹᱰᱤ ᱯᱷᱟᱨᱟᱠ ᱨᱮᱭᱟᱜ ᱠᱟᱛᱷᱟ, ᱟᱢ ᱫᱚ ᱵᱟᱯᱞᱟ ᱜᱮ ᱟᱞᱚᱢ ᱵᱟᱯᱞᱟᱭᱮᱭᱟ᱾ ऐसा हुक्म था। ᱱᱚᱝᱠᱟ ᱦᱩᱠᱩᱢ ᱛᱟᱦᱮᱸ ᱠᱟᱱᱟ᱾ और इस हुक्म को यूसुफ ने माना था। ᱟᱨ ᱱᱚᱣᱟ ᱦᱩᱠᱩᱢ ᱡᱳᱥᱮᱯ ᱫᱚᱭ ᱵᱟᱛᱟᱣ ᱞᱮᱫ ᱛᱟᱦᱮᱸ ᱫᱚ᱾ क्योंकि वो भी धर्मी लड़का था। ᱪᱮᱫᱟᱜ ᱡᱮ ᱩᱱᱤ ᱦᱚᱸ ᱫᱷᱟᱨᱢᱤᱠ ᱠᱚᱲᱟ ᱦᱚᱯᱚᱱ ᱜᱮ ᱛᱟᱦᱮᱸ ᱠᱟᱱᱟᱭ᱾ हालेलुया। यूसुफ भी धर्मी लड़का था। ᱟᱨ ᱡᱳᱥᱮᱯ ᱦᱚᱸ ᱫᱷᱟᱨᱢᱤᱠ ᱠᱚᱲᱟ ᱦᱚᱯᱚᱱᱮ ᱛᱟᱦᱮᱸ ᱠᱟᱱᱟ᱾ प्रभु का महिमा हो। ᱯᱨᱚᱵᱷᱩᱣᱟᱜ ᱢᱚᱦᱤᱢᱟ ᱦᱩᱭᱩᱜ ᱢᱟ᱾ यीशु का जन्म बिल्कुल पवित्र था। ᱟᱨ ᱡᱤᱥᱩᱣᱟᱜ ᱡᱟᱱᱟᱢ ᱫᱚ ᱥᱚᱱᱚᱛ ᱛᱮ ᱦᱩᱭ ᱟᱠᱟᱱ ᱛᱟᱦᱮᱸ ᱠᱟᱱᱟ᱾ वो इंसान का खून से नहीं हुआ। ᱚᱠᱚᱭ ᱢᱟᱱᱣᱟ ᱢᱟᱭᱟᱢ ᱦᱚᱛᱮᱡ ᱛᱮᱫᱚ ᱵᱟᱝ ᱦᱩᱭ ᱟᱠᱟᱱᱟ᱾ परमेश्वर का वचन ही बीज के रूप में आया। ᱤᱥᱚᱨᱟᱜ ᱵᱟᱪᱚᱱ ᱜᱮ ᱡᱟᱝ ᱨᱩᱯ ᱛᱮ ᱦᱮᱡ ᱮᱱᱟ᱾ पवित्र आत्मा उस वचन को मरियम का कोख में लेके गया। ᱟᱨ ᱥᱚᱱᱚᱛ ᱟᱛᱢᱟ ᱚᱱᱟ ᱵᱟᱪᱚᱱ ᱫᱚ ᱢᱟᱨᱤᱭᱟᱢᱟᱜ ᱠᱩᱠᱷᱤ ᱨᱮ ᱤᱫᱤ ᱠᱮᱜᱼᱟᱭ᱾ और पवित्र आत्मा उस वचन को वहां पर बढ़ाया। ᱟᱨ ᱥᱚᱱᱚᱛ ᱟᱛᱢᱟ ᱜᱮ ᱚᱱᱟ ᱵᱟᱪᱚᱱ ᱫᱚ ᱚᱸᱰᱮ ᱦᱟᱨᱟ ᱦᱚᱪᱚ ᱠᱮᱜᱼᱟ᱾ और उस पवित्र आत्मा से ही वो रक्त और मांस का शरीर बन गया। ᱟᱨ ᱚᱱᱟ ᱥᱚᱱᱚᱛ ᱟᱛᱢᱟ ᱦᱚᱛᱮᱡ ᱛᱮᱜᱮ ᱡᱤᱞ ᱟᱨ ᱢᱟᱭᱟᱝᱟᱱ ᱨᱩᱯᱮ ᱦᱟᱛᱟᱣ ᱠᱮᱜᱼᱟ᱾ और जन्मा। ᱟᱨ ᱡᱟᱱᱟᱢᱮ ᱦᱟᱛᱟᱣ ᱠᱮᱜᱼᱟ᱾ उसका नाम यीशु मसीह। ᱩᱱᱤᱭᱟᱜ ᱧᱩᱛᱩᱢ ᱜᱮ ᱡᱤᱥᱩ ᱢᱟᱹᱥᱤ᱾ अब यीशु मसीह के बारे में क्लियर धारणा हो रहा है? ᱱᱤᱛᱚᱜ ᱡᱤᱥᱩ ᱢᱟᱹᱥᱤ ᱵᱤᱥᱚᱭ ᱛᱮ ᱯᱩᱨᱟᱹ ᱯᱩᱥᱴᱟᱹ ᱫᱷᱟᱨᱚᱱᱟ ᱦᱩᱭᱩᱜ ᱠᱟᱱ ᱛᱟᱯᱮᱭᱟ? हालेलुया। ᱦᱟᱞᱮᱞᱩᱭᱟ᱾ कोई मन में शंका नहीं रहना चाहिए। ᱟᱨ ᱚᱠᱟ ᱞᱮᱠᱟᱱ ᱥᱚᱝᱠᱟ ᱜᱮ ᱢᱚᱱᱮ ᱨᱮ ᱛᱟᱦᱮᱱ ᱩᱪᱤᱛ ᱵᱟᱝ ᱠᱟᱱᱟ᱾ कोई संदेह नहीं रहना चाहिए। ᱚᱠᱟ ᱥᱚᱱᱫᱮᱦᱚ ᱜᱮ ᱟᱞᱚ ᱛᱟᱦᱮᱱ ᱢᱟ᱾ क्लियर भाव से पहचान लो। ᱯᱩᱥᱴᱟᱹ ᱯᱩᱥᱴᱤ ᱵᱷᱟᱵ ᱛᱮ ᱪᱤᱱᱦᱟᱹᱣ ᱯᱮ᱾ यीशु मसीह क्या था? ᱡᱤᱥᱩ ᱢᱟᱹᱥᱤ ᱫᱚ ᱚᱠᱚᱭ ᱛᱟᱦᱮᱸ ᱠᱟᱱᱟ? हालेलुया। ᱦᱟᱞᱮᱞᱩᱭᱟ᱾ वो कैसा जन्म हुआ? ᱚᱠᱟ ᱞᱮᱠᱟ ᱡᱟᱱᱟᱢ ᱦᱩᱭ ᱟᱠᱟᱱ ᱛᱟᱭᱟ? नहीं तो गलत धारणा लोगों में होता है। ᱟᱨ ᱵᱷᱩᱞ ᱵᱷᱟᱞ ᱫᱷᱟᱨᱚᱱᱟ ᱦᱚᱲ ᱠᱚᱨᱮ ᱦᱩᱭᱩᱜᱼᱟ᱾ लेकिन आपके पास क्लियर धारणा होना चाहिए। ᱢᱮᱱᱠᱷᱟᱱ ᱟᱯᱮ ᱴᱷᱮᱱ ᱫᱚ ᱯᱩᱥᱴᱟᱹ ᱫᱷᱟᱨᱚᱱᱟ ᱛᱟᱦᱮᱱ ᱫᱚᱨᱠᱟᱨ ᱠᱟᱱᱟ᱾ क्योंकि आप सही शिक्षा के विश्वासी हैं। ᱪᱮᱫᱟᱜ ᱡᱮ ᱟᱯᱮ ᱫᱚ ᱥᱟᱹᱨᱤ ᱥᱤᱠᱠᱷᱟ ᱨᱮᱱ ᱵᱤᱥᱥᱟᱹᱥᱤ ᱠᱟᱱᱟ ᱯᱮ᱾ जोर से प्रभु की महिमा कर दो। ᱦᱟᱞᱮᱞᱩᱭᱟ᱾ हालेलुया। तीसरा क्राइटेरिया परमेश्वर का। ᱛᱮᱥᱟᱨ ᱠᱨᱟᱭᱴᱮᱨᱤᱭᱟ ᱡᱟᱦᱟᱸ ᱤᱥᱥᱚᱨᱟᱜ᱾ वो था, वो स्वयं के तरफ से जीवन देने वाला। ᱚᱱᱟ ᱫᱚ ᱛᱟᱦᱮᱸ ᱠᱟᱱᱟ ᱥᱚᱭᱚᱝ ᱟᱜ ᱤᱪᱪᱷᱟᱹ ᱛᱮ ᱡᱤᱵᱚᱱ ᱟᱞᱟᱭᱤᱡ᱾ कोई जबरदस्ती उसे मार दे, खून कर दे, ऐसा नहीं। ᱟᱨ ᱡᱚᱵᱚᱨᱫᱚᱥᱛᱤ ᱡᱟᱦᱟᱸᱭ ᱩᱱᱤ ᱠᱚ ᱜᱚᱡ ᱠᱟᱭᱟ ᱠᱚ, ᱠᱷᱩᱱ ᱠᱟᱭᱟ ᱠᱚ, ᱚᱱᱠᱟ ᱫᱚ ᱵᱟᱝᱟ᱾ वैसा नहीं। ᱚᱱᱠᱟ ᱫᱚ ᱵᱟᱝᱟ᱾ वो स्वयं की इच्छा से वो बलिदान होना चाहिए। ᱟᱨ ᱩᱱᱤ ᱫᱚ ᱥᱚᱭᱚᱝ ᱤᱪᱪᱷᱟᱹ ᱛᱮ ᱵᱚᱞᱤᱫᱟᱱᱚᱜ ᱢᱟ᱾ उसके बलिदान से हमें छुटकारा मिलेगा। ᱩᱱᱤᱭᱟᱜ ᱵᱚᱞᱤᱫᱟᱱ ᱦᱚᱛᱮᱡ ᱛᱮᱜᱮ ᱟᱵᱚ ᱫᱚ ᱵᱟᱧᱪᱟᱣ ᱵᱚᱱ ᱧᱟᱢᱟ᱾ एक उदाहरण बता रहा हूँ। ᱢᱤᱫᱴᱟᱝ ᱩᱫᱟᱦᱚᱨᱚᱱ ᱤᱧ ᱞᱟᱹᱭ ᱟᱯᱮ ᱠᱟᱱᱟ᱾ एक बाप था। ᱢᱤᱫᱴᱤᱡ ᱵᱟᱵᱟᱭ ᱛᱟᱦᱮᱸᱭᱟ᱾ वो विचारपति था। ᱩᱱᱤ ᱫᱚ ᱵᱤᱪᱟᱨ ᱠᱚᱨᱛᱟᱭ ᱛᱟᱦᱮᱸ ᱠᱟᱱᱟ᱾ और उसका एक ही बेटा था। ᱟᱨ ᱟᱡᱨᱮᱱ ᱢᱤᱫᱴᱟᱝ ᱮᱠᱟᱯᱩᱛ ᱦᱚᱯᱚᱱᱮ ᱛᱟᱦᱮᱸ ᱠᱟᱱᱟ᱾ वो बेटा बहुत कुख्यात बदमाशी था। ᱟᱨ ᱩᱱᱤ ᱟᱡᱨᱮᱱ ᱦᱚᱯᱚᱱ ᱫᱚ ᱟᱹᱰᱤ ᱠᱩᱠᱷᱭᱟᱛ ᱰᱚᱠᱟᱭᱛ ᱥᱮ गलत काम करने वाला। ᱟᱹᱰᱤ ᱵᱷᱩᱞ ᱵᱷᱟᱞ ᱠᱟᱹᱢᱤᱭᱟᱱ ᱦᱚᱲᱮ ᱛᱟᱦᱮᱸ ᱠᱟᱱᱟ᱾ कुकर्मी। ᱟᱹᱰᱤ ᱠᱩᱠᱚᱨᱢᱤ ᱦᱚᱲᱮ ᱛᱟᱦᱮᱸ ᱠᱟᱱᱟ᱾ तो वो एक बार पकड़ा गया। ᱩᱱᱤ ᱢᱤᱫ ᱫᱷᱟᱣ ᱮ ᱥᱟᱵ ᱦᱚᱪᱚᱭᱮᱱᱟ᱾ वो जेल हो गया उसका। ᱩᱱᱤᱭᱟᱜ ᱡᱮᱞ ᱦᱩᱭᱮᱱ ᱛᱟᱭᱟ᱾ अब उसका न्याय करने के लिए वो बाप के पास लाया गया। ᱟᱨ ᱩᱱᱤ ᱵᱤᱪᱟᱹᱨ ᱞᱟᱹᱜᱤᱫ ᱛᱮ ᱩᱱᱤ ᱟᱡ ᱵᱟᱵᱟ ᱴᱷᱮᱱ ᱠᱚ ᱟᱹᱜᱩ ᱠᱮᱫᱮᱭᱟ᱾ उसका बेटा आसामी है। ᱟᱨ ᱟᱡ ᱦᱚᱯᱚᱱ ᱛᱟᱭ ᱫᱚ ᱟᱥᱟᱢᱤ ᱠᱟᱱᱟᱭ᱾ और उसका बाप जो है वो विचारकर्ता। ᱟᱡ ᱵᱟᱵᱟ ᱫᱚ ᱠᱟᱱᱟᱭ ᱵᱤᱪᱟᱨᱯᱚᱛᱤ᱾ अब वो कैसा न्याय करेगा? ᱟᱨ ᱱᱤᱛᱚᱜ ᱚᱠᱟ ᱞᱮᱠᱟᱭ ᱵᱤᱪᱟᱹᱨᱟ? चारों तरफ से प्रमाण हो गया कि वो बड़ा कुकर्मी है। ᱟᱨ ᱜᱚᱴᱟ ᱥᱮᱱ ᱛᱮᱜᱮ ᱩᱱᱤ ᱫᱚᱭ ᱯᱨᱚᱢᱟᱱ ᱮᱱᱟ ᱡᱮ ᱱᱩᱭ ᱫᱚ ᱟᱹᱰᱤ ᱵᱟᱹᱲᱤᱡ ᱠᱟᱹᱢᱤ ᱦᱚᱲ ᱠᱟᱱᱟᱭ᱾ अब उसका सजा मृत्यु दंड होना चाहिए। ᱟᱨ ᱩᱱᱤᱭᱟᱜ ᱥᱟᱹᱡᱟᱹᱭ ᱫᱚ ᱜᱩᱡᱩᱜ ᱫᱚᱱᱰᱚ ᱦᱩᱭᱩᱜ ᱫᱚᱨᱠᱟᱨ ᱠᱟᱱᱟ᱾ हालेलुया। ᱦᱟᱞᱮᱞᱩᱭᱟ᱾ ये तय हो गया। ᱟᱨ ᱱᱚᱣᱟ ᱫᱚ ᱵᱤᱪᱟᱹᱨ ᱨᱮ ᱱᱚᱣᱟ ᱱᱤᱥᱯᱚᱛᱤ ᱦᱩᱭᱮᱱᱟ᱾ अब विचारपति ने राय दे दिया कि इसका फांसी होगा। ᱟᱨ ᱵᱤᱪᱟᱨᱯᱚᱛᱤ ᱫᱚ ᱨᱟᱭ ᱮᱢ ᱠᱮᱫᱟ ᱡᱮ ᱱᱩᱭᱟᱜ ᱫᱚ ᱯᱷᱟᱸᱥᱤ ᱦᱩᱭᱩᱜᱼᱟ᱾ अब सब चौंक गया। ᱟᱨ ᱡᱚᱛᱚ ᱠᱚ ᱟᱪᱠᱟ ᱟᱠᱟᱱᱟ᱾ ये कैसा बाप है? ᱱᱚᱣᱟ ᱫᱚ ᱚᱠᱟ ᱞᱮᱠᱟᱱ ᱵᱟᱵᱟ ᱠᱟᱱᱟᱭ ᱱᱩᱭ ᱫᱚ? थोड़ा भी बेटे के लिए दया मया नहीं। ᱟᱨ ᱱᱟᱥᱮ ᱦᱚᱸ ᱦᱚᱯᱚᱱ ᱞᱟᱹᱜᱤᱫ ᱛᱮ ᱫᱟᱭᱟ ᱢᱟᱭᱟ ᱵᱟᱹᱱᱩᱜ ᱛᱟᱭᱟ᱾ थोड़ा भी दया मया नहीं है इसका। ᱱᱟᱥᱮᱱᱟᱜ ᱦᱚᱸ ᱫᱟᱭᱟ ᱵᱟᱹᱱᱩᱜ ᱛᱟᱭᱟ᱾ उसका अपना बेटे के लिए फांसी का सजा हुक्म कर दिया। ᱟᱨ ᱟᱡ ᱨᱮᱱ ᱦᱚᱯᱚᱱ ᱞᱟᱹᱜᱤᱫ ᱛᱮ ᱯᱷᱟᱹᱥᱤ ᱥᱟᱡᱟᱭ ᱦᱩᱠᱩᱢ ᱠᱮᱜᱼᱟ᱾ बाहर निकला। ᱵᱟᱦᱨᱮ ᱩᱰᱩᱠ ᱮᱱᱟᱭ᱾ लोगों ने उससे पूछा, ᱦᱚᱲ ᱠᱚ ᱠᱩᱞᱤ ᱠᱮᱫᱮᱭᱟ, तुम कैसे बाप हो? ᱟᱢ ᱫᱚ ᱚᱠᱟ ᱞᱮᱠᱟᱱ ᱵᱟᱵᱟ ᱠᱟᱱᱟᱢ? उसने कहा, देखो, एक बाप के रूप में न्याय नहीं किया। ᱟᱨ ᱩᱱᱤ ᱢᱮᱱ ᱠᱮᱫᱟᱭ, ᱦᱚᱲᱮ ᱢᱮᱛᱟᱫ ᱠᱚᱣᱟ, ᱧᱮᱞ ᱯᱮ, ᱤᱧ ᱫᱚ ᱚᱱᱟ ᱴᱷᱟᱶ ᱨᱮᱫᱚ ᱵᱟᱵᱟ ᱨᱩᱯ ᱛᱮᱫᱚ ᱵᱟᱹᱧ ᱛᱟᱦᱮᱸ ᱠᱟᱱᱟ᱾ मैं एक न्यायकर्ता हूँ, विचारकर्ता। ᱤᱧ ᱫᱚ ᱢᱤᱫᱴᱟᱝ ᱵᱤᱪᱟᱨ ᱠᱚᱨᱛᱟ ᱠᱟᱹᱱᱟᱹᱧ᱾ और एक विचारकर्ता का काम है दोषी को सही सजा सुनाना। ᱟᱨ ᱢᱤᱫᱴᱟᱝ ᱵᱤᱪᱟᱨ ᱠᱚᱨᱛᱟᱣᱟᱜ ᱠᱟᱹᱢᱤ ᱫᱚ ᱠᱟᱱᱟ ᱢᱤᱫᱴᱟᱝ ᱫᱩᱥᱤ ᱫᱚ ᱩᱱᱤ ᱫᱚ ᱥᱚᱴᱷᱤᱠ ᱱᱮᱭᱟᱭ ᱥᱮ ᱥᱚᱴᱷᱤᱠ ᱩᱱᱤ ᱵᱤᱪᱟᱹᱨᱮ᱾ हालेलुया। ᱦᱟᱞᱮᱞᱩᱭᱟ᱾ आप समझ रहे हैं बातों को? ᱟᱯᱮ ᱠᱟᱛᱷᱟ ᱯᱮ ᱵᱩᱡᱽ ᱮᱫᱟ? प्रभु की महिमा हो। ᱯᱨᱚᱵᱷᱩᱣᱟᱜ ᱢᱚᱦᱤᱢᱟ ᱦᱩᱭᱩᱜ ᱢᱟ᱾ बाद में ᱛᱟᱭᱚᱢ ᱛᱮ फांसी होने के लिए ᱯᱷᱟᱹᱥᱤ ᱞᱟᱹᱜᱤᱫ ᱛᱮ समय आ चुका है। ᱥᱚᱢᱚᱭ ᱥᱮᱴᱮᱨ ᱦᱩᱭ ᱟᱠᱟᱱᱟ᱾ अब उस विचारपति ने क्या किया? ᱟᱫᱚ ᱩᱱᱤ ᱵᱤᱪᱟᱹᱨᱯᱚᱛᱤ ᱪᱮᱫ ᱮ ᱪᱤᱠᱟᱹ ᱠᱮᱜᱼᱟ? वो बेटे के से मिलने के लिए गया। ᱟᱨ ᱟᱡ ᱦᱚᱯᱚᱱ ᱴᱷᱮᱱ ᱩᱱᱤ ᱫᱚ ᱧᱮᱯᱮᱞᱚᱜ ᱞᱟᱹᱜᱤᱫ ᱮ ᱪᱟᱞᱟᱣ ᱮᱱᱟ᱾ बेटा तो बहुत नाराज था। ᱟᱨ ᱦᱚᱯᱚᱱ ᱛᱟᱭ ᱫᱚ ᱟᱹᱰᱤ, ᱢᱟᱱᱮ, ᱟᱹᱲᱤᱥ ᱥᱮ ᱟᱹᱰᱤ ᱱᱟᱨᱟᱡᱽ ᱮ ᱛᱟᱦᱮᱸ ᱠᱟᱱᱟ᱾ बाप का ऊपर में। ᱟᱨ ᱟᱡ ᱵᱟᱵᱟ ᱪᱮᱛᱟᱱ ᱨᱮ᱾ क्योंकि उसका बाप ने फांसी का सजा सुनाया है। ᱪᱮᱫᱟᱜ ᱡᱮ ᱟᱡ ᱵᱟᱵᱟ ᱩᱱᱤ ᱫᱚ ᱯᱷᱟᱹᱥᱤ ᱥᱟᱹᱡᱟᱹᱭ ᱜᱷᱳᱥᱱᱟ ᱟᱠᱟᱫ ᱟᱭ᱾ तो बड़ा नाराज था। ᱛᱚ ᱟᱹᱰᱤ ᱜᱮ ᱟᱹᱲᱤᱥ ᱥᱮ ᱟᱹᱰᱤ ᱱᱟᱨᱟᱡᱽ ᱮ ᱛᱟᱦᱮᱸ ᱠᱟᱱᱟ᱾ अब बाप गया बेटे के पास। ᱟᱫᱚ ᱵᱟᱵᱟ ᱫᱚᱭ ᱪᱟᱞᱟᱣ ᱮᱱᱟ ᱦᱚᱯᱚᱱ ᱴᱷᱮᱱ᱾ और उसके पास जाने के बाद ᱟᱨ ᱩᱱᱤ ᱴᱷᱮᱱ ᱪᱟᱞᱟᱣ ᱮᱱ ᱯᱚᱨᱮ उसने अपना कपड़ा उतारा। ᱩᱱᱤ ᱫᱚ ᱟᱡᱟᱜ ᱫᱚᱛᱚᱭ ᱛᱩᱫ ᱠᱮᱫᱟ᱾ अपना ड्रेस, कपड़ा उतारा। ᱟᱭᱟᱜ ᱠᱤᱪᱨᱤᱡ, ᱟᱡᱟᱜ ᱫᱚᱛᱚᱭ ᱛᱩᱫ ᱠᱮᱫᱟ᱾ और बेटे से कहा, तुम भी अपना कपड़ा उतारो। ᱟᱨ ᱟᱡᱤᱡ ᱦᱚᱯᱚᱱ ᱦᱚᱸ ᱢᱮᱛᱟᱫ ᱫᱮᱭᱟ, ᱟᱢᱟᱜ ᱠᱤᱪᱨᱤᱡ, ᱟᱢᱟᱜ ᱫᱚᱛᱚ ᱛᱩᱫ ᱢᱮ᱾ तुम तुम्हारा कपड़ा उतारो। ᱟᱢᱟᱜ ᱫᱚᱛᱚ ᱛᱩᱫ ᱢᱮ᱾ बेटे भी उतार दिया। ᱦᱚᱯᱚᱱ ᱦᱚᱸᱭ ᱛᱩᱫ ᱠᱮᱫᱟ᱾ बेटे बोला, क्यों? ᱟᱫᱚ ᱦᱚᱯᱚᱱ ᱢᱮᱱ ᱠᱮᱫᱟ, ᱪᱮᱫᱟᱜ? बाप ने बोला, तुम नहीं समझोगे। ᱟᱨ ᱵᱟᱵᱟᱭ ᱢᱮᱛᱟᱫ ᱫᱮᱭᱟ, ᱟᱫᱚ ᱟᱢ ᱫᱚ ᱱᱚᱣᱟ ᱠᱟᱛᱷᱟ ᱵᱟᱢ ᱵᱩᱡᱟ᱾ अभी जो मैं बोल रहा हूँ, वो करो। ᱱᱤᱛᱚᱜ ᱡᱟᱦᱟᱸᱧ ᱢᱮᱛᱟᱢ ᱠᱟᱱᱟ, ᱚᱱᱟ ᱠᱚᱨᱟᱣ ᱢᱮ᱾ अब निकालो। ᱟᱫᱚ ᱟᱢ ᱛᱩᱫ ᱛᱟᱢ᱾ तो बेटे ने कपड़ा निकाल दिया। ᱟᱫᱚ ᱦᱚᱯᱚᱱ ᱫᱚ ᱟᱭᱟᱜ ᱫᱚᱛᱚ ᱠᱚᱭ ᱛᱩᱫ ᱠᱮᱫᱟ᱾ बाप ने क्या किया? ᱟᱨ ᱵᱟᱵᱟ ᱫᱚ ᱪᱮᱫ ᱮ ᱪᱤᱠᱟᱹ ᱠᱮᱫᱟ? बेटे ने जो कपड़ा निकाला, ᱟᱨ ᱦᱚᱯᱚᱱ ᱡᱟᱦᱟᱸ ᱫᱚᱛᱚᱭ ᱛᱩᱫ ᱞᱮᱫᱟ, वो कपड़ा को खुद पहन लिया। ᱟᱨ ᱚᱱᱟ ᱫᱚᱛᱚ ᱱᱤᱡᱮ ᱦᱚᱨᱚᱜ ᱟᱱᱟᱭ᱾ और खुद जो कपड़ा निकाला, ᱟᱨ ᱱᱤᱡᱮ ᱡᱟᱦᱟᱸ ᱫᱚᱛᱚᱭ ᱛᱩᱫ ᱞᱮᱫᱟ, वो बेटे को पहना दिया। ᱚᱱᱟ ᱫᱚ ᱦᱚᱯᱚᱱᱮ ᱦᱚᱨᱚᱜ ᱟᱫᱮᱭᱟ᱾ अब बेटे से कहा, ᱟᱫᱚ ᱦᱚᱯᱚᱱᱮ ᱢᱮᱛᱟ ᱫᱮᱭᱟ, कोर्ट का अंदर में ᱟᱨ ᱠᱳᱨᱴ ᱨᱮᱫᱚ मैं विचारपति था। ᱤᱧ ᱫᱚ ᱵᱤᱪᱟᱨ ᱠᱚᱨᱛᱟᱧ ᱛᱟᱦᱮᱸ ᱠᱟᱱᱟ᱾ और सही विचार मैंने किया। ᱟᱨ ᱤᱧ ᱫᱚ ᱴᱷᱤᱠᱟᱜ ᱜᱤᱧ ᱵᱤᱪᱟᱹᱨ ᱟᱠᱟᱫᱼᱟ᱾ सही सजा सुनाया। ᱟᱨ ᱥᱚᱴᱷᱤᱠ ᱤᱧ ᱫᱚ ᱨᱟᱭ ᱤᱧ ᱮᱢ ᱟᱠᱟᱫᱼᱟ᱾ और अभी, ᱟᱨ ᱱᱤᱛᱚᱜ, अभी मैं विचारकर्ता नहीं हूँ। ᱱᱤᱛᱚᱜ ᱫᱚ ᱵᱤᱪᱟᱨ ᱠᱚᱨᱛᱟ ᱫᱚᱧ ᱵᱟᱝ ᱠᱟᱱᱟ᱾ अभी एक बाप के रूप में तेरे सामने आया हूँ। ᱱᱤᱛᱚᱜ ᱫᱚ ᱵᱟᱵᱟ ᱨᱩᱯ ᱛᱮ ᱟᱢ ᱥᱟᱢᱟᱝ ᱨᱤᱧ ᱛᱤᱸᱜᱩ ᱟᱠᱟᱱᱟ᱾ मैं अभी बाप हूँ। ᱱᱤᱛᱚᱜ ᱫᱚ ᱤᱧ ᱫᱚ ᱟᱢ ᱵᱟᱵᱟ ᱠᱟᱹᱱᱟᱹᱧ᱾ और मेरे एक बाप होने के नाते ᱟᱨ ᱤᱧ ᱫᱚ ᱟᱢ ᱵᱟᱵᱟ ᱦᱩᱭ ᱟᱠᱟᱱ ᱤᱭᱟᱹᱛᱮ ये मेरा फर्ज है ᱱᱚᱣᱟ ᱫᱚ ᱤᱧᱟᱹᱜ ᱠᱚᱨᱛᱚᱵᱵᱚ ᱠᱟᱱᱟ कि तुम्हें बचाऊं। ᱡᱮ ᱟᱢᱤᱧ ᱵᱟᱧᱪᱟᱣ ᱢᱮᱢᱟ᱾ और बचाने के लिए यही एकमात्र उपाय है ᱟᱨ ᱟᱢ ᱵᱟᱧᱪᱟᱣ ᱢᱮ ᱞᱟᱹᱜᱤᱫ ᱛᱮ ᱱᱚᱣᱟ ᱜᱮ ᱢᱤᱫᱴᱟᱝ ᱩᱯᱟᱹᱭ ᱢᱮᱱᱟᱜᱼᱟ᱾ कि तेरे जगह मैं मरूं ᱟᱢᱟᱜ ᱴᱷᱟᱶ ᱨᱮ ᱤᱧᱤᱧ ᱜᱩᱡᱩᱜᱼᱟ᱾ और ताकि तुम्हें जीवन मिले। ᱡᱮᱢᱚᱱ ᱟᱢ ᱡᱤᱵᱚᱱᱮᱢ ᱧᱟᱢ᱾ और उस विचारपति, उस बाप का फांसी हुआ। ᱟᱨ ᱩᱱᱤ ᱵᱤᱪᱟᱨᱯᱚᱛᱤᱭᱟᱜ ᱫᱚ ᱯᱷᱟᱹᱥᱤ ᱦᱩᱭᱱᱟ᱾ और बेटे को उद्धार मिल गया। ᱟᱨ ᱦᱚᱯᱚᱱ ᱛᱟᱭ ᱫᱚ ᱵᱟᱧᱪᱟᱣ ᱮ ᱧᱟᱢ ᱠᱮᱫᱟ᱾ बाप ने अपना मर्जी से जीवन दिया। ᱟᱨ ᱵᱟᱵᱟ ᱫᱚ ᱟᱭᱟᱜ ᱥᱟᱱᱟ ᱛᱮ ᱡᱤᱵᱚᱱᱮ ᱟᱞᱟᱭ ᱠᱮᱜᱼᱟ᱾ अपने बेटे को बचाने के लिए। ᱟᱡ ᱨᱤᱱ ᱦᱚᱯᱚᱱ ᱵᱟᱧᱪᱟᱣ ᱞᱟᱹᱜᱤᱫ ᱛᱮ᱾ यीशु मसीह भी ᱡᱤᱥᱩ ᱢᱟᱹᱥᱤ ᱦᱚᱸ हमारे लिए वैसा ही ᱟᱵᱚ ᱞᱟᱹᱜᱤᱫ ᱛᱮ ᱚᱱᱠᱟ ᱜᱮ ᱠᱚᱨᱟᱣ ᱠᱮᱜᱼᱟᱭ᱾ हमारा पाप भरा जो ड्रेस था, ᱟᱵᱚᱣᱟᱜ ᱠᱟᱹᱭ ᱯᱮᱨᱮᱡ ᱟᱠᱟᱱ ᱡᱟᱦᱟᱸ ᱰᱨᱮᱥ ᱛᱟᱦᱮᱸ ᱠᱟᱱᱟ, जो दोष लगाया हुआ जो ड्रेस था, ᱡᱟᱦᱟᱸ ᱫᱳᱥ ᱞᱟᱜᱟᱣ ᱟᱠᱟᱱ ᱰᱨᱮᱥ ᱛᱟᱦᱮᱸ ᱠᱟᱱᱟ, यीशु मसीह इंसान बन के आया। ᱟᱨ ᱡᱤᱥᱩ ᱢᱟᱹᱥᱤ ᱫᱚ ᱢᱟᱱᱣᱟ ᱨᱩᱯ ᱛᱮ ᱦᱮᱡ ᱮᱱᱟᱭ᱾ अपना धार्मिकता का ड्रेस को उतारा। ᱟᱭᱟᱜ ᱫᱷᱟᱨᱢᱤᱠᱛᱟ ᱨᱮᱭᱟᱜ ᱰᱨᱮᱥ ᱫᱚᱭ ᱛᱩᱫ ᱠᱮᱫ ᱛᱮ᱾ हालेलुया। ᱦᱟᱞᱮᱞᱩᱭᱟ᱾ उसका नमूना था। ᱚᱱᱟ ᱨᱮᱭᱟᱜ ᱱᱚᱢᱩᱱᱟ ᱛᱟᱦᱮᱸ ᱠᱟᱱᱟ᱾ उसका नमूना क्या था? ᱚᱱᱟ ᱨᱮᱭᱟᱜ ᱱᱚᱢᱩᱱᱟ ᱫᱚ ᱪᱮᱫ ᱛᱟᱦᱮᱸ ᱠᱟᱱᱟ? उसका नमूना था जब क्रूस में चढ़ाने पहले ᱟᱨ ᱩᱱᱤᱭᱟᱜ, ᱚᱱᱟ ᱨᱮᱭᱟᱜ ᱱᱚᱢᱩᱱᱟ ᱫᱚ ᱡᱚᱠᱷᱚᱱ ᱟᱡ ᱠᱩᱨᱩᱥ ᱨᱮᱠᱚ ᱟᱠᱟᱭ ᱠᱟᱱ ᱢᱟᱲᱟᱝ᱾ उसका कपड़ा उतार दिया गया था। ᱟᱨ ᱩᱱᱤᱭᱟᱜ ᱠᱤᱪᱨᱤᱡ ᱫᱚᱠᱚ ᱛᱩᱫ ᱠᱮᱫ ᱛᱟᱭᱟ᱾ वो कपड़ा उतार दिया गया था। ᱟᱨ ᱚᱱᱟ ᱠᱤᱪᱨᱤᱡ ᱫᱚᱠᱚ ᱛᱩᱫ ᱠᱮᱫ ᱛᱮ᱾ और उस कपड़ा के लिए वो लोग हब्बा डब्बा किया। ᱟᱨ ᱠᱤᱪᱨᱤᱡ ᱞᱟᱹᱜᱤᱫ ᱛᱮᱫᱚ ᱩᱱᱠᱩ ᱫᱚᱠᱚ ᱜᱩᱞᱤ ᱵᱟᱱᱰ ᱠᱮᱜᱼᱟ᱾ हाँ, वो लोग कैसा किया? ᱟᱨ ᱩᱱᱠᱩ ᱫᱚᱠᱚ ᱱᱚᱝᱠᱟ ᱠᱮᱫᱟ᱾ यीशु का कपड़ा धार्मिकता का कपड़ा है। ᱟᱨ ᱡᱤᱥᱩ ᱢᱟᱹᱥᱤᱭᱟᱜ ᱠᱤᱪᱨᱤᱡ ᱫᱚ ᱫᱷᱟᱨᱢᱤᱠᱛᱟ ᱨᱮᱭᱟᱜ ᱠᱤᱪᱨᱤᱡ ᱠᱟᱱᱟ᱾ उसने हमारे लिए वो कपड़ा को उतार दिया। ᱩᱱᱤ ᱫᱚ ᱟᱵᱚ ᱞᱟᱹᱜᱤᱫ ᱛᱮ ᱚᱱᱟ ᱠᱤᱪᱨᱤᱡ ᱫᱚᱭ ᱛᱩᱫ ᱠᱮᱫᱟ᱾ कुछ लोगों ने ᱠᱤᱪᱷᱩ ᱦᱚᱲ ᱫᱚ उस कपड़ा को लेके हब्बा डब्बा करते हैं। ᱟᱨ ᱚᱱᱟ ᱠᱤᱪᱨᱤᱡ ᱤᱫᱤ ᱠᱟᱛᱮ ᱩᱱᱠᱩ ᱫᱚ ᱠᱤᱪᱷᱩ ᱦᱚᱲ ᱠᱚ ᱜᱩᱞᱤ ᱵᱟᱱᱰ ᱠᱮᱜᱼᱟ᱾ यीशु का धार्मिकता को लेके डब्बा डब्बी करते हैं। ᱟᱨ ᱡᱤᱥᱩᱣᱟᱜ ᱫᱷᱟᱨᱢᱤᱠᱛᱟ ᱤᱫᱤ ᱠᱟᱛᱮ ᱠᱚ ᱜᱩᱞᱤ ᱵᱟᱱᱰᱟ᱾ और उनमें से ट्रेडिशन लोग पहले होते हैं। ᱟᱨ ᱚᱱᱟ ᱠᱚ ᱢᱚᱛ ᱠᱷᱚᱱ ᱴᱨᱮᱰᱤᱥᱚᱱ ᱨᱤᱱ ᱫᱚᱠᱚ ᱯᱨᱚᱛᱷᱚᱢ ᱜᱮᱭᱟ᱾ यीशु को लोग बांटते हैं। ᱟᱨ ᱡᱤᱥᱩ ᱫᱚ ᱩᱱᱠᱩ ᱠᱚ ᱦᱟᱹᱴᱤᱧᱮᱭᱟ᱾ लेकिन प्रभु का धन्यवाद हो। ᱢᱮᱱᱠᱷᱟᱱ ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ᱾ हम लोग वैसा नहीं है। ᱟᱵᱚ ᱫᱚ ᱚᱱᱠᱟ ᱵᱟᱝ ᱠᱟᱱᱟ ᱵᱚ᱾ हम यीशु को बांटने वाला नहीं है। ᱟᱵᱚ ᱫᱚ ᱡᱤᱥᱩ ᱦᱟᱹᱴᱤᱧ ᱠᱚ ᱫᱚᱵᱚᱱ ᱵᱟᱝ ᱠᱟᱱᱟ᱾ बल्कि हम यीशु से प्रेम करने वाला। ᱢᱮᱱᱠᱷᱟᱱ ᱟᱵᱚ ᱫᱚ ᱡᱤᱥᱩ ᱫᱩᱞᱟᱹᱲᱟᱱ ᱠᱚ ᱠᱟᱱᱟ ᱵᱚ᱾ हालेलुया। ᱦᱟᱞᱮᱞᱩᱭᱟ᱾ ऐसा हुआ था। ᱱᱚᱝᱠᱟ ᱦᱩᱭ ᱞᱮᱱᱟ᱾ और यीशु हमारा पाप भरा ड्रेस को, ᱟᱨ ᱡᱤᱥᱩ ᱫᱚ ᱟᱵᱚᱣᱟᱜ ᱠᱟᱹᱭ ᱯᱮᱨᱮᱡ ᱠᱤᱪᱨᱤᱡ ᱫᱚ वो खुद पहन लिया। ᱟᱡ ᱱᱤᱡᱮ ᱦᱚᱨᱚᱜ ᱠᱮᱫᱟᱭ᱾ और खुद पहन के क्या किया? ᱟᱨ ᱱᱤᱡᱮ ᱦᱚᱨᱚᱜ ᱟᱱᱛᱮ ᱪᱮᱫ ᱮ ᱪᱤᱠᱟ ᱠᱮᱫᱟ? वो जाके क्रूस पर बलिदान ᱟᱨ ᱩᱱᱤ ᱫᱚ ᱪᱟᱞᱟᱣ ᱛᱮ ᱠᱨᱩᱥ ᱨᱮ ᱵᱚᱞᱤᱫᱟᱱ ᱮᱱᱟ᱾ अपने मर्जी से। ᱱᱤᱡᱮᱨᱟᱜ ᱥᱟᱱᱟ ᱛᱮ᱾ जब स्वर्ग में था, ᱡᱚᱠᱷᱚᱱ ᱥᱮᱨᱢᱟ ᱨᱮ ᱛᱟᱦᱮᱸ ᱠᱟᱱᱟᱭ, जब आदम पाप किया था, ᱡᱚᱠᱷᱚᱱ ᱟᱫᱚᱢᱮ ᱠᱟᱹᱭ ᱞᱮᱫᱟ, जब आदम पाप किया था, ᱟᱫᱚᱢᱮ ᱠᱟᱹᱭ ᱞᱮᱫᱟ, तब उसने न्याय दिया था। ᱟᱨ ᱩᱱ ᱥᱚᱢᱚᱭ ᱩᱱᱤ ᱫᱚ ᱵᱤᱪᱟᱹᱨ ᱞᱮᱫᱟ᱾ उसने न्याय दिया था। ᱩᱱᱤ ᱫᱚ ᱵᱤᱪᱟᱹᱨ ᱮ ᱮᱢ ᱞᱮᱫ ᱛᱟᱦᱮᱸ ᱠᱟᱱᱟ᱾ कि मरेगा ही मरेगा तू। ᱡᱮ ᱟᱢ ᱫᱚᱢ ᱜᱩᱡᱩᱜ ᱜᱮᱭᱟ ᱟᱨᱮᱢ ᱜᱩᱡᱩᱜ ᱜᱮᱭᱟ᱾ पाप किया है। ᱠᱟᱹᱭ ᱟᱠᱟᱫᱟᱢ᱾ इसका सजा मृत्यु है। ᱱᱚᱣᱟ ᱨᱮᱭᱟᱜ ᱥᱟᱡᱟᱭ ᱫᱚ ᱢᱚᱨᱚᱱ ᱠᱟᱱᱟ᱾ रोमियो 6 अध्याय का 23 वचन। ᱟᱨ ᱨᱳᱢᱤᱭᱳ 6 ᱦᱟᱹᱴᱤᱧ ᱨᱮᱭᱟᱜ 23 ᱠᱟᱹᱞᱤ ᱨᱮ᱾ पाप का मजदूरी तो मृत्यु है। ᱠᱟᱹᱭ ᱨᱮᱭᱟᱜ ᱠᱩᱲᱟᱹᱭ ᱢᱟ ᱢᱚᱨᱚᱱ ᱠᱟᱱ᱾ ये परमेश्वर का सुनाया हुआ सजा है। ᱟᱨ ᱱᱚᱣᱟ ᱫᱚ ᱤᱥᱥᱚᱨᱮ ᱮᱢ ᱟᱠᱟᱫ, ᱨᱟᱭ ᱮ ᱮᱢ ᱟᱠᱟᱫ, क्योंकि वो विचारकर्ता परमेश्वर है। ᱪᱮᱫᱟᱜ ᱡᱮ ᱤᱥᱥᱚᱨ ᱫᱚ ᱵᱤᱪᱟᱹᱨ ᱠᱚᱨᱛᱟ ᱤᱥᱥᱚᱨ ᱠᱟᱱᱟᱭ᱾ ᱦᱟᱞᱮᱞᱩᱭᱟ᱾ ᱦᱟᱞᱮᱞᱩᱭᱟ᱾ ᱩᱱᱤ ᱫᱚ ᱵᱤᱪᱟᱨᱯᱚᱛᱤ ᱤᱥᱥᱚᱨ ᱠᱟᱱᱟᱭ ᱟᱨ ᱩᱱᱤ ᱵᱤᱪᱟᱨᱯᱚᱛᱤ ᱤᱥᱥᱚᱨ ᱦᱩᱭ ᱠᱟᱛᱮ ᱩᱱᱤ ᱨᱟᱭ ᱮᱢ ᱟᱠᱟᱫᱟ ᱡᱮ ᱯᱟᱯ ᱨᱮᱭᱟᱜ ᱫᱚᱨᱢᱟ ᱫᱚ, ᱵᱮᱛᱚᱱ ᱫᱚ ᱜᱩᱡᱩᱜ ᱠᱟᱱᱟ, ᱢᱨᱤᱛᱛᱩ ᱠᱟᱱᱟ᱾ ᱡᱮᱢᱚᱱ ᱱᱩᱭ ᱵᱤᱪᱟᱨᱯᱚᱛᱤᱭᱟᱜ ᱠᱟᱛᱷᱟ ᱯᱮ ᱟᱸᱡᱚᱢ ᱠᱮᱫᱟ, ᱚᱱᱠᱟ᱾ ᱚᱱᱟ ᱫᱚ ᱩᱱᱤᱭᱟᱜ ᱦᱩᱠᱩᱢ ᱠᱟᱱᱟ, ᱩᱱᱤᱭᱟᱜ ᱨᱟᱭ ᱠᱟᱱᱟ᱾ ᱯᱟᱯ ᱟᱠᱟᱫᱟᱢ, ᱢᱨᱤᱛᱛᱩ ᱫᱚᱱᱰᱚ ᱦᱟᱛᱟᱣ ᱦᱩᱭᱩᱜ ᱛᱟᱢᱟ, ᱥᱟᱦᱟᱣ ᱦᱩᱭᱩᱜ ᱛᱟᱢᱟ, ᱢᱨᱤᱛᱛᱩ ᱫᱚᱱᱰᱚ ᱟᱢᱟᱜ ᱚᱱᱟ ᱫᱚ ᱥᱟᱡᱟ ᱠᱟᱱᱟ, ᱟᱢᱟᱜ ᱵᱮᱛᱚᱱ ᱠᱟᱱᱟ, ᱡᱮᱦᱮᱛᱩ ᱯᱟᱯ ᱟᱠᱟᱫᱟᱢ᱾ वो विचारपति परमेश्वर का हुक्म है ये। ᱱᱚᱣᱟ ᱫᱚ ᱵᱤᱪᱟᱹᱨᱯᱚᱛᱤ ᱤᱥᱥᱚᱨᱟᱜ ᱦᱩᱠᱩᱢ ᱠᱟᱱᱟ᱾ लेकिन दूसरी ओर, ᱢᱮᱱᱠᱷᱟᱱ ᱫᱚᱥᱟᱨ ᱯᱟᱦᱴᱟ, जब यीशु मसीह आया, ᱡᱚᱠᱷᱚᱱ ᱡᱤᱥᱩ ᱢᱟᱹᱥᱤ ᱦᱮᱡ ᱮᱱᱟᱭ, वो एक बाप बन के आया। ᱩᱱᱤ ᱫᱚ ᱢᱤᱫᱴᱟᱝ ᱟᱹᱯᱩᱧ ᱥᱮ ᱵᱟᱵᱟ ᱦᱩᱭ ᱟᱛᱮ जब वो राय सुना रहा था, ᱡᱚᱠᱷᱚᱱ ᱨᱟᱭ ᱮ ᱜᱷᱳᱥᱱᱟᱭᱮᱫ ᱛᱟᱦᱮᱸ ᱠᱟᱱᱟ, तब वो विचारपति था। ᱩᱱ ᱫᱚ ᱵᱤᱪᱟᱨᱯᱚᱛᱤ ᱛᱟᱦᱮᱸ ᱠᱟᱱᱟᱭ᱾ उसमें हमारा मृत्यु था। ᱩᱱ ᱨᱮᱫᱚ ᱟᱵᱚᱣᱟᱜ ᱢᱚᱨᱚᱱ ᱛᱟᱦᱮᱸ ᱠᱟᱱᱟ᱾ लेकिन जब यीशु आया, ᱢᱮᱱᱠᱷᱟᱱ ᱡᱚᱠᱷᱚᱱ ᱡᱤᱥᱩᱭ ᱦᱮᱡ ᱮᱱᱟ, वो अब विचारपति नहीं, ᱱᱤᱛᱚᱜ ᱫᱚ ᱵᱤᱪᱟᱨᱯᱚᱛᱤ ᱫᱚᱭ ᱵᱟᱝ ᱠᱟᱱᱟ᱾ वो एक बाप बन के आया। ᱟᱨ ᱩᱱᱤ ᱫᱚ ᱢᱤᱫᱴᱟᱝ ᱵᱟᱵᱟ ᱦᱩᱭ ᱟᱛᱮ ᱦᱮᱡ ᱟᱠᱟᱱᱟᱭ᱾ और एक बाप बन के आके क्या बोला? ᱟᱨ ᱵᱟᱵᱟ ᱦᱩᱭ ᱟᱛᱮ ᱦᱮᱡ ᱠᱟᱛᱮ ᱪᱮᱫ ᱮ ᱢᱮᱱ ᱠᱮᱫᱟ? तुम्हारा पाप का ड्रेस, ᱟᱢᱟᱜ ᱠᱟᱹᱭᱟᱱ ᱰᱨᱮᱥ ᱫᱚ, तुम्हारा जेल का ड्रेस, ᱟᱢᱟᱜ ᱡᱮᱞ ᱨᱮᱭᱟᱜ ᱰᱨᱮᱥ, वो उतारो। ᱚᱱᱟ ᱫᱚ ᱛᱩᱫ ᱢᱮ᱾ उसने उतार दिया। ᱟᱨ ᱩᱱᱤ ᱫᱚ ᱛᱩᱫ ᱠᱮᱫᱟ᱾ हमने उतार दिया। ᱟᱨ ᱟᱵᱚ ᱫᱚᱵᱚᱱ ᱛᱩᱫ ᱠᱮᱫᱟ᱾ और उसने अपना ड्रेस को भी उतार दिया। ᱟᱨ ᱩᱱᱤ ᱦᱚᱸ ᱟᱡᱟᱜ ᱠᱤᱪᱨᱤᱡ ᱮ ᱛᱩᱫ ᱠᱮᱫᱟ᱾ और यीशु ने कहा, ᱟᱨ ᱡᱤᱥᱩᱭ ᱢᱮᱱ ᱠᱮᱫᱟ, तुम्हारा पाप भरी ड्रेस मैं पहनता हूँ। ᱟᱨ ᱟᱯᱮᱭᱟᱜ ᱠᱟᱹᱭᱟᱱ ᱰᱨᱮᱥ ᱫᱚ ᱤᱧᱤᱧ ᱦᱚᱨᱚᱜ ᱡᱚᱝ ᱠᱟᱱᱟ᱾ और मेरा धार्मिकता का ड्रेस तुम्हें देता हूँ। ᱟᱨ ᱤᱧᱟᱜ ᱫᱷᱟᱨᱢᱤᱠᱛᱟ ᱰᱨᱮᱥ ᱫᱚ ᱟᱯᱮᱧ ᱮᱢᱟᱯᱮ ᱠᱟᱱᱟ᱾ मैं तुम्हारे जगह पर मर रहा हूँ। ᱤᱧ ᱟᱯᱮ ᱠᱚᱣᱟᱜ ᱴᱷᱟᱶ ᱨᱤᱧ ᱜᱩᱡᱩᱜ ᱠᱟᱱᱟ᱾ मैं तुम्हारा तुम्हारा पाप का ड्रेस को लेके, ᱤᱧ ᱫᱚ ᱟᱯᱮ ᱠᱚᱣᱟᱜ ᱠᱟᱹᱭ ᱠᱤᱪᱨᱤᱡ ᱦᱚᱨᱚᱜ ᱟᱱᱛᱮ, पाप का सजा को मैं सहूंगा। ᱤᱧ ᱟᱯᱮᱭᱟᱜ ᱠᱟᱹᱭ ᱨᱮᱭᱟᱜ ᱥᱟᱡᱟ ᱫᱚ ᱤᱧᱤᱧ ᱥᱟᱦᱟᱣᱟ᱾ मैं मृत्यु वरण करूंगा। ᱤᱧᱤᱧ ᱜᱩᱡᱩᱜᱼᱟ᱾ और परमेश्वर का किया हुआ विधान को मैं पूरा करूंगा। ᱟᱨ ᱤᱥᱥᱚᱨᱮ ᱮᱢ ᱟᱠᱟᱱ ᱚᱱᱟ ᱵᱤᱫᱷᱟᱱ ᱫᱚ ᱤᱧᱤᱧ ᱯᱩᱨᱟᱹᱣᱟ᱾ परमेश्वर का विधान क्या था? ᱤᱥᱥᱚᱨᱟᱜ ᱵᱤᱫᱷᱟᱱ ᱫᱚ ᱪᱮᱫ ᱛᱟᱦᱮᱸ ᱠᱟᱱᱟ? पाप का मजदूरी मृत्यु। ᱠᱟᱹᱭ ᱨᱮᱭᱟᱜ ᱵᱮᱛᱚᱱ ᱫᱚ ᱢᱚᱨᱚᱱ ᱠᱟᱱᱟ᱾ तो जिस दिन पाप करेगा, ᱡᱟᱦᱟᱸ ᱦᱤᱞᱳᱜ ᱟᱢᱮᱢ ᱠᱟᱹᱭᱟ, उस दिन निश्चय ही मरेगा। ᱱᱤᱦᱟᱹᱛᱤ ᱜᱮᱢ ᱜᱩᱡᱩᱜᱼᱟ᱾ ये आदम को इस परमेश्वर ने कहा था। ᱟᱨ ᱱᱚᱣᱟ ᱠᱟᱛᱷᱟ ᱫᱚ ᱟᱫᱚᱢᱮ ᱢᱮᱱ ᱪᱚ ᱞᱮᱱ ᱛᱟᱦᱮᱸ ᱠᱟᱱᱟ᱾ तू निश्चय ही मरेगा। ᱟᱢ ᱫᱚ ᱱᱤᱦᱟᱹᱛᱤ ᱜᱮᱢ ᱜᱩᱡᱩᱜᱼᱟ᱾ हालेलुया। ᱦᱟᱞᱮᱞᱩᱭᱟ᱾ अब क्या हुआ जानते हैं? ᱟᱨ ᱪᱮᱫ ᱦᱩᱭᱱᱟ ᱵᱟᱲᱟᱭᱟ ᱯᱮ? हालेलुया। ᱦᱟᱞᱮᱞᱩᱭᱟ᱾ उसका विधान था। ᱩᱱᱤᱭᱟᱜ ᱵᱤᱫᱷᱟᱱ ᱛᱟᱦᱮᱸ ᱠᱟᱱᱟ᱾ तू मरेगा ही मरेगा। ᱟᱢ ᱫᱚᱢ ᱜᱩᱡᱩᱜ ᱜᱮᱭᱟᱢ, ᱜᱩᱡᱩᱜ ᱜᱮᱭᱟ᱾ तू मरेगा ही मरेगा। ᱟᱢ ᱫᱚᱢ ᱜᱩᱡᱩᱜ ᱜᱮᱭᱟ ᱟᱨᱮᱢ ᱜᱩᱡᱩᱜ ᱜᱮᱭᱟ᱾ पाप का मजदूरी मृत्यु है। ᱠᱟᱹᱭ ᱨᱮᱭᱟᱜ ᱵᱮᱛᱚᱱ ᱫᱚ ᱢᱚᱨᱚᱱ ᱠᱟᱱᱟ᱾ तुमको मरना पड़ेगा। ᱟᱢ ᱫᱚ ᱜᱩᱡᱩᱜ ᱦᱩᱭᱩᱜ ᱛᱟᱢᱟ᱾ ये उनका विधान था। ᱱᱚᱣᱟ ᱫᱚ ᱩᱱᱤᱭᱟᱜ ᱵᱤᱫᱷᱟᱱ ᱛᱟᱦᱮᱸ ᱠᱟᱱᱟ᱾ यीशु मसीह ने आके कहा, ᱡᱤᱥᱩ ᱢᱟᱹᱥᱤ ᱦᱮᱡ ᱠᱟᱛᱮ ᱢᱮᱱ ᱠᱮᱫᱟ, मैं तुम्हारा पाप ड्रेस को पहनता हूँ। ᱤᱧ ᱟᱢᱟᱜ ᱠᱟᱹᱭ ᱰᱨᱮᱥ ᱫᱚᱧ ᱦᱚᱨᱚᱜ ᱮᱫᱟ᱾ मैं तुम्हारे लिए मरता हूँ। ᱤᱧ ᱟᱢ ᱞᱟᱹᱜᱤᱫ ᱤᱧ ᱜᱩᱡᱩᱜ ᱠᱟᱱᱟ᱾ मैं तुम्हारा पाप के सजा को लेता हूँ। ᱤᱧ ᱟᱢᱟᱜ ᱠᱟᱹᱭ ᱨᱮᱭᱟᱜ ᱥᱟᱡᱟᱧ ᱦᱟᱛᱟᱣ ᱮᱫᱟ᱾ मैं तुम्हारा जगह पर मरता हूँ। ᱤᱧ ᱟᱢᱟᱜ ᱴᱷᱟᱶ ᱨᱤᱧ ᱜᱩᱡᱩᱜ ᱠᱟᱱᱟ᱾ और मैं यहाँ पर मर के ᱟᱨ ᱤᱧ ᱱᱚᱣᱟ ᱴᱷᱟᱶ ᱨᱮ ᱜᱚᱡ ᱠᱟᱛᱮ परमेश्वर का दिया हुआ विधान को पूरा करूंगा। ᱟᱨ ᱤᱧ ᱤᱥᱚᱨᱮ ᱮᱢ ᱟᱠᱟᱫ ᱚᱱᱟ ᱵᱤᱫᱷᱟᱱ ᱤᱧ ᱯᱩᱨᱟᱹᱣᱟ᱾ उसके बाद तुम बिल्कुल छुटकारा हो जाओगे। ᱟᱨ ᱤᱱᱟᱹ ᱯᱚᱨᱮ ᱫᱚ ᱟᱢ ᱫᱚ ᱯᱩᱨᱟᱹ ᱵᱟᱧᱪᱟᱣ ᱮᱢ ᱧᱟᱢᱟ᱾ पूरा छुटकारा हो जाओगे। ᱯᱩᱨᱟᱹ ᱯᱩᱨᱤ ᱟᱢ ᱫᱚ ᱢᱩᱠᱛᱤᱢ ᱧᱟᱢᱟ᱾ हालेलुया। ᱦᱟᱞᱮᱞᱩᱭᱟ᱾ इस तरह से हमारा मुक्ति हुआ है। ᱱᱚᱝᱠᱟ ᱞᱮᱠᱟᱛᱮ ᱟᱵᱚᱣᱟᱜ ᱢᱩᱠᱛᱤ ᱦᱩᱭ ᱟᱠᱟᱱᱟ᱾ ऐसा नहीं है क्रूस झंडी साब ᱠᱟᱛᱮ ᱯᱟᱸᱡᱟᱭᱮ ᱯᱮ ᱡᱤᱥᱩ ᱢᱟᱹᱥᱤ, ऐसा नहीं है। ᱱᱚᱝᱠᱟ ᱫᱚ ᱵᱟᱝ ᱦᱩᱭ ᱟᱠᱟᱱᱟ᱾ क्रूस झंडी साब ᱠᱟᱛᱮ ᱯᱟᱸᱡᱟᱭᱮ ᱢᱮ ᱡᱤᱥᱩ ᱢᱟᱹᱥᱤ, ऐसा नहीं है। ᱱᱚᱝᱠᱟ ᱫᱚ ᱵᱟᱝᱟ᱾ सच्चाई क्या है? ᱥᱟᱹᱨᱤᱭᱟᱜ ᱫᱚ ᱪᱮᱫ ᱠᱟᱱᱟ? ये जो सुन रहे हो, ᱱᱚᱜᱼᱚᱭ ᱯᱮ ᱟᱸᱡᱚᱢᱮᱫ ᱫᱚ, इसको जानना पड़ेगा। ᱱᱚᱣᱟ ᱵᱟᱰᱟᱭ ᱦᱩᱭᱩᱜ ᱛᱟᱯᱮᱭᱟ᱾ और इसको विश्वास करना पड़ेगा। ᱟᱨ ᱱᱚᱣᱟ ᱯᱟᱹᱛᱭᱟᱹᱣ ᱦᱩᱭᱩᱜ ᱛᱟᱯᱮᱭᱟ᱾ इसको ग्रहण करना पड़ेगा। ᱱᱚᱣᱟ ᱟᱸᱜᱚᱪ ᱦᱩᱭᱩᱜ ᱛᱟᱯᱮᱭᱟ᱾ हमारा मुक्ति इस तरह से हुआ है। ᱟᱵᱚᱣᱟᱜ ᱢᱩᱠᱛᱤ ᱫᱚ ᱱᱚᱝᱠᱟ ᱞᱮᱠᱟᱛᱮ ᱦᱩᱭ ᱟᱠᱟᱱᱟ᱾ यीशु मसीह का जन्म इस तरह से हुआ है। ᱡᱤᱥᱩ ᱢᱟᱹᱥᱤᱭᱟᱜ ᱡᱟᱱᱟᱢ ᱚᱱᱠᱟ ᱞᱮᱠᱟᱛᱮ ᱦᱩᱭ ᱟᱠᱟᱱᱟ᱾ यीशु मसीह ऐसा था। ᱡᱤᱥᱩ ᱢᱟᱹᱥᱤ ᱫᱚ ᱱᱚᱝᱠᱟᱭ ᱛᱟᱦᱮᱸ ᱠᱟᱱᱟ᱾ यीशु मसीह ने ऐसा किया। ᱡᱤᱥᱩ ᱢᱟᱹᱥᱤ ᱫᱚ ᱱᱚᱝᱠᱟᱭ ᱠᱚᱨᱟᱣ ᱟᱠᱟᱫᱟ᱾ हालेलुया। ᱦᱟᱞᱮᱞᱩᱭᱟ᱾ एक तरफ न्यायकर्ता, ᱢᱤᱫ ᱯᱟᱦᱴᱟ ᱫᱚ ᱵᱤᱪᱟᱹᱨ ᱠᱚᱨᱛᱟ, दूसरी तरफ बाप। ᱟᱨ ᱢᱤᱫ ᱯᱟᱦᱴᱟ ᱫᱚ ᱵᱟᱵᱟ᱾ सही पिता। ᱟᱨ ᱥᱚᱴᱷᱤᱠ ᱵᱟᱵᱟ᱾ सच्चा पिता। ᱥᱟᱹᱨᱤ ᱵᱟᱵᱟ᱾ सच्चा प्रेम करने वाला पिता। ᱥᱟᱹᱨᱤ ᱫᱩᱞᱟᱹᱲᱟᱱ ᱵᱟᱵᱟ᱾ एक तरफ न्यायकर्ता। ᱢᱤᱫ ᱯᱟᱦᱴᱟ ᱫᱚ ᱵᱤᱪᱟᱹᱨ ᱠᱚᱨᱛᱟ᱾ तो पाप किया, ᱟᱢᱮᱢ ᱠᱟᱹᱭ ᱟᱠᱟᱫᱟ, मरेगा। ᱜᱩᱡᱩᱜ ᱜᱮᱭᱟᱢ᱾ दूसरी तरफ, ᱫᱚᱥᱟᱨ ᱯᱟᱦᱴᱟ, वो सच्चा पिता, ᱩᱱᱤ ᱫᱚ ᱥᱟᱹᱨᱤ ᱵᱟᱵᱟ ᱠᱟᱱᱟᱭ᱾ तेरे पाप की जगह पर, ᱟᱢᱟᱜ ᱠᱟᱹᱭ ᱴᱷᱟᱶ ᱨᱮ, तेरे सजा की जगह पर, ᱟᱢᱟᱜ ᱥᱟᱹᱡᱟᱹᱭ ᱴᱷᱟᱶ ᱨᱮ, मैं मरता हूँ, ᱤᱧᱤᱧ ᱜᱩᱡᱩᱜ ᱠᱟᱱᱟ, ताकि तुम्हें छुटकारा मिल जाए। ᱡᱮᱢᱚᱱ ᱟᱢ ᱢᱩᱠᱛᱤᱢ ᱧᱟᱢ ᱢᱟ᱾ यीशु मरा। ᱡᱤᱥᱩᱭ ᱜᱚᱡ ᱮᱱᱟ᱾ यीशु मरा। ᱡᱤᱥᱩᱭ ᱜᱚᱡ ᱮᱱᱟ᱾ हमको छुटकारा मिल गया। ᱟᱵᱚ ᱫᱚ ᱢᱩᱠᱛᱤ ᱵᱚᱱ ᱧᱟᱢ ᱠᱮᱫᱟ᱾ ᱦᱟᱞᱮᱞᱩᱭᱟ᱾ हालेलुया। जोर से बोलो, हालेलुया। छुटकारा मिलेगा नहीं। ᱟᱨ ᱢᱩᱠᱛᱤ ᱯᱮ ᱧᱟᱢᱟ ᱚᱱᱠᱟ ᱫᱚ ᱵᱟᱝᱟ᱾ छुटकारा मिलेगा ऐसा नहीं है। ᱢᱩᱠᱛᱤ ᱯᱮ ᱧᱟᱢᱟ ᱚᱱᱠᱟ ᱫᱚ ᱵᱟᱝᱟ᱾ छुटकारा हो गया। ᱢᱩᱠᱛᱤ ᱫᱚ ᱧᱟᱢ ᱦᱩᱭ ᱟᱠᱟᱫᱟ ᱯᱮ᱾ क्योंकि असली वो जगह पर यीशु ऑलरेडी बलिदान हो गया। ᱪᱮᱫᱟᱜ ᱡᱮ ᱚᱱᱟ ᱴᱷᱟᱶ ᱨᱮ ᱡᱤᱥᱩ ᱫᱚ ᱚᱞᱨᱮᱰᱤ ᱵᱚᱞᱤᱫᱟᱱ ᱦᱩᱭ ᱟᱠᱟᱱᱟᱭ᱾ छुटकारा हो गया। ᱢᱩᱠᱛᱤ ᱫᱚ ᱦᱩᱭ ᱟᱠᱟᱱ ᱛᱟᱯᱮᱭᱟ᱾ बोलो, मेरा छुटकारा हो गया। मेरा छुटकारा हो गया है। मेरा छुटकारा हो गया। मेरा छुटकारा हो गया। मेरा छुटकारा हो गया। मेरा छुटकारा हो गया। हालेलुया। और कोई बंधन में नहीं रहना। ᱟᱫᱚ ᱚᱠᱚᱭ ᱜᱮ ᱛᱚᱱᱚᱞ ᱨᱮ ᱟᱞᱚ ᱯᱮ ᱛᱟᱦᱮᱱᱟ᱾ किसी प्रकार के बंधन में अपने आप को नहीं रखना। ᱚᱠᱟ ᱞᱮᱠᱟᱱᱟᱜ ᱛᱚᱱᱚᱞ ᱨᱮᱜᱮ ᱟᱫᱚ ᱱᱤᱡᱮ ᱟᱞᱚ ᱯᱮ ᱛᱟᱦᱮᱱᱟ᱾ हालेलुया। उद्धार हो गया। ᱢᱩᱠᱛᱤ ᱫᱚ ᱦᱩᱭ ᱟᱠᱟᱱᱟ᱾ हालेलुया। ये है सच्चाई। ᱱᱚᱣᱟ ᱠᱟᱱᱟ ᱥᱟᱹᱨᱤᱭᱟᱜ᱾ आमीन। ᱟᱢᱮᱱ᱾ तो यीशु मसीह ᱛᱚ ᱡᱤᱥᱩ ᱢᱟᱹᱥᱤ जो काम किया, ᱡᱟᱦᱟᱸᱭ ᱠᱟᱹᱢᱤ ᱟᱠᱟᱫᱟ, परमेश्वर का तीनों क्राइटेरिया को पूरा किया। ᱤᱥᱚᱨᱟᱜ ᱯᱮᱭᱟ ᱠᱨᱟᱭᱴᱮᱨᱤᱭᱟ ᱚᱱᱟᱭ ᱯᱩᱨᱟᱹᱣ ᱟᱠᱟᱫᱼᱟ᱾ इसको जो विश्वास करेगा, ᱱᱚᱣᱟ ᱠᱟᱛᱷᱟ ᱡᱟᱦᱟᱸᱭ ᱯᱟᱹᱛᱭᱟᱹᱣᱟᱜᱼᱟ, वो उसका दिल साफ होगा। ᱩᱱᱤᱭᱟᱜ ᱚᱱᱛᱚᱨ ᱫᱚ ᱥᱟᱯᱷᱟᱜ ᱛᱟᱭᱟ᱾ उसका अंदर शुद्ध होगा। ᱩᱱᱤᱭᱟᱜ ᱵᱷᱤᱛᱨᱤ ᱫᱚ ᱥᱩᱫᱽᱫᱷᱚᱜ ᱛᱟᱭᱟ᱾ यीशु का खून को जो स्वीकार करेगा, ᱟᱨ ᱡᱤᱥᱩᱣᱟᱜ ᱢᱟᱭᱟᱢ ᱡᱟᱦᱟᱸᱭ ᱟᱸᱜᱚᱪᱟ, वो शुद्ध होगा। ᱩᱱᱤ ᱫᱚᱭ ᱥᱩᱫᱽᱫᱷᱚᱜᱼᱟ᱾ वो अच्छा बनेगा। ᱩᱱᱤ ᱫᱚ ᱵᱷᱟᱹᱜᱤ ᱦᱚᱲᱮ ᱦᱩᱭᱩᱜᱼᱟ᱾ और वो अच्छा काम कर सकेगा। ᱟᱨ ᱩᱱᱤ ᱫᱚ ᱵᱷᱟᱹᱜᱤᱭᱮ ᱠᱟᱹᱢᱤ ᱫᱟᱲᱮᱭᱟᱜᱼᱟ᱾ 1992 साल में 1992 ᱥᱟᱞ ᱨᱮ मैंने इस बात को स्वीकार किया। ᱤᱧ ᱫᱚ ᱱᱚᱣᱟ ᱠᱟᱛᱷᱟᱧ ᱥᱤᱠᱟᱹᱨ ᱞᱮᱫᱟ᱾ मैं शुद्ध हो गया। ᱤᱧᱤᱧ ᱥᱩᱫᱽᱫᱷᱚᱭᱮᱱᱟ᱾ और उसके बाद अच्छा बन गया। ᱟᱨ ᱤᱱᱟᱹ ᱯᱚᱨᱮ ᱵᱷᱟᱹᱜᱤᱧ ᱦᱩᱭᱱᱟ᱾ पहले बहुत बुरा था। ᱤᱧ ᱫᱚ ᱢᱟᱲᱟᱝ ᱛᱮ ᱟᱹᱰᱤ ᱵᱟᱹᱲᱤᱡ ᱤᱧ ᱛᱟᱦᱮᱸ ᱠᱟᱱᱟ᱾ बहुत बुरा था। ᱟᱹᱰᱤ ᱜᱮ ᱵᱟᱹᱲᱤᱡ ᱤᱧ ᱛᱟᱦᱮᱸ ᱠᱟᱱᱟ᱾ बदमाश था। ᱟᱹᱰᱤ ᱵᱚᱫᱢᱟᱥ ᱤᱧ ᱛᱟᱦᱮᱸ ᱠᱟᱱᱟ᱾ डाकू था। ᱰᱟᱹᱠᱩᱧ ᱛᱟᱦᱮᱸ ᱠᱟᱱᱟ᱾ मस्तान था। ᱢᱟᱥᱛᱟᱱᱤᱧ ᱛᱟᱦᱮᱸ ᱠᱟᱱᱟ᱾ बहुत ही घटिया इंसान था। ᱟᱹᱰᱤ ᱜᱷᱟᱹᱴᱤᱭᱟ ᱦᱚᱲᱤᱧ ᱛᱟᱦᱮᱸ ᱠᱟᱱᱟ᱾ लेकिन यीशु का इस सच्चाई को जब ग्रहण किया, ᱢᱮᱱᱠᱷᱟᱱ ᱡᱤᱥᱩᱣᱟᱜ ᱱᱚᱣᱟ ᱥᱟᱹᱨᱤᱭᱟᱜ ᱡᱚᱠᱷᱚᱱᱤᱧ ᱟᱸᱜᱚᱪ ᱠᱮᱫᱟ, तब मैं शुद्ध हो गया। ᱟᱫᱚ ᱤᱧᱤᱧ ᱥᱩᱫᱽᱫᱷᱚᱭᱮᱱᱟ᱾ यीशु का खून को ग्रहण किया। ᱡᱤᱥᱩᱣᱟᱜ ᱢᱟᱭᱟᱢᱤᱧ ᱟᱸᱜᱚᱪ ᱠᱮᱫᱟ᱾ मैं शुद्ध हो गया। ᱤᱧᱤᱧ ᱥᱩᱫᱽᱫᱷᱚᱭᱮᱱᱟ᱾ अच्छा बन गया। ᱟᱨ ᱵᱷᱟᱹᱜᱤ ᱦᱚᱲᱤᱧ ᱦᱩᱭᱱᱟ᱾ और उसके बाद से ᱟᱨ ᱤᱱᱟᱹ ᱯᱚᱨᱮ ᱠᱷᱚᱱ अभी मैं अच्छा काम करता हूँ। ᱱᱤᱛᱚᱜ ᱤᱧ ᱫᱚ ᱵᱷᱟᱹᱜᱤᱧ ᱠᱟᱹᱢᱤ ᱤᱫᱤᱭᱮᱫᱟ᱾ जो भी करता हूँ, ᱡᱟᱦᱟᱸ ᱜᱤᱧ ᱠᱚᱨᱟᱣᱮᱫᱟ, अच्छा काम ही करता हूँ। ᱵᱷᱟᱹᱜᱤ ᱠᱟᱹᱢᱤ ᱜᱤᱧ ᱠᱟᱹᱢᱤᱭᱮᱫᱟ᱾ हालेलुया। तो यीशु मसीह ने यहाँ पर कहा, ᱛᱚ ᱡᱤᱥᱩ ᱢᱟᱹᱥᱤ ᱱᱚᱣᱟ ᱴᱷᱟᱶ ᱨᱮ ᱢᱮᱱ ᱠᱮᱫᱟᱭ, जो अच्छा काम किया है, ᱡᱟᱦᱟᱸᱭ ᱜᱮ ᱵᱷᱟᱹᱜᱤᱭᱮ ᱠᱟᱹᱢᱤ ᱟᱠᱟᱫᱟ, जो अच्छा काम किया है, ᱡᱟᱦᱟᱸᱭ ᱜᱮ ᱵᱷᱟᱹᱜᱤᱭᱮ ᱠᱟᱹᱢᱤ ᱟᱠᱟᱫᱟ, वो जीवन के पुनरुत्थान में उठेंगे। ᱩᱱᱤ ᱫᱚ ᱡᱤᱭᱚᱱ ᱨᱮᱱᱟᱜ ᱯᱩᱱᱚᱨᱩᱛᱛᱷᱟᱱ ᱨᱮ ᱡᱤᱣᱤᱫ ᱵᱮᱨᱮᱫᱚᱜᱼᱟᱭ᱾ लेकिन इसका मतलब, ᱱᱚᱣᱟ ᱨᱮᱭᱟᱜ ᱢᱟᱱᱮ, इसका मतलब कहाँ से शुरुआत होता है? ᱱᱚᱣᱟ ᱢᱟᱱᱮ ᱫᱚ ᱚᱠᱟ ᱠᱷᱚᱱ ᱮᱛᱚᱦᱚᱵᱚᱜ ᱠᱟᱱᱟ? यीशु के सच्चाई को ग्रहण करने से शुरू होता है। ᱟᱨ ᱡᱤᱥᱩᱣᱟᱜ ᱥᱟᱹᱨᱤᱭᱟᱜ ᱟᱸᱜᱚᱪ ᱠᱷᱚᱱ ᱮᱛᱚᱦᱚᱵᱚᱜ ᱠᱟᱱᱟ᱾ यीशु का सच्चाई को ग्रहण किया, ᱡᱤᱥᱩᱣᱟᱜ ᱥᱟᱹᱨᱤᱭᱟᱜ ᱮᱢ ᱟᱸᱜᱚᱪ ᱟᱠᱟᱫᱟ, अच्छा बना, ᱢᱚᱡᱮᱢ ᱦᱩᱭ ᱟᱠᱟᱱᱟ, अब अच्छा काम कर सकते हैं। ᱟᱨ ᱛᱚᱵᱮ ᱮᱱᱟᱝ ᱢᱚᱡᱮᱢ ᱠᱟᱹᱢᱤ ᱫᱟᱲᱮᱭᱟᱜᱼᱟ᱾ पाप में रह के, ᱠᱟᱹᱭ ᱨᱮ ᱛᱟᱦᱮᱸ ᱠᱟᱛᱮ, मतलब यीशु को ग्रहण नहीं करके, ᱢᱮᱱ ᱫᱚ ᱡᱤᱥᱩ ᱵᱟᱝ ᱟᱸᱜᱚᱪ ᱠᱟᱛᱮ, कोई भी अच्छा काम नहीं कर सकता। ᱚᱠᱚᱭ ᱜᱮ ᱢᱚᱡᱽ ᱥᱮ ᱵᱷᱟᱹᱜᱤ ᱫᱚ ᱵᱟᱭ ᱠᱟᱹᱢᱤ ᱫᱟᱲᱮᱭᱟᱜᱼᱟ᱾ दुनिया में लोग अपने आप को बहुत अच्छा दिखाएंगे। ᱫᱷᱟᱹᱨᱛᱤ ᱨᱮ ᱦᱚᱲ ᱟᱠᱚ ᱟᱠᱚ ᱛᱮ ᱟᱹᱰᱤ ᱵᱷᱟᱹᱜᱤ ᱠᱚ ᱫᱮᱠᱷᱟᱣᱟ᱾ कई बार लगेगा कि हाँ, ये बहुत अच्छा इंसान है। ᱟᱹᱰᱤ ᱚᱠᱛᱚ ᱱᱚᱝᱠᱟ ᱟᱹᱭᱠᱟᱹᱣᱟ ᱡᱮ ᱵᱟᱝᱟ, ᱱᱩᱭ ᱫᱚ ᱟᱹᱰᱤ ᱢᱚᱡᱽ ᱦᱚᱲ ᱥᱮ ᱟᱹᱰᱤ ᱵᱷᱟᱹᱜᱤ ᱦᱚᱲ ᱠᱟᱱᱟᱭ᱾ कई बार ऐसा लगेगा कि ये बड़ा मददगार इंसान है। ᱟᱨ ᱟᱹᱰᱤ ᱚᱠᱛᱚ ᱱᱚᱝᱠᱟ ᱢᱚᱱᱮᱜᱼᱟ ᱡᱮ ᱱᱩᱭ ᱫᱚ ᱟᱹᱰᱤ ᱩᱯᱚᱠᱟᱨᱤ ᱥᱮ ᱟᱹᱰᱤ ᱜᱚᱲᱚᱣᱟᱱ ᱦᱚᱲ ᱠᱟᱱᱟᱭ᱾ ये समाज के लिए अच्छा काम कर रहा है। ᱟᱨ ᱱᱚᱣᱟ ᱥᱚᱢᱟᱡᱽ ᱞᱟᱹᱜᱤᱫ ᱛᱮ ᱩᱱᱤ ᱫᱚ ᱟᱹᱰᱤ ᱵᱷᱟᱹᱜᱤ ᱠᱟᱹᱢᱤᱭᱮᱫᱟ᱾ अच्छा इंसान है। ᱱᱩᱭ ᱫᱚ ᱟᱹᱰᱤ ᱵᱷᱟᱹᱜᱤ ᱦᱚᱲ ᱠᱟᱱᱟᱭ᱾ कई बार ऐसा लग सकता है। ᱟᱹᱰᱤ ᱚᱠᱛᱚ ᱱᱚᱝᱠᱟ ᱵᱩᱡᱷᱟᱹᱣ ᱫᱟᱲᱮᱭᱟᱜᱼᱟ᱾ लेकिन ये सच्चा नहीं है। ᱢᱮᱱᱠᱷᱟᱱ ᱱᱚᱣᱟ ᱫᱚ ᱥᱟᱹᱨᱤᱭᱟᱜ ᱫᱚ ᱵᱟᱝ ᱠᱟᱱᱟ᱾ अच्छा नहीं हो सकता। ᱵᱷᱟᱹᱜᱤ ᱫᱚ ᱵᱟᱝ ᱦᱩᱭ ᱫᱟᱲᱮᱭᱟᱜᱼᱟ᱾ जब तक एक इंसान यीशु को अपना प्रभु के रूप में स्वीकार नहीं करता। ᱛᱤᱱ ᱫᱷᱟᱹᱵᱤᱡ ᱢᱤᱫᱴᱤᱡ ᱦᱚᱲ ᱡᱤᱥᱩ ᱫᱚ ᱟᱡᱤᱡ ᱯᱨᱚᱵᱷᱩ ᱢᱮᱱᱛᱮ ᱵᱟᱭ ᱥᱤᱠᱟᱹᱨᱮ ᱠᱟᱱᱟ᱾ जब तक एक इंसान यीशु का खून से अपने आप को धो के साफ नहीं करता, ᱛᱤᱱ ᱫᱷᱟᱹᱵᱤᱡ ᱢᱤᱫᱴᱤᱡ ᱢᱟᱱᱣᱟ ᱡᱤᱥᱩᱣᱟᱜ ᱢᱟᱭᱟᱝ ᱛᱮ ᱟᱡ ᱛᱮ ᱵᱟᱭ ᱟᱹᱨᱩᱵ ᱥᱟᱯᱷᱟᱜ ᱠᱟᱱᱟ, वो अच्छा नहीं बन सकता। ᱩᱱᱤ ᱫᱚ ᱵᱷᱟᱹᱜᱤ ᱵᱟᱭ ᱦᱩᱭ ᱫᱟᱲᱮᱭᱟᱜᱼᱟ᱾ और जो अच्छा नहीं बन सकता, ᱟᱨ ᱡᱟᱦᱟᱸᱭ ᱵᱷᱟᱹᱜᱤ ᱵᱟᱭ ᱦᱩᱭ ᱫᱟᱲᱮᱭᱟᱜᱼᱟ, वो अच्छा काम नहीं कर सकता। ᱩᱱᱤ ᱫᱚ ᱵᱷᱟᱹᱜᱤ ᱵᱟᱭ ᱠᱟᱹᱢᱤ ᱫᱟᱲᱮᱭᱟᱜᱼᱟ᱾ अगर कोई भी अच्छा काम आपको लगता है कि कोई कर रहा है, ᱟᱨ ᱡᱩᱫᱤ ᱟᱯᱮ ᱱᱚᱝᱠᱟ ᱯᱮ ᱢᱚᱱᱮᱭᱮᱫ ᱠᱟᱱᱟ ᱡᱮ ᱡᱟᱦᱟᱸᱭ ᱜᱮ ᱡᱩᱫᱤ ᱵᱷᱟᱹᱜᱤᱭᱮ ᱠᱟᱹᱢᱤᱭᱮᱫᱟ ᱢᱮᱱᱛᱮ, वो अच्छा काम नहीं है, ᱚᱱᱟ ᱫᱚ ᱵᱷᱟᱹᱜᱤ ᱠᱟᱹᱢᱤ ᱫᱚ ᱵᱟᱝ ᱠᱟᱱᱟ᱾ अच्छा काम करने का ढोंग है, ढोंग। ᱚᱱᱟ ᱫᱚ ᱵᱷᱟᱹᱜᱤ ᱠᱟᱹᱢᱤ ᱧᱩᱛᱩᱢ ᱛᱮ ᱚᱱᱟ ᱫᱚ ᱰᱷᱚᱝ ᱮᱫᱟᱭ, ᱰᱷᱚᱝ᱾ अच्छा काम क्या है? ᱵᱷᱟᱹᱜᱤ ᱠᱟᱹᱢᱤ ᱫᱚ ᱪᱮᱫ ᱠᱟᱱᱟ? ये अच्छा काम है। ᱱᱚᱜᱼᱚ ᱱᱚᱣᱟ ᱜᱮ ᱵᱷᱟᱹᱜᱤ ᱠᱟᱹᱢᱤ ᱫᱚ᱾ जब मैं एक आत्मा को बचाता हूँ, ᱡᱚᱠᱷᱚᱱ ᱤᱧ ᱫᱚ ᱢᱤᱫᱴᱤᱡ ᱟᱛᱢᱟᱧ ᱵᱟᱧᱪᱟᱣᱮ ᱠᱟᱱᱟ᱾ जब एक आत्मा को सेवा करता हूँ, ᱡᱚᱠᱷᱚᱱ ᱤᱧ ᱢᱤᱫᱴᱤᱡ ᱟᱛᱢᱟᱧ ᱥᱮᱵᱟᱭᱮ ᱠᱟᱱᱟ᱾ एक आत्मा को स्वर्ग के लिए तैयार करता हूँ, ᱢᱤᱫᱴᱤᱡ ᱟᱛᱢᱟ ᱥᱮᱨᱢᱟ ᱞᱟᱹᱜᱤᱫ ᱛᱤᱧ ᱛᱮᱭᱟᱨᱮ ᱠᱟᱱᱟ᱾ इससे बढ़कर अच्छा काम और कुछ भी नहीं है। ᱱᱚᱣᱟ ᱠᱷᱚᱡ ᱢᱟᱨᱟᱝ ᱵᱷᱟᱹᱜᱤ ᱠᱟᱹᱢᱤ ᱫᱚ ᱪᱮᱫ ᱦᱚᱸ ᱵᱟᱹᱱᱩᱜᱼᱟ᱾ हालेलुया, हालेलुया। ये है अच्छा काम। ᱱᱚᱣᱟ ᱜᱮ ᱠᱟᱱᱟ ᱵᱷᱟᱹᱜᱤ ᱠᱟᱹᱢᱤ᱾ प्रभु की महिमा हो। ᱯᱨᱚᱵᱷᱩᱣᱟᱜ ᱢᱚᱦᱤᱢᱟ ᱦᱩᱭᱩᱜ ᱢᱟ᱾ तो कब्रें खुलेंगे। ᱠᱚᱵᱚᱨ ᱫᱚ ᱡᱷᱤᱡᱩᱜᱚᱜᱼᱟ᱾ लोग जी उठेंगे। ᱦᱚᱲ ᱠᱚ ᱡᱤᱣᱤᱫ ᱵᱮᱨᱮᱫᱚᱜᱼᱟ᱾ लेकिन आप जानते हैं? ᱢᱮᱱᱠᱷᱟᱱ ᱟᱯᱮ ᱯᱮ ᱵᱟᱲᱟᱭᱟ? क्या आप जानते हैं? ᱪᱮᱫ ᱟᱯᱮ ᱯᱮ ᱵᱟᱲᱟᱭᱟ? कि उससे पहले क्या हुआ? ᱚᱱᱟ ᱢᱟᱲᱟᱝ ᱨᱮ ᱪᱮᱫ ᱦᱩᱭ ᱟᱠᱟᱱᱟ? आप पहला कोरिन्थियों 15 अध्याय निकालेंगे। ᱟᱯᱮ ᱯᱨᱚᱛᱷᱚᱢ ᱠᱚᱨᱚᱱᱛᱷᱤ 15 ᱦᱟᱹᱴᱤᱧ ᱩᱰᱩᱠ ᱯᱮ᱾ उसका 20 वचन। ᱚᱱᱟ ᱨᱮᱭᱟᱜ 20 ᱠᱟᱹᱞᱤ᱾ वहां पर लिखा है। ᱚᱸᱰᱮ ᱚᱞ ᱟᱠᱟᱱᱟ᱾ परंतु सचमुच मसीह मुर्दों में से जी उठा है और जो सो गए हैं, उनमें वह पहला फल हुआ। सब बोलेंगे हालेलुया। ᱦᱟᱞᱮᱞᱩᱭᱟ᱾ यीशु मसीह। ᱡᱤᱥᱩ ᱢᱟᱹᱥᱤ᱾ जितना लोग मरे हैं, ᱡᱟᱦᱟᱸ ᱛᱤᱱᱟᱹᱜ ᱦᱚᱲ ᱜᱮᱠᱚ ᱜᱚᱡ ᱟᱠᱟᱱᱟ, जितना कब्र में गए हैं, ᱡᱟᱦᱟᱸ ᱛᱤᱱᱟᱹᱜ ᱜᱮ ᱠᱚᱵᱚᱨ ᱦᱚᱪᱚ ᱟᱠᱟᱱᱟ ᱠᱚ, उनमें से ᱩᱱᱠᱩ ᱢᱩᱫᱽ ᱠᱷᱚᱱ पहला फल के रूप में ᱯᱨᱚᱛᱷᱚᱢ ᱡᱚ ᱞᱮᱠᱟᱛᱮ यीशु जी उठा। ᱡᱤᱥᱩᱭ ᱡᱤᱣᱤᱫ ᱵᱮᱨᱮᱫ ᱟᱠᱟᱱᱟ᱾ और मृतकों में से जी उठने में ᱟᱨ ᱜᱚᱡ ᱠᱚᱨᱮ ᱠᱷᱚᱱ ᱡᱤᱣᱤᱫ ᱵᱮᱨᱮᱫᱚᱜ ᱨᱮ वो पहला फल है। ᱩᱱᱤ ᱫᱚ ᱯᱨᱚᱛᱷᱚᱢ ᱡᱚ ᱠᱟᱱᱟᱭ᱾ उससे आगे कोई भी मरे हुए में से जीवित नहीं हुआ। ᱩᱱᱤ ᱢᱟᱲᱟᱝ ᱨᱮ ᱚᱠᱚᱭ ᱦᱚᱸ ᱜᱚᱡ ᱠᱷᱚᱱ ᱫᱚ ᱵᱟᱠᱚ ᱡᱤᱣᱤᱫ ᱵᱮᱨᱮᱫ ᱟᱠᱟᱱᱟ᱾ मृतकों में से जी उठने में यीशु पहले उठा है। ᱟᱨ ᱜᱚᱡ ᱠᱚᱨᱮ ᱠᱷᱚᱱ ᱡᱤᱣᱤᱫ ᱵᱮᱨᱮᱫ ᱨᱮᱫᱚ ᱡᱤᱥᱩᱭ ᱯᱨᱚᱛᱷᱚᱢ ᱡᱚ ᱠᱟᱱᱟ᱾ और उसके बाद ᱟᱨ ᱤᱱᱟᱹ ᱯᱚᱨᱮ जो लोग उसका अनुसरण किया, ᱡᱟᱦᱟᱸᱭ ᱠᱚ ᱩᱱᱤ ᱠᱚ ᱯᱟᱸᱡᱟ ᱟᱠᱟᱫᱮᱭᱟ, वे लोग भी जी उठेंगे। ᱩᱱᱠᱩ ᱦᱚᱸᱠᱚ ᱡᱤᱣᱤᱫ ᱵᱮᱨᱮᱫᱚᱜᱼᱟ᱾ किस लिए जी उठेंगे? ᱪᱮᱫ ᱞᱟᱹᱜᱤᱫ ᱛᱮᱠᱚ ᱡᱤᱣᱤᱫ ᱵᱮᱨᱮᱫᱚᱜᱼᱟ? जीवन के पुनरुत्थान के लिए। ᱡᱤᱵᱚᱱ ᱨᱮᱭᱟᱜ ᱯᱩᱱᱚᱨᱩᱛᱛᱷᱟᱱ ᱨᱮᱠᱚ ᱡᱤᱣᱤᱫ ᱵᱮᱨᱮᱫᱚᱜᱼᱟ᱾ जीवन का पुनरुत्थान में कौन कौन जीवित होना चाहता है? ᱟᱨ ᱡᱤᱵᱚᱱ ᱨᱮᱭᱟᱜ ᱯᱩᱱᱚᱨᱩᱛᱛᱷᱟᱱ ᱨᱮ ᱚᱠᱚᱭ ᱠᱚ ᱡᱤᱣᱤᱫ ᱵᱮᱨᱮᱫᱚᱜ ᱥᱟᱱᱟᱭᱮᱫ ᱯᱮᱭᱟ? हाथ उठाओ। ᱛᱤ ᱛᱩᱞ ᱯᱮ᱾ हालेलुया। हालेलुया। जो लोग यीशु का पीछा किया, ᱡᱟᱦᱟᱸᱭ ᱠᱚ ᱡᱤᱥᱩ ᱯᱮ ᱯᱟᱸᱡᱟ ᱟᱠᱟᱫᱮᱭᱟ, जो लोग यीशु का अनुसरण किया, ᱡᱟᱦᱟᱸᱭ ᱠᱚ ᱡᱤᱥᱩ ᱠᱚ ᱯᱟᱸᱡᱟ ᱟᱠᱟᱫᱮᱭᱟ, जो लोग यीशु को ग्रहण किया, ᱡᱟᱦᱟᱸᱭ ᱠᱚ ᱡᱤᱥᱩ ᱠᱚ ᱟᱸᱜᱚᱪ ᱟᱠᱟᱫᱮᱭᱟ, जीवन के पुनरुत्थान में जीवित होंगे। ᱩᱱᱠᱩ ᱫᱚ ᱡᱤᱵᱚᱱ ᱨᱮᱭᱟᱜ ᱯᱩᱱᱚᱨᱩᱛᱛᱷᱟᱱ ᱨᱮᱠᱚ ᱡᱤᱣᱤᱫ ᱵᱮᱨᱮᱫᱚᱜᱼᱟ᱾ और उसमें विश्वासी शामिल है। ᱟᱨ ᱚᱱᱟ ᱨᱮᱜᱮ ᱵᱤᱥᱣᱟᱥᱤ ᱥᱟᱢᱤᱞ ᱢᱮᱱᱟᱜ ᱠᱚᱣᱟ᱾ हालेलुया। ᱦᱟᱞᱮᱞᱩᱭᱟ᱾ आप कौन सा पुनरुत्थान में जाओगे? ᱟᱯᱮ ᱫᱚ ᱚᱠᱟᱴᱟᱜ ᱯᱩᱱᱚᱨᱩᱛᱛᱷᱟᱱ लेकिन जो लोग यीशु को ग्रहण नहीं किया, ᱢᱮᱱᱠᱷᱟᱱ ᱡᱟᱦᱟᱸᱭ ᱫᱚ ᱡᱤᱥᱩ ᱵᱟᱠᱚ ᱟᱸᱜᱚᱪ ᱟᱠᱟᱫᱮᱭᱟ, जो लोग प्रभु का सच्चाई को ग्रहण नहीं किया, ᱡᱟᱦᱟᱸᱭ ᱠᱚᱫᱚ ᱯᱨᱚᱵᱷᱩᱣᱟᱜ ᱥᱟᱹᱨᱤᱭᱟᱜ ᱵᱟᱠᱚ ᱟᱸᱜᱚᱪ ᱟᱠᱟᱫᱟ, वे भी जी उठेंगे। ᱩᱱᱠᱩ ᱦᱚᱸᱠᱚ ᱡᱤᱣᱤᱫ ᱵᱮᱨᱮᱫᱚᱜᱼᱟ᱾ लेकिन वो न्याय का पुनरुत्थान में जिएंगे। ᱢᱮᱱᱠᱷᱟᱱ ᱩᱱᱠᱩ ᱫᱚ ᱵᱤᱪᱟᱹᱨᱚᱜ ᱨᱮᱭᱟᱜ ᱯᱩᱱᱚᱨᱩᱛᱛᱷᱟᱱ ᱨᱮᱠᱚ ᱡᱤᱣᱤᱫ ᱵᱮᱨᱮᱫᱚᱜᱼᱟ᱾ और न्याय का मतलब ही उधर। ᱟᱨ ᱵᱤᱪᱟᱹᱨ ᱢᱟᱱᱮ ᱜᱮ ᱦᱩᱭᱩᱜ ᱠᱟᱱᱟ ᱦᱟᱱᱛᱮ᱾ आपको कौन सा पुनरुत्थान चाहिए? ᱟᱯᱮ ᱫᱚ ᱚᱠᱟᱴᱟᱜ ᱯᱩᱱᱚᱨᱩᱛᱛᱷᱟᱱ ᱯᱮ ᱫᱚᱨᱠᱟᱨᱚᱜ ᱠᱟᱱᱟ? यीशु पुनरुत्थित हुआ, ये तो सच है, सब जानता है। ᱟᱨ ᱡᱤᱥᱩᱭ ᱡᱤᱣᱤᱫ ᱵᱮᱨᱮᱫ ᱟᱠᱟᱱᱟ, ᱯᱩᱱᱚᱨᱩᱛᱛᱷᱟᱱ ᱟᱠᱟᱱᱟᱭ, ᱢᱟᱱᱮ ᱡᱚᱛᱚ ᱜᱮᱠᱚ ᱵᱟᱰᱟᱭᱟ᱾ ᱱᱤᱛᱚᱜ ᱡᱩᱫᱤ ᱠᱟᱹᱦᱱᱤ ᱞᱮᱠᱟᱧ ᱞᱟᱹᱭ ᱯᱮ ᱠᱮᱭᱟ, ᱵᱷᱳᱨ ᱟᱸᱜᱟᱛ ᱨᱮ ᱯᱮᱭᱟ ᱠᱩᱲᱤ ᱦᱚᱯᱚᱱ ᱠᱚᱵᱚᱨ ᱴᱷᱮᱱ ᱠᱚ ᱪᱟᱞᱟᱣ ᱞᱮᱱᱟ ᱟᱨ ᱩᱱᱠᱩ ᱥᱩᱱᱩᱢ ᱠᱚ ᱪᱮᱫ ᱠᱚᱪᱚ ᱠᱚ ᱤᱫᱤ ᱞᱮᱫᱟ᱾ ᱤᱱᱟᱹ ᱛᱟᱭᱚᱢ ᱩᱱᱤ ᱵᱮᱨᱮᱫ ᱮᱱᱟᱭ, ᱛᱟᱨᱯᱚᱨᱮ ᱩᱱᱤ ᱵᱟᱠᱚ ᱧᱟᱢ ᱞᱮᱫᱮᱭᱟ, ᱥᱚᱨᱜᱚᱫᱩᱛ ᱠᱚ ᱧᱟᱢ ᱠᱮᱫ ᱠᱚᱣᱟ, ᱦᱟᱱᱛᱮ ᱦᱟᱸᱰᱮ ᱠᱚ ᱪᱟᱞᱟᱣ ᱮᱱᱟ, ᱠᱚ ᱞᱟᱹᱭ ᱠᱮᱫᱟ, ᱪᱮᱞᱟ ᱠᱚ ᱞᱟᱹᱭᱟᱫ ᱠᱚᱣᱟ, ᱯᱟᱛᱨᱟᱥ ᱮ ᱫᱟᱹᱲ ᱟᱹᱜᱩ ᱠᱮᱫᱟ᱾ ᱛᱚ ᱚᱱᱟ ᱠᱟᱹᱦᱱᱤ ᱞᱟᱹᱭ ᱠᱟᱛᱮ ᱫᱚ ᱪᱮᱫ ᱦᱩᱭᱩᱜᱼᱟ? ᱢᱮᱱᱠᱷᱟᱱ ᱚᱱᱟ ᱫᱤᱱ ᱨᱮ ᱪᱮᱫ ᱦᱩᱭ ᱞᱮᱱᱟ, ᱚᱱᱟ ᱯᱟᱹᱪᱷᱞᱟᱹ ᱨᱮ ᱪᱮᱫ ᱩᱠᱩ ᱢᱮᱱᱟᱜᱼᱟ ᱟᱵᱚᱣᱟᱜ ᱞᱟᱭᱤᱯᱷ ᱞᱟᱹᱜᱤᱫ ᱛᱮ, ᱚᱱᱟ ᱟᱵᱚ ᱫᱚ ᱪᱮᱫᱚᱜ ᱫᱚᱨᱠᱟᱨ᱾ ᱟᱨ ᱚᱱᱟ ᱛᱮᱦᱮᱧ ᱵᱚᱱ ᱟᱸᱡᱚᱢ ᱮᱫᱟ᱾ ᱦᱟᱞᱮᱞᱩᱭᱟ᱾ ᱡᱤᱥᱩᱣᱟᱜ ᱡᱤᱣᱤᱫ ᱵᱮᱨᱮᱫ ᱫᱚ ᱯᱟᱹᱪᱷᱞᱟᱹ ᱨᱮ ᱪᱮᱫ ᱢᱮᱱᱟᱜᱼᱟ ᱟᱵᱚᱣᱟᱜ ᱞᱟᱭᱤᱯᱷ ᱞᱟᱹᱜᱤᱫ ᱛᱮ? ᱯᱨᱚᱵᱷᱩ ᱪᱮᱫ ᱮ ᱪᱮᱠᱟ ᱞᱮᱫᱟ, ᱚᱱᱟ ᱨᱮ ᱟᱵᱚ ᱪᱮᱫ ᱵᱚᱱ ᱧᱟᱢ ᱟᱠᱟᱫᱟ, ᱪᱮᱫ ᱦᱩᱭᱩᱜᱼᱟ ᱟᱵᱚᱣᱟᱜ, ᱚᱱᱟ ᱵᱚᱱ ᱵᱟᱲᱟᱭᱮᱫᱟ᱾ ᱥᱚ, ᱡᱤᱣᱤᱫ ᱵᱮᱨᱮᱫᱚᱜ ᱢᱟ ᱦᱩᱭᱩᱜ ᱜᱮᱭᱟ, ᱢᱮᱱᱠᱷᱟᱱ ᱵᱤᱪᱟᱹᱨᱚᱜ ᱞᱟᱹᱜᱤᱫ ᱮᱢ ᱡᱤᱣᱤᱫ ᱵᱮᱨᱮᱫᱚᱜᱼᱟ ᱥᱮ ᱡᱤᱭᱚᱱ ᱨᱮᱭᱟᱜ ᱯᱩᱱᱚᱨᱩᱛᱛᱷᱟᱱ ᱨᱮᱢ ᱡᱤᱣᱤᱫ ᱵᱮᱨᱮᱫᱚᱜᱼᱟ? ᱚᱱᱟ ᱫᱚ ᱟᱢ ᱛᱮᱦᱮᱧ ᱵᱟᱪᱷᱟᱣ ᱦᱩᱭᱩᱜ ᱛᱟᱢᱟ᱾ ᱡᱩᱫᱤ ᱡᱤᱭᱚᱱ ᱨᱮᱭᱟᱜ ᱯᱩᱱᱚᱨᱩᱛᱛᱷᱟᱱ ᱞᱟᱹᱜᱤᱫ ᱛᱮᱢ ᱡᱤᱣᱤᱫ ᱵᱮᱨᱮᱫᱚᱜᱼᱟ, ᱚᱱᱟᱢ ᱠᱷᱚᱡᱚᱜ ᱠᱟᱱᱟ, ᱛᱟᱦᱞᱮ ᱛᱮᱦᱮᱧ ᱜᱮ ᱟᱢᱟᱜ ᱡᱚᱛᱚ ᱵᱟᱹᱲᱤᱡ ᱠᱟᱹᱢᱤ ᱵᱟᱹᱜᱤᱭ ᱢᱮ᱾ ᱛᱮᱦᱮᱧ ᱜᱮ, ᱱᱤᱛᱚᱜ ᱜᱮ ᱰᱤᱥᱤᱥᱚᱱ ᱦᱟᱛᱟᱣ ᱢᱮ ᱡᱮ ᱡᱚᱛᱚ ᱵᱟᱹᱲᱤᱡ ᱠᱟᱹᱢᱤ ᱛᱮᱦᱮᱧ ᱠᱷᱚᱱᱤᱧ ᱪᱟᱯᱟᱫ ᱜᱤᱰᱤ ᱠᱮᱫᱟ᱾ ᱩᱠᱩ ᱩᱠᱩ ᱛᱮᱢ ᱧᱩᱭᱮᱫ ᱛᱟᱦᱮᱸ ᱠᱟᱱᱟ, ᱩᱠᱩ ᱩᱠᱩ ᱛᱮ ᱫᱚᱠᱛᱟᱢ ᱡᱚᱢᱮᱫ ᱛᱟᱦᱮᱸ ᱠᱟᱱᱟ, ᱯᱩᱸᱜᱤᱢ ᱧᱩᱭᱮᱫ ᱛᱟᱦᱮᱸ ᱠᱟᱱᱟ, ᱟᱨ ᱦᱟᱺᱰᱤ ᱠᱚ, ᱯᱟᱹᱣᱨᱟᱹ ᱠᱚ, ᱡᱟᱦᱟᱸ ᱜᱮᱢ ᱧᱩᱭᱮᱫ ᱛᱟᱦᱮᱸ ᱠᱟᱱᱟ, ᱦᱚᱲ ᱥᱟᱞᱟᱜ ᱠᱟᱹᱭᱡᱟᱹ ᱛᱟᱯᱟᱢ ᱛᱟᱦᱮᱸ ᱠᱟᱱ ᱛᱟᱢᱟ, ᱡᱟᱦᱟᱸ ᱜᱮ ᱵᱟᱹᱲᱤᱡ ᱠᱟᱹᱢᱤ ᱛᱟᱦᱮᱸ ᱠᱟᱱᱟ, ᱱᱤᱛᱚᱜ ᱜᱮ, ᱱᱤᱛᱚᱜ ᱜᱮ, ᱱᱤᱛᱚᱜ ᱜᱮ ᱚᱱᱟ ᱫᱚ ᱠᱮᱴᱮᱡ ᱢᱤᱫᱴᱮᱱ ᱥᱤᱫᱽᱫᱷᱟᱱᱛᱚ ᱦᱟᱛᱟᱣ ᱢᱮ᱾ ᱱᱤᱛᱚᱜ ᱜᱮ ᱡᱮ ᱚᱱᱟ ᱫᱚ ᱛᱮᱦᱮᱧ ᱠᱷᱚᱱᱟᱜ ᱡᱚᱛᱚᱧ ᱪᱟᱯᱟᱫ ᱜᱤᱰᱤ ᱠᱮᱫᱟ, ᱟᱫᱚ ᱚᱱᱟ ᱤᱧᱟᱹᱜ ᱡᱤᱵᱚᱱ ᱨᱮ ᱵᱟᱹᱧ ᱦᱮᱡ ᱦᱚᱪᱚᱣᱟᱜᱼᱟ, ᱪᱮᱫᱟᱜ ᱥᱮ ᱤᱧ ᱫᱚ ᱡᱤᱭᱚᱱ ᱨᱮᱭᱟᱜ ᱯᱩᱱᱚᱨᱩᱛᱛᱷᱟᱱ ᱨᱮ ᱥᱮᱞᱮᱫᱚᱜ ᱥᱟᱱᱟᱧ ᱠᱟᱱᱟ, ᱵᱤᱪᱟᱹᱨ ᱨᱮᱭᱟᱜ ᱯᱩᱱᱚᱨᱩᱛᱛᱷᱟᱱ ᱨᱮᱫᱚ ᱵᱟᱝ᱾ ᱦᱟᱞᱮᱞᱩᱭᱟ᱾ ᱟᱨ ᱟᱵᱚ ᱡᱤᱭᱚᱱ ᱨᱮᱭᱟᱜ ᱯᱩᱱᱚᱨᱩᱛᱛᱷᱟᱱ ᱨᱮ ᱟᱹᱜᱩ ᱵᱚᱱ ᱞᱟᱹᱜᱤᱫ ᱛᱮᱜᱮ ᱡᱤᱥᱩᱭ ᱡᱤᱣᱮᱫ ᱵᱮᱨᱮᱫ ᱟᱠᱟᱱᱟ᱾ ᱚᱱᱟ ᱠᱷᱟᱹᱛᱤᱨ ᱚᱞ ᱟᱠᱟᱱᱟ, ᱩᱱᱤ ᱫᱚ ᱜᱚᱡ ᱠᱚ ᱛᱟᱞᱟ ᱠᱷᱚᱱ ᱡᱤᱣᱮᱫ ᱵᱮᱨᱮᱫᱚᱜ ᱨᱮ ᱩᱱᱤ ᱜᱮ ᱯᱟᱹᱦᱤᱞ ᱛᱮᱫ ᱠᱟᱱᱟᱭ, ᱯᱟᱹᱦᱤᱞ ᱛᱮᱫ᱾ ᱦᱟᱞᱮᱞᱩᱭᱟ᱾ ᱡᱤᱥᱩᱭ ᱡᱤᱣᱮᱫ ᱵᱮᱨᱮᱫ ᱟᱠᱟᱱᱟ, ᱟᱭᱟᱜ ᱯᱟᱹᱪᱷᱞᱟᱹ ᱯᱟᱹᱪᱷᱞᱟᱹ ᱛᱮ ᱟᱵᱚ ᱦᱚᱸᱵᱚᱱ ᱡᱤᱣᱮᱫ ᱵᱮᱨᱮᱫ ᱟᱠᱟᱱᱟ᱾ ᱦᱚᱲᱢᱚ ᱢᱤᱫ ᱫᱤᱱ ᱜᱩᱡᱩᱜᱼᱟ, ᱢᱮᱱᱠᱷᱟᱱ ᱫᱚᱦᱲᱟᱢ ᱡᱤᱣᱮᱫ ᱵᱮᱨᱮᱫᱚᱜᱼᱟ᱾ ᱦᱟᱞᱮᱞᱩᱭᱟ᱾ ᱱᱚᱣᱟ ᱠᱟᱱᱟ ᱯᱩᱱᱚᱨᱩᱛᱛᱷᱟᱱ ᱨᱮᱭᱟᱜ ᱟᱥᱚᱞ ᱢᱟᱱᱮ᱾ ᱱᱚᱣᱟ ᱠᱟᱱᱟ ᱯᱩᱱᱚᱨᱩᱛᱛᱷᱟᱱ ᱨᱮᱭᱟᱜ ᱟᱥᱚᱞ ᱢᱟᱱᱮ᱾ ᱦᱟᱞᱮᱞᱩᱭᱟ᱾ ᱥᱚ, ᱱᱚᱣᱟ ᱵᱩᱡᱽ ᱯᱮ, ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ᱾ ᱦᱟᱞᱮᱞᱩᱭᱟ᱾ ᱯᱨᱚᱵᱷᱩ ᱯᱟᱹᱛᱭᱟᱹᱣᱟᱭ ᱯᱮ, ᱯᱨᱚᱵᱷᱩᱣᱟᱜ ᱱᱚᱣᱟ ᱥᱟᱹᱨᱤᱭᱟᱜ ᱡᱟᱦᱟᱸ ᱯᱮ ᱟᱸᱡᱚᱢ ᱮᱫᱟ, ᱱᱚᱣᱟ ᱯᱟᱹᱛᱭᱟᱹᱣ ᱯᱮ, ᱱᱚᱣᱟ ᱟᱸᱜᱚᱪ ᱡᱚᱝᱟᱜ ᱯᱮ, ᱱᱚᱣᱟ ᱟᱸᱜᱚᱪ ᱯᱮ, ᱥᱟᱹᱨᱤᱭᱟᱜ ᱯᱟᱹᱛᱭᱟᱹᱣ ᱯᱮ, ᱯᱨᱚᱵᱷᱩ ᱟᱸᱜᱚᱪᱮ ᱯᱮ, ᱟᱨ ᱯᱨᱚᱵᱷᱩᱣᱟᱜ ᱫᱮᱠᱷᱟᱣ ᱟᱠᱟᱫ ᱰᱟᱦᱟᱨ ᱨᱮ ᱛᱟᱲᱟᱢ ᱯᱮ᱾ ᱩᱱᱤᱭᱟᱜ ᱫᱮᱠᱷᱟᱣ ᱟᱠᱟᱫ ᱰᱟᱦᱟᱨ ᱫᱚ ᱪᱮᱫ ᱠᱟᱱᱟ? ᱟᱯᱮ ᱟᱯᱮ ᱵᱷᱤᱛᱨᱤ ᱨᱮ ᱟᱞᱚᱯᱮ ᱠᱟᱹᱭᱡᱟᱹ ᱛᱟᱯᱟᱢᱚᱜᱼᱟ, ᱮᱲᱮ ᱠᱟᱛᱷᱟ ᱟᱞᱚᱯᱮ ᱨᱚᱲᱟ, ᱟᱞᱚᱯᱮ ᱦᱤᱝᱥᱟᱹ ᱦᱤᱝᱥᱤᱜᱼᱟ, ᱟᱞᱚᱯᱮ ᱱᱤᱱᱫᱟᱹ ᱪᱚᱨᱪᱟᱭᱟ, ᱵᱟᱹᱲᱤᱡ ᱠᱟᱹᱢᱤ ᱟᱞᱚᱯᱮ ᱠᱟᱹᱢᱤᱭᱟ, ᱵᱟᱹᱲᱤᱡ ᱠᱟᱹᱢᱤ ᱠᱷᱚᱱ ᱯᱷᱟᱨᱟᱠᱚᱜ ᱯᱮ, ᱵᱟᱹᱲᱤᱡ ᱦᱚᱲ ᱠᱚ ᱥᱟᱞᱟᱜ ᱟᱞᱚᱯᱮ ᱢᱮᱥᱟᱜᱼᱟ, ᱵᱟᱹᱲᱤᱡ ᱦᱚᱲ ᱠᱚ ᱠᱷᱚᱱ ᱯᱷᱟᱨᱟᱠᱚᱜ ᱯᱮ᱾ ᱟᱯᱮᱭᱟᱜ ᱡᱤᱵᱚᱱ ᱨᱮ ᱡᱟᱦᱟᱸ ᱫᱚ ᱤᱥᱥᱚᱨᱟᱜ ᱵᱤᱨᱩᱫᱽᱫᱷ ᱠᱟᱹᱢᱤ ᱠᱟᱱᱟ, ᱚᱱᱟ ᱟᱞᱚᱯᱮ ᱠᱟᱹᱢᱤᱭᱟ᱾ ᱟᱨ ᱚᱱᱟ ᱥᱟᱶ ᱥᱟᱶᱛᱮ ᱟᱯᱮ ᱫᱚ ᱡᱟᱦᱟᱸ ᱥᱟᱹᱨᱤᱭᱟᱜ ᱠᱟᱱᱟ, ᱚᱱᱟ ᱨᱮ ᱨᱟᱹᱥᱠᱟᱹ ᱡᱚᱝ ᱯᱮ᱾ ᱩᱱᱤᱭᱟᱜ ᱥᱟᱱᱟ ᱫᱚ ᱱᱚᱣᱟ ᱠᱟᱱᱟ᱾ ᱦᱟᱞᱮᱞᱩᱭᱟ᱾ ᱡᱟᱦᱟᱸ ᱵᱟᱹᱲᱤᱡᱟᱜ ᱠᱟᱱᱟ, ᱚᱱᱟ ᱫᱚ ᱵᱟᱹᱜᱤᱭᱟᱜ ᱯᱮ, ᱡᱟᱦᱟᱸ ᱥᱟᱹᱨᱤᱭᱟᱜ ᱠᱟᱱᱟ, ᱚᱱᱟ ᱥᱟᱵ ᱯᱮ, ᱚᱱᱟ ᱨᱮ ᱞᱟᱦᱟᱜ ᱯᱮ᱾ ᱱᱚᱣᱟ ᱠᱟᱱᱟ ᱩᱱᱤᱭᱟᱜ ᱥᱟᱱᱟ᱾ ᱟᱨ ᱱᱚᱣᱟ ᱡᱚᱠᱷᱚᱱ ᱜᱮᱢ ᱯᱩᱨᱟᱹᱣ ᱮᱫᱟ, ᱱᱚᱣᱟ ᱞᱮᱠᱟ ᱡᱚᱠᱷᱚᱱ ᱜᱮᱢ ᱛᱟᱲᱟᱢ ᱮᱫᱟ, ᱟᱢ ᱫᱚ ᱚᱱᱟ ᱯᱩᱱᱚᱨᱩᱛᱛᱷᱟᱱ ᱨᱮᱱ ᱞᱟᱭᱤᱠ ᱮᱢ ᱦᱩᱭᱩᱜ ᱠᱟᱱᱟ᱾ ᱚᱠᱟ ᱯᱩᱱᱚᱨᱩᱛᱛᱷᱟᱱ? ᱡᱤᱭᱚᱱ ᱨᱮᱭᱟᱜ ᱯᱩᱱᱚᱨᱩᱛᱛᱷᱟᱱ᱾ ᱟᱨ ᱡᱩᱫᱤ ᱱᱚᱣᱟ ᱵᱟᱢ ᱠᱟᱹᱢᱤᱭᱮᱫᱟ, ᱛᱟᱦᱚᱞᱮ ᱠᱷᱟᱱ ᱫᱚ ᱟᱢ ᱫᱚ ᱵᱤᱥᱥᱟᱹᱥᱤ ᱠᱟᱱᱟᱢ, ᱢᱮᱱᱠᱷᱟᱱ ᱵᱤᱪᱟᱹᱨ ᱨᱮᱭᱟᱜ ᱯᱩᱱᱚᱨᱩᱛᱛᱷᱟᱱ ᱞᱟᱹᱜᱤᱫ ᱛᱮ ᱟᱢ ᱫᱚᱢ ᱨᱮᱰᱤᱜ ᱠᱟᱱᱟ᱾ ᱵᱤᱪᱟᱹᱨ ᱨᱮᱭᱟᱜ ᱯᱩᱱᱚᱨᱩᱛᱛᱷᱟᱱ᱾ ᱜᱚᱡ ᱠᱷᱚᱱᱮᱢ ᱡᱤᱣᱮᱫ ᱵᱮᱨᱮᱫᱚᱜᱼᱟ, ᱢᱮᱱᱠᱷᱟᱱ ᱵᱤᱪᱟᱹᱨ ᱴᱷᱟᱶ ᱨᱮᱢ ᱪᱟᱞᱟᱜᱼᱟ᱾ ᱢᱮᱱᱠᱷᱟᱱ ᱱᱟᱛᱮᱢ ᱡᱩᱫᱤᱢ ᱯᱟᱸᱡᱟᱭᱮᱫᱟ ᱡᱚᱛᱚ ᱯᱨᱚᱵᱷᱩᱣᱟᱜ ᱥᱤᱠᱠᱷᱟᱹ, ᱛᱟᱦᱚᱞᱮ ᱜᱚᱡ ᱠᱷᱚᱱᱮᱢ ᱡᱤᱣᱮᱫ ᱵᱮᱨᱮᱫᱚᱜᱼᱟ, ᱡᱤᱭᱚᱱ ᱨᱮᱭᱟᱜ ᱯᱩᱱᱚᱨᱩᱛᱛᱷᱟᱱ᱾ ᱜᱚᱡ ᱠᱷᱚᱱᱮᱢ ᱡᱤᱣᱮᱫ ᱵᱮᱨᱮᱫᱚᱜᱼᱟ, ᱥᱚᱸᱜᱮ ᱥᱚᱝ ᱥᱚ ᱥᱚᱱᱢᱟᱱ ᱥᱟᱞᱟᱜ ᱛᱮ ᱟᱢ ᱫᱚ ᱥᱮᱨᱢᱟ ᱨᱮᱠᱚ ᱟᱛᱟᱝ ᱫᱟᱨᱟᱢ ᱢᱮᱭᱟ ᱥᱚᱨᱜᱚᱫᱩᱛ ᱠᱚ᱾ ᱟᱹᱰᱤ ᱥᱚᱱᱢᱟᱱ ᱥᱟᱞᱟᱜ ᱛᱮ ᱥᱮᱨᱢᱟ ᱨᱮ ᱥᱚᱨᱜᱚ ᱨᱟᱡᱽᱡᱚ ᱨᱮᱠᱚ ᱟᱛᱟᱝ ᱫᱟᱨᱟᱢ ᱢᱮᱭᱟ, ᱵᱷᱤᱛᱨᱤ ᱠᱚ ᱤᱫᱤ ᱢᱮᱭᱟ᱾ ᱟᱨᱮ, ᱤᱥᱥᱚᱨ ᱨᱮᱱ ᱜᱤᱫᱽᱨᱟᱹ ᱠᱟᱱᱟᱭ ᱢᱮᱱᱛᱮ ᱟᱹᱰᱤ ᱥᱚᱱᱢᱟᱱ ᱠᱚ ᱮᱢᱟᱢᱟ᱾ ᱦᱟᱞᱮᱞᱩᱭᱟ! ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ᱾ ᱦᱮᱸ, ᱩᱱᱤ ᱟᱫ ᱟᱠᱟᱱ ᱩᱞ ᱵᱩᱞᱤᱭᱟᱹ ᱦᱚᱯᱚᱱ ᱡᱚᱠᱷᱚᱱᱮ ᱨᱩᱣᱟᱹᱲ ᱦᱮᱡ ᱮᱱᱟ, ᱵᱷᱤᱛᱨᱤ ᱠᱚ ᱟᱹᱜᱩ ᱠᱮᱫᱮᱭᱟ᱾ ᱟᱡ ᱵᱟᱵᱟᱣᱟᱜ ᱦᱩᱠᱩᱢ ᱛᱟᱦᱮᱸ ᱠᱟᱱᱟ, ᱵᱷᱤᱛᱨᱤ ᱤᱫᱤᱭᱮᱯᱮ, ᱩᱢ ᱥᱟᱯᱷᱟᱭᱮᱯᱮ, ᱩᱢ ᱯᱷᱟᱨᱪᱟᱭᱮᱯᱮ, ᱦᱮᱸ, ᱢᱩᱫᱟᱹᱢ ᱦᱚᱨᱚᱜ ᱟᱭ ᱯᱮ, ᱢᱚᱡᱽ ᱞᱩᱜᱽᱲᱤᱡ ᱦᱚᱨᱚᱜ ᱟᱭ ᱯᱮ᱾ ᱟᱨ ᱚᱱᱠᱟ ᱜᱮ ᱦᱩᱭ ᱞᱮᱱᱟ᱾ ᱟᱵᱚ ᱡᱚᱠᱷᱚᱱ ᱡᱤᱥᱩ ᱢᱟᱹᱥᱤᱭᱟᱜ ᱚᱱᱟ ᱥᱟᱹᱨᱤᱭᱟᱜ ᱵᱚᱱ ᱟᱸᱜᱚᱪᱟ, ᱡᱚᱠᱷᱚᱱ ᱯᱨᱚᱵᱷᱩ ᱴᱷᱮᱱ ᱵᱚᱱ ᱥᱟᱢᱯᱟᱜᱼᱟ, ᱟᱵᱚᱣᱟᱜ ᱡᱚᱛᱚ ᱵᱟᱹᱲᱤᱡ ᱠᱟᱹᱢᱤ ᱵᱟᱹᱜᱤ ᱠᱟᱛᱮ ᱛᱮᱜ ᱨᱮᱭᱟᱜ ᱢᱤᱫᱴᱮᱱ ᱥᱤᱫᱽᱫᱷᱟᱱᱛᱚ ᱵᱚᱱ ᱦᱟᱛᱟᱣᱟ ᱟᱨ ᱯᱨᱚᱵᱷᱩ ᱴᱷᱮᱱ ᱵᱚᱱ ᱥᱟᱢᱯᱟᱜᱼᱟ, ᱛᱚᱠᱷᱚᱱ ᱜᱮ ᱟᱢ ᱫᱚ ᱩᱱᱤ ᱠᱚᱲᱟ ᱜᱤᱫᱽᱨᱟᱹ ᱞᱮᱠᱟ, ᱩᱞ ᱵᱤᱞᱤ ᱦᱚᱯᱚᱱ ᱞᱮᱠᱟ ᱟᱢ ᱠᱚ ᱟᱸᱜᱚᱪ ᱢᱮᱭᱟ, ᱯᱨᱚᱵᱷᱩᱭ ᱟᱸᱜᱚᱪ ᱢᱮᱭᱟ᱾ ᱟᱨ ᱟᱹᱯᱩᱧᱟᱜ ᱦᱩᱠᱩᱢ ᱠᱟᱱᱟ ᱡᱮ ᱱᱩᱭ ᱤᱫᱤ ᱠᱟᱛᱮ ᱱᱚᱰᱮ ᱛᱮᱦᱮᱧ ᱫᱚ ᱵᱷᱳᱡᱽ ᱛᱮᱭᱟᱨᱚᱜ ᱢᱟ᱾ ᱚᱸᱰᱮ ᱵᱷᱳᱡᱽ ᱛᱮᱭᱟᱨᱚᱜᱼᱟ, ᱟᱨ ᱚᱱᱟ ᱵᱷᱳᱡᱽ ᱜᱮ ᱠᱟᱱᱟ ᱯᱨᱚᱵᱷᱩ ᱵᱷᱳᱡᱽ᱾ ᱦᱟᱞᱮᱞᱩᱭᱟ! ᱵᱷᱳᱡᱽ ᱛᱮᱭᱟᱨ ᱯᱮ, ᱡᱚᱢ ᱯᱮ, ᱨᱟᱹᱥᱠᱟᱹᱭ ᱯᱮ, ᱢᱩᱫᱟᱹᱢ ᱦᱚᱨᱚᱜ ᱟᱭ ᱯᱮ, ᱱᱟᱣᱟ ᱞᱩᱜᱽᱲᱤ ᱦᱚᱨᱚᱜ ᱟᱭ ᱯᱮ, ᱫᱷᱟᱨᱢᱤᱠᱚᱛᱟ ᱨᱮᱱᱟᱜ ᱞᱩᱜᱽᱲᱤ ᱡᱟᱦᱟᱸ ᱡᱤᱥᱩᱭ ᱮᱢ ᱟᱠᱟᱱᱟ, ᱚᱱᱟ ᱦᱚᱨᱚᱜ ᱟᱭ ᱯᱮ᱾ ᱢᱩᱫᱟᱹᱢ ᱡᱟᱦᱟᱸ ᱫᱚ ᱪᱤᱱ ᱠᱟᱱᱟ, ᱚᱱᱟ ᱫᱚ ᱯᱚᱵᱤᱛᱨᱚ ᱟᱛᱢᱟ ᱠᱟᱱᱟ, ᱚᱱᱟ ᱮᱢᱟᱭ ᱯᱮ, ᱯᱚᱵᱤᱛᱨᱚ ᱟᱛᱢᱟ ᱮᱢᱟᱭ ᱯᱮ, ᱫᱷᱟᱨᱢᱤᱠᱚᱛᱟ ᱨᱮᱱᱟᱜ ᱵᱚᱥᱛᱨᱚ ᱦᱚᱨᱚᱜ ᱟᱭ ᱯᱮ, ᱡᱟᱸᱜᱟ ᱨᱮ ᱡᱩᱛᱟᱹ ᱮᱢᱟᱭ ᱯᱮ, ᱡᱚᱛᱚ ᱥᱮᱱ ᱛᱮ ᱥᱟᱡᱟᱣ ᱯᱮ, ᱡᱟᱦᱟᱸ ᱢᱟᱹᱭᱞᱟᱹ ᱠᱚ ᱛᱟᱦᱮᱸ ᱠᱟᱱ ᱛᱟᱭᱟ, ᱞᱟᱭᱤᱯᱷ ᱨᱮᱭᱟᱜ ᱮᱠᱥᱴᱨᱟ ᱡᱤᱱᱤᱥ ᱠᱚ ᱛᱟᱦᱮᱸ ᱠᱟᱱ ᱛᱟᱭᱟ, ᱵᱷᱩᱞ ᱵᱷᱟᱞ, ᱚᱱᱟ ᱠᱚ ᱡᱚᱛᱚ ᱩᱵ ᱡᱩᱞᱩᱯ ᱞᱮᱠᱟ ᱡᱩᱞᱩᱯ ᱠᱷᱟᱹᱴᱤᱝ ᱪᱷᱟᱹᱴᱤᱝ ᱠᱷᱟᱹᱴᱤᱝ ᱠᱟᱛᱮ ᱠᱟᱛᱟᱭ ᱯᱮ᱾ ᱡᱟᱦᱟᱸ ᱛᱤᱱᱟᱹᱜ ᱛᱟᱦᱮᱱ ᱫᱚᱨᱠᱟᱨ ᱩᱵ, ᱤᱱᱟᱹᱜ ᱜᱮ ᱛᱟᱦᱮᱸ ᱦᱚᱪᱚᱣᱟᱜ ᱯᱮ᱾ ᱴᱷᱤᱠ ᱚᱱᱠᱟ ᱜᱮ ᱡᱤᱵᱚᱱ ᱨᱮᱭᱟᱜ ᱵᱷᱩᱞ ᱵᱷᱟᱞ ᱡᱤᱱᱤᱥ, ᱟᱭᱟᱜ ᱡᱤᱵᱚᱱ ᱨᱮᱭᱟᱜ ᱡᱟᱦᱟᱸ ᱛᱤᱱᱟᱹᱜ ᱡᱟᱦᱟᱸ ᱛᱟᱦᱮᱱ ᱫᱚᱨᱠᱟᱨ, ᱤᱱᱟᱹᱜ ᱜᱮ ᱫᱚᱦᱚᱭ ᱯᱮ, ᱵᱟᱹᱠᱤ ᱡᱟᱦᱟᱸ ᱮᱠᱥᱴᱨᱟ ᱵᱤᱥᱚᱭ ᱠᱚ ᱢᱮᱱᱟᱜᱼᱟ, ᱡᱚᱛᱚ ᱡᱩᱞᱩᱯ ᱠᱟᱛᱮ ᱜᱤᱰᱤ ᱠᱟᱜ ᱯᱮ᱾ ᱥᱟᱵᱟᱱ ᱞᱮᱠᱟ ᱤᱧᱟᱹᱜ ᱢᱟᱭᱟᱝ ᱵᱮᱵᱚᱦᱟᱨ ᱯᱮ᱾ ᱡᱤᱥᱩᱭ ᱢᱮᱱᱫᱟ, ᱤᱧᱟᱹᱜ ᱢᱟᱭᱟᱝ ᱵᱮᱵᱚᱦᱟᱨ ᱠᱟᱛᱮ ᱥᱟᱯᱷᱟᱭᱟ, ᱯᱚᱨᱤᱥᱠᱟᱨ ᱥᱟᱯᱷᱟ, ᱪᱷᱤᱢ ᱪᱷᱟᱢ ᱥᱟᱯᱷᱟᱭ ᱯᱮ᱾ ᱟᱨ ᱡᱚᱛᱚ ᱫᱮᱞᱟ ᱵᱚᱱ ᱨᱟᱹᱥᱠᱟᱹᱜᱼᱟ ᱯᱨᱚᱵᱷᱩᱣᱟᱜ ᱚᱲᱟᱜ ᱨᱮ, ᱪᱮᱫᱟᱜ ᱥᱮ ᱩᱱᱤ ᱫᱚ ᱜᱚᱡ ᱞᱮᱱᱟ, ᱛᱮᱦᱮᱧ ᱮ ᱡᱮᱣᱮᱫ ᱵᱮᱨᱮᱫ ᱠᱟᱱᱟ᱾ ᱟᱢ ᱞᱟᱹᱜᱤᱫ ᱛᱮ ᱱᱩᱱᱟᱹᱜ ᱢᱟᱨᱟᱝ ᱨᱟᱹᱥᱠᱟᱹ ᱦᱩᱭᱩᱜᱼᱟ᱾ ᱟᱨ ᱥᱮᱨᱢᱟ ᱨᱮ ᱥᱚᱨᱜᱚᱫᱩᱛ ᱠᱚᱦᱚᱸ ᱠᱚ ᱨᱟᱹᱥᱠᱟᱹᱜᱼᱟ᱾ ᱦᱟᱞᱮᱞᱩᱭᱟ! ᱚᱱᱟ ᱵᱚᱥᱛᱨᱚ ᱡᱤᱥᱩᱣᱟᱜ ᱮᱢ ᱟᱠᱟᱫ ᱵᱚᱥᱛᱨᱚ ᱠᱟᱱᱟ, ᱡᱟᱦᱟᱸ ᱮᱱᱟᱝ ᱠᱷᱚᱱ ᱵᱚᱱ ᱟᱸᱡᱚᱢ ᱮᱫᱟ᱾ ᱫᱷᱟᱨᱢᱤᱠᱚᱛᱟ ᱨᱮᱱᱟᱜ ᱵᱚᱥᱛᱨᱚ ᱡᱤᱥᱩᱭ ᱮᱢ ᱟᱠᱟᱫ ᱵᱚᱱᱟ᱾ ᱟᱨ ᱟᱵᱚᱣᱟᱜ ᱠᱟᱹᱭᱟᱱ ᱵᱚᱥᱛᱨᱚ ᱟᱡ ᱮ ᱦᱟᱛᱟᱣ ᱠᱮᱫᱟ᱾ ᱟᱵᱚ ᱫᱚ ᱪᱷᱩᱴᱠᱟᱨᱟ ᱠᱮᱫ ᱵᱚᱱᱟ᱾ ᱦᱟᱞᱮᱞᱩᱭᱟ! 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 ᱫᱷᱟᱨᱢᱤᱠᱚᱛᱟ ᱨᱮᱱᱟᱜ ᱵᱚᱥᱛᱨᱚ ᱦᱚᱨᱚᱜ ᱯᱮ᱾ ᱚᱱᱟ ᱢᱩᱫᱟᱹᱢ ᱢᱟᱱᱮ ᱦᱩᱭᱩᱜ ᱠᱟᱱᱟ ᱯᱚᱵᱤᱛᱨᱚ ᱟᱛᱢᱟ ᱟᱸᱜᱚᱪᱮᱢ᱾ ᱯᱚᱵᱤᱛᱨᱚ ᱟᱛᱢᱟ, ᱩᱱᱤ ᱫᱚ ᱥᱚᱱᱟ ᱞᱮᱠᱟ ᱟᱢᱟᱜ ᱡᱤᱵᱚᱱ ᱨᱮ ᱥᱟᱡᱟᱣ ᱠᱚᱜᱼᱟ᱾ ᱯᱚᱵᱤᱛᱨᱚ ᱟᱛᱢᱟ ᱧᱮᱞᱚᱜᱚᱜᱼᱟᱭ, ᱩᱱᱤᱭᱟᱜ ᱠᱟᱹᱢᱤ ᱧᱮᱞᱚᱜᱚᱜᱼᱟ ᱟᱢᱟᱜ ᱡᱤᱵᱚᱱ ᱦᱚᱛᱮᱡ ᱛᱮ᱾ ᱥᱚᱱᱟ ᱞᱮᱠᱟ, ᱢᱩᱫᱟᱹᱢ ᱞᱮᱠᱟ ᱧᱮᱞᱚᱜᱚᱜᱼᱟᱭ᱾ ᱦᱟᱞᱮᱞᱩᱭᱟ! ᱟᱹᱰᱤ ᱡᱷᱟᱹᱞ ᱡᱷᱟᱹᱞ ᱟᱠᱟᱱ ᱛᱟᱢᱟ ᱩᱵ, ᱡᱩᱞᱩᱯ ᱜᱤᱰᱤ ᱠᱟᱜ ᱢᱮ᱾ ᱛᱤᱱᱟᱹᱜ ᱛᱟᱦᱮᱱ ᱫᱚᱨᱠᱟᱨ ᱤᱱᱟᱹᱜ ᱜᱮ ᱫᱚᱦᱚᱭ ᱢᱮ, ᱛᱤᱱᱟᱹᱜ ᱫᱚᱦᱚ ᱫᱚᱨᱠᱟᱨ ᱤᱱᱟᱹᱜ ᱜᱮ ᱛᱟᱦᱮᱸ ᱦᱚᱪᱚᱣᱟᱜ ᱢᱮ᱾ ᱴᱷᱤᱠ ᱚᱱᱠᱟ ᱜᱮ ᱟᱢᱟᱜ ᱡᱤᱵᱚᱱ ᱨᱮ ᱡᱟᱦᱟᱸ ᱛᱤᱱᱟᱹᱜ ᱮᱠᱥᱮᱥ, ᱮᱠᱥᱴᱨᱟ ᱡᱤᱱᱤᱥ ᱠᱚ ᱢᱮᱱᱟᱜᱼᱟ, ᱚᱡᱚᱛᱷᱟ ᱡᱤᱱᱤᱥ ᱠᱚ ᱢᱮᱱᱟᱜᱼᱟ, ᱚᱱᱟ ᱠᱚᱫᱚ ᱡᱩᱞᱩᱯ ᱜᱤᱰᱤ ᱢᱮ ᱯᱨᱚᱵᱷᱩ ᱡᱤᱥᱩᱣᱟᱜ ᱵᱚᱪᱚᱱ ᱛᱮ᱾ ᱡᱚᱛᱚ ᱡᱩᱞᱩᱯ ᱜᱤᱰᱤ ᱢᱮ, ᱯᱷᱟᱨᱪᱟᱜ ᱢᱮ᱾ ᱟᱢᱟᱜ ᱡᱤᱵᱚᱱ ᱨᱮ ᱛᱤᱱᱟᱹᱜ ᱛᱟᱦᱮᱱ ᱫᱚᱨᱠᱟᱨ ᱤᱱᱟᱹᱜ ᱜᱮ ᱫᱚᱦᱚᱭ ᱢᱮ, ᱡᱟᱹᱥᱛᱤ ᱫᱚ ᱟᱞᱚᱢ ᱫᱚᱦᱚᱭᱟ᱾ ᱱᱚᱣᱟ ᱠᱟᱱᱟ ᱚᱱᱟ ᱨᱮᱱᱟᱜ ᱢᱤᱱᱤᱝ᱾ ᱟᱨ ᱚᱱᱟ ᱫᱟᱣ ᱛᱮᱦᱮᱧ ᱠᱟᱱᱟ᱾ ᱡᱩᱫᱤ ᱟᱯᱮ ᱟᱯᱮᱭᱟᱜ ᱢᱚᱱᱮ ᱯᱮ ᱯᱨᱚᱵᱷᱩ ᱯᱮ ᱮᱢᱟᱭᱟ, ᱡᱚᱛᱚᱣᱟᱜ ᱵᱟᱹᱜᱤ ᱨᱮᱱᱟᱜ ᱥᱤᱫᱽᱫᱷᱟᱱᱛᱚ ᱛᱮᱦᱮᱧ ᱯᱮ ᱦᱟᱛᱟᱣᱟ, ᱡᱟᱦᱟᱸᱭ ᱠᱚ ᱚᱱᱠᱟ ᱡᱤᱵᱚᱱ ᱯᱮ ᱠᱷᱮᱢᱟᱣ ᱮᱫᱟ, ᱛᱟᱦᱚᱞᱮ ᱱᱤᱛᱚᱜ ᱜᱮ ᱥᱤᱫᱽᱫᱷᱟᱱᱛᱚ ᱦᱟᱛᱟᱣ ᱢᱮ᱾ ᱡᱩᱫᱤ ᱟᱢ ᱴᱷᱮᱱ ᱯᱩᱸᱜᱤ ᱢᱮᱱᱟᱜᱼᱟ, ᱡᱩᱫᱤ ᱟᱢ ᱴᱷᱮᱱ ᱫᱚᱠᱛᱟ ᱯᱮᱠᱮᱴ ᱢᱮᱱᱟᱜᱼᱟ, ᱡᱤᱥᱩ ᱧᱩᱛᱩᱢ ᱛᱮ ᱪᱟᱯᱟᱫ ᱜᱤᱰᱤ ᱠᱟᱜ ᱢᱮ ᱟᱨ ᱥᱤᱫᱽᱫᱷᱟᱱᱛᱚ ᱦᱟᱛᱟᱣ ᱢᱮ, ᱛᱮᱦᱮᱧ ᱠᱷᱚᱱ ᱛᱤᱥ ᱜᱮ ᱚᱱᱟ ᱵᱟᱹᱧ ᱡᱚᱴᱮᱫ ᱵᱟᱲᱟᱭᱟ᱾ ᱡᱟᱦᱟᱸ ᱦᱚᱨ ᱨᱮ ᱦᱟᱺᱰᱤ ᱵᱷᱟᱹᱴᱤ ᱯᱟᱲᱟᱜᱼᱟ, ᱚᱱᱟ ᱦᱚᱨ ᱵᱚᱫᱚᱞ ᱛᱟᱢ, ᱮᱴᱟᱜ ᱦᱚᱨ ᱛᱮ ᱦᱤᱡᱩᱜ ᱥᱮᱱᱚᱜ ᱯᱟᱹᱨᱠᱟᱹᱜ ᱢᱮ᱾ ᱡᱤᱵᱚᱱ ᱵᱚᱫᱚᱞ ᱛᱟᱢ᱾ ᱛᱮᱦᱮᱧ ᱚᱱᱟ ᱨᱮᱱᱟᱜ ᱫᱟᱣ ᱠᱟᱱᱟ᱾ ᱛᱤᱱ ᱦᱚᱲ ᱯᱮ ᱥᱟᱢᱯᱟᱜᱼᱟ? ᱛᱤᱱ ᱦᱚᱲ ᱯᱮ ᱥᱟᱢᱯᱟᱜᱼᱟ? ᱦᱟᱞᱮᱞᱩᱭᱟ! ᱱᱤᱡᱮᱨᱟᱜ ᱡᱤᱵᱚᱱ ᱛᱤᱱ ᱦᱚᱲ ᱯᱨᱚᱵᱷᱩ ᱯᱮ ᱮᱢᱟᱭᱟ ᱛᱮᱦᱮᱧ? ᱫᱷᱟᱹᱨᱛᱤ ᱨᱮᱱ ᱠᱚ ᱥᱟᱞᱟᱜ ᱜᱟᱛᱮ, ᱫᱷᱟᱹᱨᱛᱤ ᱨᱮᱱ ᱠᱚ ᱥᱟᱞᱟᱜ ᱡᱚᱴᱟᱣ, ᱵᱚᱱᱫᱷᱩᱛᱛᱚ, ᱚᱱᱟ ᱠᱚ ᱴᱳᱴᱟᱞ ᱛᱮᱦᱮᱧ ᱠᱷᱚᱱ ᱥᱤᱫᱽᱫᱷᱟᱱᱛᱚ ᱦᱟᱛᱟᱣ ᱩᱛᱟᱹᱨ ᱯᱮ ᱡᱮ ᱵᱟᱝ, ᱤᱧ ᱫᱚ ᱚᱱᱟ ᱠᱚᱫᱚ ᱡᱚᱛᱚᱧ ᱪᱟᱵᱟ ᱠᱮᱫᱟ᱾ ᱤᱧ ᱨᱮᱱ ᱜᱟᱛᱮ ᱫᱚ ᱡᱤᱥᱩ ᱢᱟᱹᱥᱤ ᱠᱟᱱᱟᱭ᱾ ᱤᱧ ᱨᱮᱱ ᱫᱩᱞᱟᱹᱲᱤᱭᱟᱹ ᱫᱚ ᱡᱤᱥᱩ ᱢᱟᱹᱥᱤ ᱠᱟᱱᱟᱭ᱾ ᱤᱧ ᱨᱮᱱ ᱯᱨᱚᱵᱷᱩ ᱫᱚ ᱡᱤᱥᱩ ᱢᱟᱹᱥᱤ ᱠᱟᱱᱟᱭ᱾ ᱤᱧ ᱨᱮᱱ ᱢᱟᱨᱟᱝ ᱫᱟᱫᱟ ᱫᱚ ᱡᱤᱥᱩ ᱢᱟᱹᱥᱤ ᱠᱟᱱᱟᱭ᱾ ᱤᱧ ᱨᱮᱱ ᱟᱹᱯᱩᱧ ᱫᱚ ᱥᱮᱨᱢᱟ ᱵᱟᱵᱟ ᱠᱟᱱᱟᱭ᱾ ᱛᱮᱦᱮᱧ ᱥᱤᱫᱽᱫᱷᱟᱱᱛᱚ ᱦᱟᱛᱟᱣ ᱯᱮ, ᱡᱤᱵᱚᱱ ᱵᱷᱳᱨ ᱥᱩᱠᱷᱤ ᱯᱮ ᱛᱟᱦᱮᱱᱟ, ᱡᱤᱭᱚᱱ ᱨᱮᱭᱟᱜ ᱯᱩᱱᱚᱨᱩᱛᱛᱷᱟᱱ ᱨᱮᱯᱮ ᱥᱮᱞᱮᱫᱚᱜᱼᱟ, ᱚᱠᱚᱭ ᱜᱮ ᱵᱟᱭ ᱦᱟᱱᱛᱮ ᱱᱟᱛᱮ ᱫᱟᱲᱮᱭᱟᱜᱼᱟ᱾ ᱦᱟᱞᱮᱞᱩᱭᱟ᱾